ᱥᱟᱵᱟ᱾ ᱱᱚᱣᱟ ᱫᱚ ᱡᱷᱟᱲᱠᱷᱚᱸᱰ ᱨᱤᱱᱤᱡ ᱟᱥᱮᱠᱟ ᱡᱮᱱᱟᱨᱮᱞ ᱥᱮᱠᱨᱮᱴᱟᱨᱤ ᱥᱚᱝᱠᱚᱨ ᱥᱚᱨᱮᱱ ᱤᱧ ᱴᱷᱮᱱᱮ ᱨᱤᱯᱳᱨᱴ ᱮᱫᱟᱭ, "ᱥᱩᱵᱳᱫᱷ ᱵᱟᱹᱵᱩ, ᱠᱷᱟᱹᱯᱟᱹᱨᱤᱜ ᱠᱟᱱ ᱜᱮᱭᱟ ᱵᱚᱱ ᱫᱷᱚᱨᱚᱢ ᱟᱛᱮ, ᱢᱮᱱᱠᱷᱟᱱ ᱱᱚᱰᱮ ᱦᱚᱸ ᱱᱚᱝᱠᱟ ᱦᱩᱭ ᱠᱟᱱᱟ᱾" ᱟᱫᱚ ᱫᱟᱫᱟ, ᱱᱚᱣᱟ ᱫᱚ ᱦᱩᱭᱩᱜ ᱜᱮᱭᱟ, ᱠᱟᱨᱚᱱ ᱟᱯᱮ ᱚᱠᱚᱭ ᱡᱮ ᱥᱟᱨᱱᱟ ᱵᱚᱦᱚᱜ ᱨᱮ ᱥᱟᱢᱵᱟᱣ ᱟᱠᱟᱫ ᱯᱮᱭᱟ, ᱵᱷᱟᱜᱮ ᱞᱮᱠᱟ ᱛᱩᱞᱟᱹ ᱡᱚᱠᱷᱟᱭ ᱯᱮᱥᱮ᱾ ᱱᱚᱜᱼᱚᱭ ᱡᱮ ᱜᱤᱫᱽᱨᱟᱹ ᱵᱚᱱ ᱧᱩᱛᱩᱢᱮᱫ ᱠᱚᱫᱚ, ᱟᱢ ᱠᱚᱲᱟ ᱜᱤᱫᱽᱨᱟᱹ ᱠᱷᱟᱱ ᱫᱚ ᱟᱢ ᱟᱯᱩᱣᱟᱜ ᱧᱩᱛᱩᱢ ᱮᱢ ᱮᱢᱟᱭ ᱠᱟᱱᱟ, ᱠᱩᱲᱤ ᱜᱤᱫᱽᱨᱟᱹ ᱠᱷᱟᱱ ᱮᱸᱜᱟᱛᱟᱜ ᱧᱩᱛᱩᱢ, ᱦᱟᱱᱦᱟᱨ ᱦᱚᱧᱦᱟᱨᱟᱜ ᱧᱩᱛᱩᱢ, ᱱᱚᱣᱟ ᱠᱚ ᱦᱤᱡᱩᱜᱼᱟ ᱥᱟᱸᱜᱮ ᱜᱤᱫᱽᱨᱟᱹ ᱨᱮᱫᱚ᱾ ᱱᱚᱣᱟ ᱫᱚ ᱪᱮᱫ ᱠᱟᱱᱟ? ᱱᱚᱜᱼᱚᱭ ᱡᱮ ᱧᱩᱛᱩᱢ, ᱜᱚᱲᱚᱢ ᱧᱩᱛᱩᱢ ᱮᱢ, ᱱᱚᱣᱟ ᱫᱚ ᱥᱟᱹᱨᱤ ᱫᱷᱚᱨᱚᱢᱟᱜ ᱱᱤᱭᱚᱢ ᱞᱮᱠᱟᱛᱮ ᱦᱩᱭᱩᱜ ᱠᱟᱱᱟ᱾ ᱱᱤᱛᱚᱜ ᱡᱟᱦᱟᱸᱭ ᱦᱚᱲ ᱡᱩᱫᱤ ᱤᱥᱟᱹᱭ ᱫᱷᱚᱨᱚᱢᱮ ᱦᱟᱛᱟᱣᱟ, ᱠᱷᱨᱤᱥᱴᱟᱱᱚᱜᱼᱟᱭ, ᱩᱱᱤ ᱫᱚ ᱯᱨᱚᱛᱷᱚᱢ ᱨᱮᱜᱮ ᱚᱱᱟ ᱥᱟᱱᱛᱟᱲᱟᱜ ᱱᱤᱭᱚᱢ ᱠᱚ ᱨᱚᱪᱚᱫ ᱜᱚᱫ ᱠᱟᱜ ᱠᱟᱱᱟ᱾ ᱟᱢᱤᱡ ᱡᱩᱫᱤ ᱟᱢᱮᱢ ᱠᱷᱨᱤᱥᱴᱟᱱ ᱱᱟ, ᱟᱢᱤᱡ ᱠᱚᱲᱟ ᱜᱤᱫᱽᱨᱟᱹ ᱡᱩᱫᱤ ᱦᱩᱭᱱᱟᱭ, ᱩᱱᱤ ᱫᱚ ᱧᱩᱛᱩᱢᱮ ᱦᱩᱭᱩᱜ ᱛᱟᱢᱟ ᱚᱠᱚᱭ ᱠᱷᱨᱤᱥᱴᱟᱱ ᱥᱟᱫᱷᱩ ᱥᱟᱛᱷᱤ, ᱚᱠᱚᱭ ᱢᱟᱨᱜᱟᱨᱮᱴ, ᱚᱠᱚᱭ ᱪᱚ ᱪᱤᱞᱤ ᱠᱟᱱ ᱪᱚᱭ, ᱚᱠᱚᱭ ᱥᱤᱞᱴᱚᱱ, ᱚᱠᱚᱭ ᱪᱤᱞᱤ ᱦᱚᱸ ᱪᱤᱠᱟᱹᱛᱮ ᱛᱟᱦᱮᱸ ᱠᱟᱱᱟ, ᱩᱱᱤ ᱛᱟᱦᱮᱸ ᱠᱟᱱᱟ, ᱦᱟᱹᱱᱤ ᱧᱩᱛᱩᱢᱮᱭᱟ ᱤᱧᱤᱡ ᱜᱤᱫᱽᱨᱟᱹ, ᱚᱱᱟ ᱫᱚ ᱵᱟᱝ ᱦᱩᱭᱩᱜᱼᱟ᱾ ᱟᱵᱚ ᱫᱷᱚᱨᱚᱢ ᱨᱮᱫᱚ ᱟᱵᱚᱨᱮᱱ ᱜᱚᱲᱚᱢ ᱦᱟᱲᱟᱢ ᱠᱚ ᱧᱩᱛᱩᱢᱮᱫ ᱠᱚᱣᱟ᱾ ᱛᱟᱦᱚᱞᱮ ᱠᱷᱨᱤᱥᱴᱟᱱ ᱞᱮᱱᱠᱷᱟᱱ ᱜᱮ ᱯᱨᱚᱛᱷᱚᱢ ᱚᱱᱟ ᱥᱤᱥᱴᱮᱢ ᱫᱷᱚᱝᱥᱚᱜ ᱠᱟᱱ ᱛᱟᱵᱚᱱᱟ᱾ ᱚᱱᱠᱟᱜᱮ ᱟᱵᱚ ᱱᱚᱜᱼᱚᱭ ᱵᱟᱞᱟᱭᱟ ᱡᱚᱢ ᱧᱩ ᱠᱷᱚᱱ ᱮᱦᱚᱵ ᱠᱟᱛᱮ ᱥᱟᱱᱟᱢ ᱞᱮᱠᱟᱱ ᱡᱟᱦᱟᱸ ᱥᱤᱥᱴᱮᱢ, ᱡᱷᱚᱛᱚ ᱠᱤᱪᱷᱩ ᱵᱚᱱᱫᱚᱜᱼᱟ᱾ ᱟᱫᱚᱧ ᱢᱮᱛᱟ ᱠᱚ ᱠᱟᱱᱟ, ᱛᱮᱦᱮᱧ ᱡᱮ ᱱᱩᱱᱟᱹᱜ ᱢᱩᱦᱤᱢ ᱨᱮᱵᱚᱱ ᱥᱮᱴᱮᱨ ᱟᱠᱟᱱᱟ, ᱢᱟᱦᱟᱛᱚ ᱠᱚ ᱮᱥᱴᱤ ᱥᱟᱱᱟᱭᱮᱫ ᱠᱚᱣᱟ᱾ ᱢᱟᱦᱟᱛᱚ ᱦᱚᱸᱭ ᱞᱟᱹᱭᱫᱟ ᱥᱟᱨᱱᱟ ᱠᱟᱱ ᱛᱤᱧᱟ᱾ ᱟᱫᱚ ᱡᱟᱦᱟᱸᱭ ᱥᱟᱱᱛᱟᱲ ᱥᱟᱨᱱᱟ ᱟᱛᱮ ᱨᱟᱹᱥᱠᱟᱹ ᱛᱮ ᱴᱟᱢᱟᱠ ᱛᱩᱢᱫᱟᱜ ᱟᱯᱮ ᱫᱚᱱ ᱮᱫᱟ, ᱤᱧ ᱢᱟᱥᱮ ᱱᱚᱣᱟ ᱯᱨᱚᱥᱱᱚ ᱨᱮᱱᱟᱜ ᱩᱛᱛᱚᱨ ᱮᱢᱟᱹᱧ ᱯᱮ᱾ ᱥᱟᱨᱱᱟ ᱫᱷᱚᱨᱚᱢ ᱠᱳᱰ ᱯᱮ ᱧᱟᱢ ᱠᱮᱫᱟ ᱟᱨ ᱢᱟᱦᱟᱛᱚ ᱦᱚᱸᱠᱚ ᱥᱟᱨᱱᱟᱭᱮᱱᱟ᱾ ᱟᱫᱚ ᱜᱟᱯᱟ ᱢᱟᱦᱟᱛᱚᱭ ᱞᱟᱹᱭᱟ ᱥᱮ ᱵᱟᱝ, ᱤᱧ ᱫᱚ ᱮᱥᱴᱤ ᱠᱟᱹᱱᱟᱹᱧ? ᱩᱱᱠᱩ ᱫᱚᱠᱚ ᱟᱦᱟ ᱪᱟᱦᱟᱜ ᱠᱟᱱᱟ᱾ ᱱᱩᱭ ᱯᱚᱥᱪᱤᱢ ᱵᱚᱝᱜᱚ ᱥᱚᱨᱠᱟᱨ 2017 ᱥᱟᱞ ᱨᱮ ᱡᱟᱱᱩᱣᱟᱨᱤ ᱪᱟᱸᱫᱳ ᱨᱮ ᱩᱱ ᱥᱚᱢᱚᱭ ᱨᱤᱱᱤᱡ ᱟᱹᱫᱤᱵᱟᱹᱥᱤ ᱩᱱᱱᱚᱭᱚᱱ ᱢᱚᱱᱛᱨᱤ ᱡᱩᱭᱮᱞ ᱳᱨᱟᱸᱣ ᱴᱷᱮᱱ ᱪᱤᱴᱷᱤ ᱠᱳᱞ ᱞᱮᱫᱟ, ᱢᱩᱠᱠᱷᱚᱢᱚᱱᱛᱨᱤᱭᱟᱜ ᱥᱳᱭ ᱠᱚᱨᱟ ᱪᱤᱴᱷᱤ, ᱡᱮ ᱱᱚᱰᱮ ᱢᱚᱱᱛᱨᱤ ᱥᱚᱵᱷᱟ ᱥᱤᱫᱽᱫᱷᱟᱱᱛᱚ ᱞᱮ ᱦᱟᱛᱟᱣ ᱠᱟᱫᱟ, ᱱᱩᱠᱩ ᱢᱟᱦᱟᱛᱚ ᱠᱚᱫᱚ ᱮᱥᱴᱤ ᱠᱚ ᱦᱩᱭᱩᱜᱼᱟ᱾ ᱠᱤᱱᱛᱩ ᱩᱱ ᱥᱚᱢᱚᱭ ᱠᱚ ᱯᱷᱮᱨᱚᱛ ᱟᱠᱟᱫ ᱛᱟᱠᱚᱣᱟ, ᱞᱟᱹᱭᱫᱟ ᱩᱱᱠᱩ ᱫᱚ ᱵᱟᱝ ᱜᱟᱱᱚᱜᱼᱟ᱾ ᱪᱮᱫᱟᱜ ᱵᱟᱝ ᱜᱟᱱᱚᱜᱼᱟ? ᱩᱱᱠᱩ ᱫᱚ ᱟᱨᱡᱚ ᱵᱷᱟᱥᱟ ᱜᱳᱥᱴᱤ ᱨᱮᱱ ᱦᱚᱲ ᱠᱟᱱᱟ ᱠᱚ᱾ ᱚᱨᱡᱩᱱ ᱢᱩᱱᱰᱟ ᱡᱚᱠᱷᱚᱱ ᱢᱩᱠᱠᱷᱚᱢᱚᱱᱛᱨᱤ ᱛᱟᱦᱮᱸ ᱠᱟᱱᱟᱭ, ᱩᱱ ᱥᱚᱢᱚᱭ ᱦᱚᱸ ᱡᱷᱟᱲᱠᱷᱚᱸᱰ ᱨᱮ ᱩᱱᱠᱩ ᱠᱚ ᱟᱵᱮᱫᱚᱱ ᱞᱮᱫᱟ, ᱚᱸᱰᱮ ᱦᱚᱸᱠᱚ ᱱᱟᱠᱚᱪ ᱟᱠᱟᱫ ᱛᱟᱠᱚᱣᱟ᱾ ᱟᱯᱮ ᱜᱩᱜᱩᱞ ᱨᱮ ᱥᱟᱨᱪ ᱠᱟᱛᱮ ᱡᱷᱚᱛᱚ ᱯᱮ ᱧᱟᱢᱟ ᱡᱮ ᱩᱱᱠᱩᱣᱟᱜ ᱥᱴᱮᱴᱟᱥ ᱚᱠᱟᱨᱮ᱾ ᱠᱤᱱᱛᱩ ᱛᱮᱦᱮᱧ ᱡᱟᱦᱟᱸᱭ ᱥᱟᱱᱛᱟᱲ ᱥᱟᱨᱱᱟ ᱟᱛᱮ ᱠᱚ ᱫᱚᱱ ᱵᱟᱲᱟᱭᱮᱫᱟ ᱟᱨ ᱥᱟᱨᱱᱟ ᱟᱛᱮ ᱢᱟᱦᱟᱛᱚ ᱵᱚᱞᱚ ᱨᱮᱱᱟᱜ ᱢᱤᱫᱴᱟᱝ ᱫᱩᱣᱟᱹᱨ ᱠᱚ ᱡᱷᱤᱡ ᱟᱠᱚ ᱠᱟᱱᱟ, ᱩᱱᱠᱩ ᱚᱠᱟ ᱴᱷᱮᱱ ᱠᱚ ᱵᱟᱹᱲᱤᱡ ᱮᱫᱟ, ᱠᱷᱚᱛᱤᱭᱮᱫᱟ ᱠᱚ, ᱚᱱᱟ ᱩᱱᱠᱩ ᱵᱩᱡᱷᱟᱹᱣ ᱫᱚᱨᱠᱟᱨ᱾ ᱛᱚ ᱟᱵᱚ ᱛᱮᱦᱮᱧ ᱫᱚ ᱚᱱᱟ ᱠᱚᱵᱚᱱ ᱜᱟᱞᱢᱟᱨᱟᱣᱟ᱾ ᱤᱧ ᱡᱚᱢᱥᱤᱢ ᱵᱤᱱᱛᱤ ᱮᱠᱫᱚᱢ ᱢᱤᱫ ᱧᱤᱫᱟᱹ ᱫᱚ ᱵᱟᱹᱧ ᱠᱚᱨᱟᱣᱟ, ᱢᱮᱱᱠᱷᱟᱱ ᱪᱮᱫᱟᱜ ᱤᱧᱟᱹᱜ ᱡᱚᱢᱥᱤᱢ ᱵᱤᱱᱛᱤ ᱥᱟᱹᱨᱤ ᱫᱷᱚᱨᱚᱢ ᱛᱮᱦᱮᱧ ᱠᱳᱰ ᱞᱟᱹᱠᱛᱤ ᱠᱟᱱ ᱛᱟᱭᱟ, ᱚᱱᱟᱴᱟᱜ ᱞᱟᱹᱜᱤᱫ ᱤᱧ ᱫᱚᱧ ᱞᱟᱹᱲᱦᱟᱹᱭᱟ᱾ ᱤᱧ ᱫᱚ ᱥᱚᱨᱠᱟᱨ ᱴᱷᱮᱱ ᱠᱷᱚᱱ ᱱᱚᱣᱟ ᱟᱹᱫᱟᱹᱭ ᱞᱟᱹᱜᱤᱫ ᱤᱧ ᱞᱟᱹᱲᱦᱟᱹᱭᱟ᱾ Today is the time to fight for our religion, not for discussion. ᱤᱧ ᱛᱤᱱᱟᱹᱜ ᱴᱟᱠᱟ ᱜᱚᱱᱚᱝ ᱥᱮ ᱚᱠᱟᱨᱮ ᱪᱮᱫ ᱛᱟᱦᱮᱸ ᱠᱟᱱᱟ, ᱚᱱᱟ ᱫᱚ ᱠᱟᱛᱷᱟ ᱨᱮᱱᱟᱜ ᱫᱚ ᱵᱟᱝ ᱠᱟᱱᱟ᱾ ᱠᱟᱛᱷᱟ ᱫᱚ ᱟᱵᱚ ᱛᱮᱦᱮᱧ ᱫᱷᱚᱨᱚᱢ ᱠᱳᱰ ᱟᱹᱫᱟᱹᱭ ᱦᱩᱭᱩᱜ ᱛᱟᱵᱚᱱᱟ᱾ ᱚᱱᱟᱛᱮ ᱢᱩᱠᱠᱷᱚᱢᱚᱱᱛᱨᱤ ᱴᱷᱮᱱ ᱡᱟᱦᱟᱸ ᱪᱤᱴᱷᱤ ᱞᱮ ᱚᱞ ᱟᱠᱟᱫᱟ, ᱚᱱᱟ ᱦᱮᱰᱤᱝ ᱜᱮ ᱛᱟᱦᱮᱸ ᱠᱟᱱᱟ, "Demand for placement of an all party motion in West Bengal State Assembly for separate religion code for Sari Dhorom, the religion code of the Santal tribe of West Bengal." ᱥᱟᱹᱨᱤ ᱫᱷᱚᱨᱚᱢ ᱢᱟᱱᱮ ᱵᱤᱞ ᱚᱸᱰᱮ ᱠᱷᱚᱡ ᱦᱩᱭᱩᱜ ᱠᱟᱱᱟ, ᱚᱱᱟ ᱠᱳᱰ᱾ ᱟᱫᱚ ᱱᱚᱣᱟ ᱡᱩᱫᱤ ᱵᱟᱢ ᱫᱟᱹᱵᱤᱭᱟ, ᱩᱱᱠᱩ ᱪᱤᱠᱟᱹ ᱛᱮᱠᱚ ᱵᱩᱡᱷᱟᱹᱣᱟ? ᱮᱵᱚᱝ ᱱᱚᱰᱮ ᱜᱮ ᱟᱵᱚ ᱞᱟᱹᱭ ᱦᱩᱭ ᱠᱟᱱᱟ, ᱜᱩᱨᱩᱯᱚᱫᱚ ᱵᱟᱹᱵᱩ ᱡᱟᱦᱟᱸᱭ ᱞᱟᱹᱭ ᱞᱮᱫᱟ ᱡᱮ ᱛᱤᱱᱟᱹᱜ ᱢᱟᱨᱮ ᱦᱚᱲ ᱠᱟᱱᱟ ᱵᱚᱱ, ᱱᱤᱛᱚᱜ ᱟᱹᱰᱤ ᱫᱟᱹᱵᱤ ᱫᱟᱹᱵᱤ ᱯᱷᱳᱱ ᱱᱟᱦᱟᱜ ᱠᱚᱲᱟ ᱜᱤᱫᱽᱨᱟᱹ ᱠᱩᱲᱤ ᱜᱤᱫᱽᱨᱟᱹ ᱛᱤᱨᱮ ᱟᱹᱪᱩᱨᱚᱜ ᱠᱟᱱᱟ᱾ ᱛᱚ ᱜᱩᱜᱩᱞ ᱨᱮ ᱠᱟᱹᱡ ᱥᱟᱨᱪ ᱠᱟᱛᱮ ᱧᱮᱞ ᱛᱟᱵᱚᱱ ᱯᱮ᱾ 2007 ᱨᱮ ᱢᱤᱫᱴᱟᱝ ᱩᱰᱩᱠ ᱞᱮᱱᱟ ᱨᱤᱯᱳᱨᱴ, ᱟᱨ 2009 ᱨᱮ ᱱᱤᱛ ᱞᱮᱴᱮᱥᱴ ᱟᱜ ᱡᱟᱦᱟᱸ ᱤᱭᱟᱹ ᱠᱟᱱᱟ, ᱱᱚᱣᱟ ᱫᱚ ᱠᱮᱱᱫᱨᱤᱭᱚ ᱥᱚᱨᱟᱥᱴᱨᱚ ᱢᱚᱱᱛᱨᱤ ᱴᱷᱮᱱ ᱟᱥᱮᱠᱟ ᱳᱭᱮᱥᱴ ᱵᱮᱝᱜᱚᱞ ᱠᱷᱚᱱ ᱡᱟᱦᱟᱸ ᱪᱤᱴᱷᱤ ᱞᱮ ᱮᱢ ᱟᱠᱟᱫᱟ, ᱦᱚᱸᱜᱼᱚ ᱱᱚᱣᱟ ᱠᱟᱱᱟ ᱪᱤᱴᱷᱤ᱾ ᱚᱱᱟ ᱪᱷᱚᱠ ᱯᱚᱨᱡᱚᱱᱛᱚ ᱮᱢ ᱦᱩᱭ ᱠᱟᱱᱟ, ᱥᱟᱱᱛᱟᱲ ᱡᱟᱹᱛ ᱫᱚ ᱚᱠᱟ ᱠᱷᱚᱱ ᱵᱚᱱ ᱦᱮᱡ ᱞᱮᱱᱟ᱾ ᱱᱚᱰᱮ ᱠᱚ ᱞᱟᱹᱭᱫᱟ ᱵᱷᱟᱨᱚᱛ ᱫᱤᱥᱚᱢ ᱨᱮ ᱡᱷᱚᱛᱚ ᱠᱷᱚᱱ ᱢᱟᱨᱮ ᱢᱟᱹᱱᱢᱤᱭᱟᱜ ᱚᱥᱛᱤᱛᱛᱚ ᱫᱚ ᱧᱟᱢ ᱟᱠᱟᱱᱟ ᱱᱚᱣᱟ ᱵᱷᱟᱨᱚᱛ ᱫᱤᱥᱚᱢ ᱨᱮ᱾ ᱮᱵᱚᱝ ᱡᱷᱚᱛᱚ ᱠᱷᱚᱱ ᱢᱟᱨᱮ ᱢᱟᱹᱱᱢᱤ ᱫᱚ ᱚᱠᱚᱭ ᱠᱟᱱᱟ ᱠᱚ? ᱥᱟᱱᱛᱟᱲ, ᱢᱩᱱᱰᱟᱹ, ᱦᱳ, ᱠᱷᱟᱲᱤᱭᱟ, ᱢᱟᱱᱮ those who belong to Austric group of language, ᱢᱟᱱᱮ ᱚᱥᱴᱨᱳ ᱮᱥᱤᱭᱟᱴᱤᱠ ᱵᱷᱟᱥᱟ ᱨᱮᱱᱟᱜ, ᱵᱷᱟᱥᱟ ᱫᱚ ᱚᱥᱴᱨᱤᱠ ᱵᱷᱟᱥᱟ ᱨᱮᱱᱟᱜ ᱢᱤᱫᱴᱟᱝ ᱪᱟᱸᱜᱟ ᱠᱟᱱᱟ᱾ ᱛᱚ ᱚᱱᱟ ᱚᱥᱴᱨᱳ ᱮᱥᱤᱭᱟᱴᱤᱠ ᱵᱷᱟᱥᱟ ᱨᱮ ᱦᱚᱲ ᱜᱮ ᱠᱟᱱᱟ ᱠᱚ ᱢᱟᱨᱮ ᱢᱟᱹᱱᱢᱤ᱾ ᱪᱮᱫᱟᱜ ᱥᱮ ᱛᱮᱦᱮᱧ ᱠᱷᱚᱱ 60,000 ᱵᱚᱪᱷᱚᱨ ᱢᱟᱲᱟᱝ ᱮᱱᱟᱝ ᱡᱟᱦᱟᱸᱭ ᱜᱚᱢᱠᱮ ᱞᱟᱹᱭ ᱠᱮᱫ ᱛᱟᱵᱚᱱᱟᱭ, ᱦᱚᱸᱜᱼᱚ ᱱᱚᱣᱟ ᱡᱤᱱᱤᱥ ᱨᱮᱜᱮ ᱱᱚᱣᱟ ᱠᱚᱫᱚ ᱚᱞ ᱢᱮᱱᱟᱜ ᱛᱟᱵᱚᱱᱟ᱾ ᱚᱸᱰᱮ ᱢᱤᱫᱴᱟᱝ ᱠᱟᱛᱷᱟ ᱦᱚᱯᱚᱱ ᱥᱟᱺᱦᱤᱡ ᱤᱧ ᱯᱟᱲᱦᱟᱣ ᱟᱸᱡᱚᱢ ᱟᱯᱮ ᱠᱟᱱᱟ, ᱪᱮᱫ ᱚᱞ ᱢᱮᱱᱟᱜᱼᱟ᱾ ᱱᱚᱣᱟ ᱫᱚ ᱵᱷᱮᱨᱤ ᱤᱱᱴᱟᱨᱮᱥᱴᱤᱝ᱾ ᱱᱚᱣᱟ ᱫᱚ ᱚᱸᱰᱮ ᱪᱮᱫ ᱪᱮᱫ ᱩᱱᱤ ᱞᱟᱹᱭ ᱦᱩᱭ ᱠᱟᱱᱟ᱾ ᱱᱚᱰᱮ the result of recent scientific research on about the people who had settled first in Indian subcontinent, Bharat ᱨᱮ ᱚᱠᱚᱭ ᱯᱨᱚᱛᱷᱚᱢ ᱵᱚᱥᱚᱵᱟᱥ ᱠᱚ ᱮᱦᱚᱵ ᱞᱮᱫᱟ, ᱚᱱᱟ ᱪᱮᱛᱟᱱ ᱨᱮ ᱜᱚᱵᱮᱥᱚᱱᱟ ᱫᱚ ᱦᱩᱭ ᱞᱮᱱᱟ᱾ ᱚᱸᱰᱮ ᱠᱚ ᱞᱟᱹᱭ ᱮᱫᱟ, ᱢᱟᱱᱮ, it has suggested that the Austroasiatic language family are perhaps the first to settle in India, and paleoanthropological evidence suggests the earliest settlement probably around 60,000 year BC. ᱡᱤᱥᱩ ᱠᱷᱨᱤᱥᱴᱚ ᱡᱟᱱᱟᱢ 60,000 ᱵᱚᱪᱷᱚᱨ ᱢᱟᱲᱟᱝ ᱠᱷᱚᱱ ᱱᱚᱰᱮ ᱩᱱᱠᱩ ᱠᱚ ᱧᱟᱢᱚᱜ ᱠᱟᱱᱟ᱾ ᱪᱮᱫ ᱞᱮᱠᱟ ᱛᱮᱠᱚ ᱧᱟᱢᱚᱜ ᱠᱟᱱᱟ? ᱪᱮᱫ ᱠᱚ ᱯᱚᱨᱤᱠᱠᱷᱟ ᱞᱮᱫᱟ? ᱚᱱᱟ ᱫᱚ ᱦᱩᱭᱩᱜ ᱠᱟᱱᱟ ᱢᱤᱴᱳ mitochondrial DNA sequence data of hypervariable segments and Y chromosomal haplogroup data indicate that the Austroasiatic tribal population may have been the most ancient inhabitants of India. The Austroasiatic subfamily of Austric language family speaking tribal are original inhabitants of India. ᱧᱮᱞ ᱢᱮ, ᱮᱵᱚᱝ ᱱᱚᱣᱟ ᱨᱮᱫᱚ ᱚᱠᱚᱭ ᱠᱟᱱᱟ ᱵᱚᱱ? ᱡᱷᱚᱛᱚ ᱠᱷᱚᱱ ᱱᱩᱠᱩ ᱚᱥᱴᱨᱳ-ᱮᱥᱤᱭᱟᱴᱤᱠ ᱨᱮ ᱢᱟᱨᱟᱝ ᱠᱚᱫᱚ ᱠᱚ ᱦᱩᱭᱩᱜ ᱠᱟᱱᱟ ᱥᱟᱱᱛᱟᱲ᱾ ᱮᱵᱚᱝ ᱥᱟᱱᱛᱟᱲᱤ ᱞᱮᱝᱜᱩᱭᱮᱡᱽ ᱠᱷᱚᱱ, ᱥᱟᱱᱛᱟᱲᱤ ᱥᱤᱥᱴᱮᱢ ᱠᱷᱚᱱ, ᱫᱷᱚᱨᱚᱢ ᱠᱷᱚᱱ, ᱡᱷᱚᱛᱚ ᱠᱤᱪᱷᱩ ᱜᱮ᱾ ᱱᱚᱜᱼᱚᱭ ᱡᱮ ᱥᱟᱝᱠᱟ ᱥᱤᱸᱫᱩᱨ ᱠᱚ ᱵᱮᱵᱚᱦᱟᱨ ᱮᱫᱟ ᱫᱤᱠᱩ, ᱢᱟᱱᱮ ᱦᱤᱱᱫᱩ, ᱚᱱᱟ ᱫᱚ ᱦᱤᱱᱫᱩ ᱫᱷᱚᱨᱚᱢ ᱨᱮ ᱵᱟᱹᱱᱩᱜ ᱛᱟᱠᱚᱣᱟ, ᱚᱱᱟ ᱫᱚ ᱟᱵᱚᱣᱟᱜ ᱠᱷᱚᱱ ᱠᱚ ᱦᱟᱛᱟᱣ ᱟᱠᱟᱫᱟ᱾ ᱮᱠᱫᱚᱢ ᱯᱚᱨᱤᱥᱠᱟᱨ ᱟᱵᱚ ᱡᱩᱫᱤ ᱜᱚᱵᱮᱥᱚᱱᱟ ᱠᱟᱛᱮ ᱵᱚᱱ ᱧᱮᱞᱟ, ᱱᱚᱜᱼᱚᱭ ᱡᱮ ᱥᱩᱱᱩᱢ ᱥᱟᱥᱟᱝ ᱚᱡᱚᱜ ᱥᱚᱢᱚᱭ ᱤᱛᱟᱹᱫ ᱥᱟᱥᱟᱝ ᱵᱚᱱ ᱠᱩᱞ ᱮᱫᱟ, ᱱᱚᱣᱟ ᱫᱚ ᱩᱱᱠᱩᱣᱟᱜ ᱫᱚ ᱵᱟᱹᱱᱩᱜ ᱛᱟᱠᱚᱣᱟ, ᱠᱤᱱᱛᱩ ᱚᱱᱟ ᱠᱚ ᱵᱮᱵᱚᱦᱟᱨ ᱮᱫᱟ, ᱠᱤᱱᱛᱩ ᱠᱟᱭᱫᱟ ᱫᱚ ᱵᱟᱠᱚ ᱵᱟᱲᱟᱭᱟ᱾ ᱟᱵᱚ ᱫᱚ ᱡᱮᱢᱚᱱ ᱛᱮᱛᱨᱮ ᱠᱩᱲᱤ ᱜᱤᱫᱽᱨᱟᱹ ᱪᱷᱟᱹᱴᱭᱟᱹᱨ ᱦᱩᱭᱩᱜ ᱢᱟᱭ ᱮᱵᱚᱝ ᱩᱱᱠᱤᱱ ᱠᱩᱲᱤ ᱜᱤᱫᱽᱨᱟᱹ ᱨᱤᱛᱩᱢᱚᱛᱤ ᱟᱹᱣᱨᱤ ᱦᱩᱭᱩᱜ ᱢᱟᱭ, ᱱᱚᱝᱠᱟᱱ ᱠᱩᱲᱤ ᱜᱤᱫᱽᱨᱟᱹ ᱠᱚ ᱛᱮᱛᱨᱮ ᱵᱚᱱ ᱛᱮᱭᱟᱨ ᱠᱚᱣᱟ᱾ ᱛᱚ ᱫᱤᱠᱩ ᱫᱚ ᱵᱟᱹᱦᱩᱲᱤᱭᱟᱹ ᱠᱚᱜᱮ ᱥᱟᱥᱟᱝ ᱚᱡᱚᱜ ᱠᱚ ᱪᱷᱩᱴᱟᱹᱣ ᱮᱱᱟ, ᱱᱟᱣᱟ ᱱᱟᱣᱟ ᱡᱟᱶᱟᱭ ᱠᱚ ᱚᱡᱚᱜ ᱟᱭ ᱠᱟᱱᱟ ᱱᱟᱜ ᱠᱷᱟᱡ᱾ That means they do not know the root. ᱩᱱᱠᱩ ᱨᱮᱦᱮᱫ ᱛᱮᱫ ᱫᱚ ᱵᱟᱠᱚ ᱵᱟᱲᱟᱭᱟ ᱛᱚ᱾ ᱡᱟᱦᱟᱸᱭ ᱜᱤᱫᱽᱨᱟᱹ ᱮᱴᱟᱜ ᱦᱚᱲᱟᱜ ᱧᱮᱞᱛᱮ ᱱᱳᱴ ᱮ ᱴᱩᱠᱟᱹᱣ ᱠᱟᱛᱮ ᱯᱟᱥᱟᱭ, ᱩᱱᱤ ᱛᱚ ᱯᱩᱨᱟᱹ ᱥᱟᱵᱡᱮᱠᱴ ᱫᱚ ᱵᱟᱭ ᱵᱟᱲᱟᱭᱟ, ᱩᱱᱤ ᱪᱮᱛᱟᱱ ᱛᱮ ᱡᱟᱦᱟᱸ ᱴᱷᱮᱱ ᱧᱮᱞ ᱧᱟᱢ ᱫᱟ ᱚᱞ ᱫᱟᱭ᱾ ᱴᱷᱤᱠ ᱱᱩᱠᱩ ᱫᱚ ᱚᱱᱠᱟ ᱟᱠᱟᱱᱟ, ᱟᱵᱚ ᱥᱟᱱᱛᱟᱲ ᱥᱚᱢᱟᱡᱽ ᱨᱮ ᱦᱟᱸᱰᱮ ᱠᱷᱚᱱ ᱱᱟᱰᱮ ᱠᱷᱚᱱ ᱞᱚᱪᱟ ᱠᱟᱛᱮ ᱠᱚ ᱛᱮᱭᱟᱨ ᱟᱠᱟᱣᱟᱱ ᱛᱮ ᱟᱫᱚ ᱠᱚ ᱞᱟᱹᱭ ᱫᱟ ᱱᱚᱣᱟ ᱫᱚ ᱟᱞᱮᱭᱟᱜ ᱠᱟᱱᱟ᱾ ᱟᱨ ᱟᱵᱚ ᱥᱟᱱᱛᱟᱲ ᱫᱚ ᱦᱟᱱᱠᱩ ᱛᱟᱭᱚᱢ ᱛᱟᱭᱚᱢ ᱛᱮᱵᱚᱱ ᱫᱟᱹᱲ ᱮᱫᱟ᱾ ᱫᱩᱨᱜᱟᱹ ᱯᱩᱡᱟᱹ ᱨᱮ ᱫᱤᱠᱩ ᱠᱩᱲᱤ ᱦᱚᱯᱚᱱ ᱥᱤᱸᱫᱩᱨ ᱠᱚ ᱠᱷᱮᱞ ᱮᱫᱟ, ᱱᱩᱠᱩ ᱦᱚᱸᱠᱚ ᱠᱷᱮᱞ ᱮᱫᱟ, ᱥᱚᱦᱚᱨ ᱨᱮᱱ ᱠᱩᱲᱤ ᱦᱚᱯᱚᱱ ᱠᱚ ᱧᱮᱞᱮᱫ ᱠᱚᱣᱟ᱾ ᱚᱛᱷᱚᱪᱚ ᱟᱵᱚ ᱴᱷᱮᱱ ᱫᱚ ᱥᱤᱸᱫᱩᱨ ᱫᱚ ᱟᱹᱰᱤ ᱢᱩᱞᱞᱚᱵᱟᱱ ᱮᱵᱚᱝ ᱟᱹᱰᱤ ᱢᱟᱹᱱᱟᱱ ᱡᱤᱱᱤᱥ ᱠᱟᱱᱟ, ᱚᱱᱟ ᱛᱮᱫᱚ ᱵᱟᱵᱚᱱ ᱞᱤᱠᱷᱨᱟᱹᱭᱟ᱾ ᱚᱱᱟᱛᱮ ᱠᱚᱲᱟ ᱜᱤᱫᱽᱨᱟᱹ ᱵᱟᱹᱦᱩ ᱤᱛᱩᱫ ᱠᱟᱛᱮ ᱡᱟᱦᱟᱸ ᱥᱟᱨᱮᱡ ᱥᱤᱸᱫᱩᱨ ᱛᱟᱦᱮᱱᱟ, ᱚᱱᱟ ᱫᱚ ᱫᱟᱜ ᱨᱮᱠᱚ ᱵᱚᱦᱮᱞᱟ, ᱦᱟᱸᱰᱮ ᱱᱟᱰᱮ ᱜᱷᱩᱴᱩ ᱨᱮ ᱵᱟᱠᱚ ᱜᱤᱰᱤᱭᱟ᱾ All these are the teachings of ᱥᱟᱹᱨᱤ ᱫᱷᱚᱨᱚᱢ᱾ ᱛᱚ ᱥᱟᱨᱱᱟ ᱫᱷᱚᱨᱚᱢ ᱨᱮᱱ ᱚᱱᱟ ᱠᱚ ᱟᱵᱚ ᱵᱚᱱ ᱵᱩᱡᱷᱟᱹᱣ ᱟᱠᱚᱣᱟ᱾ ᱟᱨ ᱵᱩᱡᱷᱟᱹᱣ ᱥᱟᱶ ᱥᱟᱶᱛᱮ ᱟᱵᱚ ᱦᱚᱲ ᱴᱷᱮᱱ ᱱᱚᱣᱟ ᱵᱚᱱ ᱯᱨᱚᱪᱟᱨᱟ, ᱥᱟᱹᱨᱤ ᱫᱷᱚᱨᱚᱢ ᱜᱮ ᱠᱟᱱᱟ ᱟᱥᱚᱞ ᱫᱷᱚᱨᱚᱢ᱾ ᱱᱚᱣᱟ ᱡᱩᱫᱤ ᱞᱟᱹᱭ ᱠᱟᱛᱮ ᱟᱵᱚ ᱫᱤᱥᱚᱢ ᱦᱚᱲ ᱴᱷᱮᱱ ᱵᱟᱵᱚᱱ ᱯᱨᱚᱪᱟᱨᱟ ᱟᱨ ᱥᱚᱨᱠᱟᱨ ᱴᱷᱮᱱ ᱵᱟᱵᱚᱱ ᱫᱟᱹᱵᱤᱭᱟ, ᱛᱟᱦᱚᱞᱮ ᱜᱟᱯᱟ ᱦᱤᱞᱳᱜ ᱱᱚᱣᱟ ᱥᱟᱹᱨᱤ ᱡᱤᱱᱤᱥ ᱦᱚᱲ ᱴᱷᱮᱱ ᱵᱟᱝ ᱥᱮᱴᱮᱨᱚᱜᱼᱟ᱾ ᱠᱟᱨᱚᱱ ᱮᱲᱮ ᱠᱟᱛᱷᱟ ᱫᱚᱢᱮ ᱠᱚ ᱯᱨᱚᱪᱟᱨ ᱮᱫᱟ᱾ ᱚᱠᱚᱭ ᱠᱚ ᱥᱮᱸᱜᱮᱞ ᱚᱵᱷᱤᱡᱟᱱ ᱠᱚ ᱪᱷᱩᱴᱟᱹᱣ ᱠᱟᱱᱟ, ᱩᱱᱠᱩ ᱦᱚᱲ ᱫᱚ ᱱᱚᱝᱠᱟᱭ ᱫᱟᱠᱚ, ᱡᱷᱚᱛᱚ ᱥᱟᱨᱱᱟ ᱠᱟᱱᱟ ᱟᱵᱚᱣᱟᱜ ᱫᱚ᱾ ᱥᱟᱨᱱᱟ ᱡᱚᱠᱷᱚᱱ ᱵᱟᱠᱷᱟ ᱦᱚᱪᱚᱭᱟᱢ, ᱵᱟᱠᱚ ᱵᱟᱠᱷᱟ ᱫᱟᱲᱮᱭᱟᱜᱼᱟ᱾ ᱠᱤᱱᱛᱩ ᱥᱟᱨᱱᱟ ᱚᱠᱟ ᱠᱷᱚᱱ ᱦᱮᱡ ᱮᱱᱟ? ᱟᱹᱰᱤ ᱦᱚᱲ 7 ᱴᱟᱲᱟᱝ ᱨᱮᱱᱟᱜ ᱠᱟᱛᱷᱟ ᱠᱚ ᱞᱟᱹᱭᱮᱫ ᱛᱟᱵᱚᱱᱟ ᱛᱚ, ᱱᱚᱣᱟ ᱫᱚ ᱡᱚᱢᱥᱤᱢ ᱵᱤᱱᱛᱤ ᱵᱟᱭ ᱯᱟᱨᱢᱤᱴ ᱮᱫ ᱛᱟᱵᱚᱱᱟ᱾ ᱡᱚᱢᱥᱤᱢ ᱵᱤᱱᱛᱤ ᱨᱮ ᱚᱠᱟ ᱴᱷᱮᱱ ᱦᱚᱸ ᱵᱟᱹᱱᱩᱜᱼᱟ ᱡᱮ ᱥᱟᱨ ᱠᱚ ᱴᱮᱨᱟᱝ ᱠᱮᱫ ᱛᱮ ᱮᱠᱫᱚᱢ ᱥᱟᱨᱡᱚᱢ ᱫᱟᱨᱮ ᱨᱮ ᱦᱟᱨᱟ ᱞᱮᱱᱟ᱾ ᱟᱨᱮ, ᱥᱟᱨᱡᱚᱢ ᱫᱚ ᱟᱵᱚᱭᱤᱡ ᱡᱷᱚᱛᱚ ᱠᱷᱚᱱ ᱢᱟᱨᱟᱝ ᱴᱷᱟᱹᱠᱩᱨ ᱡᱤ ᱯᱨᱚᱛᱤᱨᱩᱯ ᱠᱟᱱᱟᱭ᱾ ᱚᱠᱚᱭᱟᱜ ᱫᱟᱲᱮ ᱢᱮᱱᱟᱜ ᱛᱟᱭᱟ ᱩᱱᱤ ᱛᱩᱧ ᱦᱟᱨᱟ ᱞᱮᱭᱟ? ᱱᱚᱣᱟ ᱫᱚ ᱥᱟᱨᱱᱟ ᱯᱚᱱᱛᱷᱤ ᱦᱚᱲᱟᱜ ᱯᱨᱚᱪᱟᱨ ᱛᱟᱦᱮᱸ ᱠᱟᱱᱟ᱾ ᱮᱵᱚᱝ ᱦᱤᱛᱟᱹᱞ ᱵᱚᱞ ᱨᱮ ᱚᱞ ᱢᱮᱱᱟᱜᱼᱟ ᱵᱟᱝᱢᱟ ᱮᱠᱫᱚᱢ ᱥᱟᱨ ᱴᱮᱨᱟᱝ ᱨᱮ ᱠᱤᱱ ᱯᱤᱞᱪᱩ ᱦᱟᱲᱟᱢ ᱯᱤᱞᱪᱩ ᱵᱩᱲᱦᱤ ᱥᱟᱨᱡᱚᱢ ᱫᱟᱨᱮ ᱨᱮ ᱦᱟᱨᱟ ᱞᱮᱱᱟ, ᱡᱟᱦᱟᱸ ᱨᱮᱠᱤᱱ ᱧᱟᱢ ᱠᱮᱫᱟ ᱚᱸᱰᱮ ᱠᱤᱱ ᱵᱚᱸᱜᱟᱜ ᱠᱟᱱᱟ᱾ ᱟᱨᱮ, ᱩᱱ ᱥᱚᱢᱚᱭ ᱫᱚ ᱵᱚᱸᱜᱟ ᱥᱟᱶ ᱜᱮᱛᱚ ᱢᱮᱱᱟᱜ ᱠᱤᱱᱟ ᱩᱱᱠᱤᱱ ᱫᱚ᱾ ᱵᱩᱰᱷᱟᱹ ᱵᱟᱵᱟ ᱟᱥᱮᱱ ᱵᱟᱲᱟᱭᱮᱫ ᱠᱤᱱ ᱫᱚ ᱚᱠᱚᱭ ᱠᱟᱱᱟᱭ ᱵᱩᱰᱷᱟᱹ ᱵᱟᱵᱟ? ᱩᱱᱤ ᱛᱚ ᱞᱤᱴᱟᱹ ᱜᱚᱰᱮᱛ᱾ Later on he become the god, ᱢᱟᱨᱟᱝ ᱵᱩᱨᱩ᱾ ᱛᱚ ᱩᱱᱠᱩ ᱫᱚ ᱚᱠᱟ ᱥᱮᱱᱟᱜ ᱮ ᱚᱞ ᱟᱠᱚ ᱠᱟᱱᱟ? ᱤᱧ ᱫᱚ ᱜᱩᱨᱩ ᱜᱚᱢᱠᱮ ᱵᱟᱹᱧ ᱚᱥᱚᱢᱢᱟᱱᱮ ᱠᱟᱱᱟ, ᱢᱮᱱᱠᱷᱟᱱ ᱜᱩᱨᱩ ᱜᱚᱢᱠᱮ ᱡᱟᱦᱟᱸᱭ ᱚᱞ ᱦᱚᱴᱚ ᱟᱠᱟᱫᱟ, ᱱᱚᱣᱟ ᱫᱚ ᱞᱤᱴᱟᱨᱮᱪᱟᱨ ᱯᱟᱨᱯᱟᱥ ᱛᱮ ᱚᱞ ᱟᱠᱟᱫᱟᱭ, but it is not our scripture. ᱠᱟᱨᱚᱱ ᱜᱩᱨᱩ ᱜᱚᱢᱠᱮ ᱡᱟᱱᱟᱢᱚᱜ ᱞᱟᱠᱷ ᱞᱟᱠᱷ ᱵᱚᱪᱷᱚᱨ ᱠᱷᱚᱱ ᱥᱟᱱᱛᱟᱲ ᱢᱮᱱᱟᱜ ᱵᱚᱱᱟ᱾ ᱱᱚᱰᱮ ᱫᱚ ᱵᱤᱜᱽᱜᱟᱱ 60,000 ᱵᱚᱪᱷᱚᱨ ᱢᱟᱲᱟᱝ ᱮ ᱧᱟᱢ ᱟᱠᱟᱫᱟ᱾ ᱟᱨ ᱢᱤᱫᱴᱟᱝ 2018 ᱥᱟᱞ ᱨᱮ ᱢᱤᱫᱴᱟᱝ ᱠᱟᱜᱚᱡᱽ ᱩᱰᱩᱠ ᱞᱮᱱᱟ, ᱛᱤᱱ ᱦᱚᱲ ᱯᱮ ᱯᱟᱲᱦᱟᱣ ᱟᱠᱟᱫᱟ ᱵᱟᱯᱮ ᱵᱟᱲᱟᱭᱟ, ᱵᱟᱹᱧ ᱵᱟᱲᱟᱭᱟ᱾ 2 ᱞᱚᱠᱠᱷᱚ ᱵᱚᱪᱷᱚᱨ ᱢᱟᱲᱟᱝ, ᱤᱭᱟᱹ, 2.5 ᱞᱚᱠᱠᱷᱚ ᱵᱚᱪᱷᱚᱨ ᱢᱟᱲᱟᱝ ᱠᱷᱚᱱ ᱯᱨᱟᱭ 2 ᱞᱚᱠᱠᱷᱚ ᱯᱨᱚᱡᱟᱛᱤ ᱪᱮᱛᱟᱱ ᱨᱮ ᱜᱚᱵᱮᱥᱚᱱᱟ ᱦᱩᱭ ᱞᱮᱱᱟ᱾ ᱞᱟᱹᱭ ᱫᱟᱠᱚ ᱰᱟᱨᱩᱭᱤᱱᱮ ᱞᱟᱹᱭ ᱞᱮᱫᱟ ᱵᱟᱝᱢᱟ ᱚᱱᱟ ᱦᱚᱱᱩᱢᱟᱱ ᱠᱷᱚᱱ, ᱦᱟᱹᱲᱩ ᱠᱷᱚᱱ ᱢᱟᱹᱱᱢᱤ ᱪᱮᱧᱡᱽ ᱪᱮᱧᱡᱽ ᱛᱮᱠᱚ ᱱᱤᱛᱚᱜ ᱨᱮᱵᱚᱱ ᱦᱮᱡ ᱟᱠᱟᱱᱟ᱾ ᱱᱤᱛᱚᱜ ᱵᱤᱜᱽᱜᱟᱱ ᱞᱟᱹᱭ ᱫᱟᱭ ᱚᱱᱟ ᱛᱚᱛᱛᱚ ᱫᱚ ᱯᱷᱚᱞᱥ᱾ ᱠᱟᱨᱚᱱ 2 ᱞᱚᱠᱠᱷᱚ ᱥᱮ 2.5 ᱞᱚᱠᱠᱷᱚ ᱵᱚᱪᱷᱚᱨ ᱢᱟᱲᱟᱝ ᱵᱟᱨᱭᱟ ᱯᱮᱭᱟᱨ ᱠᱟᱛᱮ ᱠᱚ ᱜᱚᱵᱮᱥᱚᱱᱟ ᱟᱠᱟᱫᱟ᱾ ᱮᱸᱜᱟ ᱟᱹᱸᱰᱤᱭᱟᱹ ᱪᱮᱬᱮ, ᱮᱸᱜᱟ ᱟᱹᱸᱰᱤᱭᱟᱹ ᱥᱮᱛᱟ, ᱮᱸᱜᱟ ᱟᱹᱸᱰᱤᱭᱟᱹ ᱯᱩᱥᱤ, ᱢᱟᱹᱱᱢᱤ, ᱦᱚᱸᱜᱼᱚ ᱱᱚᱣᱟ ᱠᱚᱨᱮᱱᱟᱜ ᱜᱚᱵᱮᱥᱚᱱᱟ ᱠᱟᱛᱮ ᱠᱚ ᱧᱟᱢ ᱠᱮᱫᱟ ᱡᱮ ᱟᱨᱮ, ᱚᱠᱟ ᱴᱷᱮᱱ ᱦᱚᱸ ᱚᱱᱟ ᱮᱥᱤᱢᱤᱞᱮᱥᱚᱱ ᱨᱮᱱᱟᱜ ᱥᱤᱥᱴᱮᱢ ᱜᱮ ᱵᱟᱹᱱᱩᱜᱼᱟ᱾ ᱛᱚ ᱱᱚᱣᱟ ᱤᱧ ᱡᱮ ᱦᱤᱞᱳᱜ ᱤᱧ ᱯᱟᱲᱦᱟᱣ ᱧᱟᱢ ᱠᱮᱫᱟ, ᱚᱱᱟ ᱦᱚᱞᱟ ᱢᱟᱦᱫᱮᱨ ᱨᱮᱱᱟᱜ ᱠᱟᱛᱷᱟ, ᱵᱳᱫᱷᱚᱭ 2018 ᱥᱟᱞ᱾ ᱟᱨ ᱤᱧ ᱡᱚᱠᱷᱚᱱ ᱠᱞᱟᱥ 9 ᱨᱤᱧ ᱯᱟᱲᱦᱟᱜ ᱛᱟᱦᱮᱸᱫ, ᱵᱤᱜᱽᱜᱟᱱ ᱨᱮ ᱰᱟᱨᱣᱤᱱᱟᱜ ᱛᱷᱤᱭᱳᱨᱤ ᱠᱚ ᱯᱟᱲᱦᱟᱣᱮᱫ ᱞᱮ ᱛᱟᱦᱮᱸᱫ᱾ ᱛᱚ ᱚᱸᱰᱮ ᱞᱟᱹᱭ ᱫᱟᱭ, ᱱᱩᱠᱩ ᱜᱮ ᱦᱟᱹᱲᱩ ᱠᱷᱚᱱ ᱜᱮ ᱯᱚᱨᱮ ᱱᱚᱣᱟ ᱥᱤᱢᱯᱟᱧᱡᱤ ᱠᱷᱚᱱ ᱛᱮ ᱟᱵᱚ ᱵᱚᱱ ᱦᱚᱲ ᱟᱠᱟᱱᱟ᱾ ᱟᱫᱚ ᱞᱟᱭᱤᱯᱷ ᱥᱟᱭᱮᱱᱥ ᱨᱤᱱᱤᱡ ᱴᱤᱪᱟᱨ ᱤᱧ ᱢᱮᱛᱟᱭ ᱠᱟᱱᱟ, "না স্যার, এটা আপনি মিথ্যা কথা বলছেন।" ᱟᱫᱚ ᱩᱱ ᱥᱚᱢᱚᱭ ᱫᱚ ᱵᱩᱡᱷᱟᱹᱣ ᱠᱟᱛᱮ ᱨᱚᱲ ᱵᱟᱢ ᱵᱟᱲᱟᱭᱟ ᱛᱚ, "হেই, তুই এরকম বললি কেন?" "এটা স্যার, তো আমার তো বাড়িতে কুকুর আছে, ছাগল আছে, বিড়াল আছে, অনেক কিছু।" তা কুকুর থেকে তো বিড়াল হয়নি, বিড়াল থেকে কুকুরও হয়নি, ছাগল থেকে গরুও হয়নি, গরু থেকে ছাগল হয়নি, আপনি কি করে বললেন? ᱟᱫᱚ ᱞᱟᱹᱭᱫᱟᱭ, "ᱮᱭ ᱛᱚ, ᱦᱮᱸ, ᱯᱟᱹᱡᱤ ᱥᱮ, ᱟᱪᱪᱷᱟ, ᱛᱷᱟᱢ, ᱛᱷᱟᱢ᱾" ᱛᱟᱭᱚᱢ ᱛᱮ ᱥᱴᱟᱯ ᱨᱩᱢ ᱠᱚ ᱦᱚᱦᱚ ᱤᱫᱤ ᱠᱟᱫᱮᱭᱟ᱾ 1975 ᱥᱟᱞ ᱨᱮᱱᱟᱜ ᱠᱟᱛᱷᱟ ᱤᱧ ᱡᱚᱠᱷᱚᱱᱤᱧ ᱩᱭᱦᱟᱹᱨ ᱧᱟᱢ ᱮᱫᱟ, ᱡᱮ ᱦᱤᱞᱳᱜ ᱚᱱᱟ 2018 ᱥᱟᱞ ᱨᱮ ᱚᱱᱟ ᱯᱟᱲᱦᱟᱣ ᱤᱧ ᱧᱟᱢ ᱠᱮᱫᱟ, ᱰᱟᱨᱣᱤᱱᱟᱜ ᱛᱷᱤᱭᱳᱨᱤ ᱠᱚ ᱪᱮᱞᱮᱧᱡᱽ ᱟᱠᱟᱫᱟ᱾ ᱚᱸᱰᱮ ᱟᱫᱚ ᱩᱱᱠᱩ ᱢᱟᱥᱴᱟᱨ ᱠᱚ ᱢᱤᱛᱟᱹᱧ ᱠᱟᱱᱟ, "হ্যাঁ রে ছেলে, তুই এরকম বললি যে, কে বলেছে তোকে?" তাহলে আমি আমার বাবাকে জিজ্ঞেস করেছিলাম, "বাবা, এরকম হয়?" বলছে, "না, না, এরকম হতে পারে না।" "তো তোমার বাবা কত পড়াশোনা করেছে?" আমি, "আমার বাবা ক্লাস 3 পর্যন্ত পড়তো, কিন্তু সে একটা পারগানা, ভাটমুলুক পারগানা, যোগেন্দ্রনাথ হাঁসদা।" "আচ্ছা, আচ্ছা, আচ্ছা, ঠিক আছে, তবে এটাকে বিজ্ঞানী বলেছে তো, তুই এটা নিয়ে প্রচার করিস না।" আমি, "স্যার, আমার তো বিশ্বাস হচ্ছে না।" "না, তাহলে পরীক্ষা আসলে কি লিখবি?" "আরে, সেই নাম্বার পাওয়ার জন্য তো আপনি যা বলেছেন ওটাই লিখবো, কিন্তু মন থেকে মেনে নিতে পারছি না। কুকুর থেকে ছাগল হতে পারে না, ছাগল থেকে কুকুরও হতে পারে না। আপনারা কি করে বলছেন একটা হনুমান থেকে জন্মেছে? হ্যাঁ? আপনি কি হনুমানের বাচ্চা, না আমি হনুমানের বাচ্চা?" ᱮᱠᱫᱚᱢ ᱛᱷᱤᱨ ᱩᱛᱟᱹᱨ ᱮᱱᱟ ᱠᱚ᱾ ᱚᱱᱟ ᱡᱤᱱᱤᱥ ᱤᱧ ᱧᱟᱢ ᱠᱮᱫᱟ 1975 ᱥᱟᱞ ᱠᱷᱚᱱ ᱱᱚᱜᱼᱚᱭ 2018 ᱥᱟᱞ᱾ ᱤᱧ ᱫᱚ ᱱᱚᱝᱠᱟᱱᱟᱜ ᱡᱟᱦᱟᱱᱟᱜ ᱤᱧ ᱧᱟᱢ ᱞᱮᱠᱷᱟᱱ ᱡᱷᱚᱛᱚᱧ ᱠᱟᱞᱮᱠᱥᱚᱱ ᱫᱚᱦᱚᱭᱟ᱾ ᱚᱱᱟ ᱡᱟᱦᱟᱸ ᱛᱤᱥ ᱚᱱᱟ ᱠᱟᱜᱚᱡᱽ ᱠᱟᱞᱮᱠᱥᱚᱱ ᱨᱮ ᱢᱮᱱᱟᱜ ᱛᱤᱧᱟᱹ, ᱩᱫᱩᱜ ᱟᱯᱮ ᱛᱟᱵᱚᱱᱟᱹᱧ᱾ ᱚᱸᱰᱮ ᱠᱚ ᱞᱟᱹᱭᱟ ᱰᱟᱨᱣᱤᱱ ᱨᱮᱭᱟᱜ ᱛᱚᱛᱛᱚ ᱠᱷᱟᱨᱤᱡᱚᱜ ᱠᱟᱱᱟ᱾ ᱛᱟᱦᱚᱞᱮ ᱴᱷᱤᱠ ᱱᱚᱰᱮ ᱜᱮ ᱞᱟᱹᱭ ᱟᱠᱟᱫ ᱛᱟᱵᱚᱱᱟᱭ, ᱥᱟᱱᱛᱟᱲᱟᱜ ᱫᱷᱚᱨᱢᱚ 9 ᱢᱤᱞᱤᱭᱚᱱ, 9 ᱞᱚᱠᱠᱷᱚ ᱵᱚᱪᱷᱚᱨ ᱢᱟᱲᱟᱝ ᱢᱟᱨᱮ ᱛᱟᱵᱚᱱᱟ᱾ ᱚᱠᱚᱭ ᱞᱟᱹᱭ ᱫᱟᱭ? ᱵᱤᱥᱤᱥᱴᱚ ᱮᱱᱛᱷᱨᱳᱯᱳᱞᱚᱡᱤᱥᱴ ᱰᱚᱠᱴᱚᱨ ᱥᱴᱤᱯᱷᱮᱱ ᱯᱷᱟᱝᱠ, ᱢᱤᱫᱴᱟᱝ ᱵᱤᱫᱮᱥᱤ ᱦᱚᱲ ᱠᱟᱱᱟᱭ, ᱢᱤᱫᱴᱟᱝ ᱚᱞ ᱠᱟᱫᱟ, "The Santals religion is the oldest religion of this world." ᱪᱮᱫᱟᱜ ᱮ ᱞᱟᱹᱭ ᱫᱟ? ᱞᱟᱹᱭ ᱫᱟᱭ, "In the beginning, mankind survives on food gathering civilization." ᱢᱟᱱᱮ ᱡᱚᱢᱟᱜ ᱠᱚ ᱟᱦᱨᱚᱱ ᱠᱟᱛᱮ ᱢᱤᱫᱴᱷᱮᱱ ᱠᱚ ᱡᱟᱣᱨᱟ ᱠᱟᱜᱼᱟ, ᱛᱤᱱ ᱫᱤᱱ ᱵᱟᱝ ᱥᱮᱭᱟᱜ ᱠᱟᱱᱟ ᱩᱱ ᱫᱤᱱ ᱠᱚ ᱡᱚᱢ ᱛᱟᱦᱮᱸᱫ᱾ This is called food gathering civilization. And to shift from food gathering civilization to agriculture civilization, it took millions of years. Lakh lakh ᱵᱚᱪᱷᱚᱨ ᱥᱚᱢᱚᱭ ᱞᱟᱜᱟᱣ ᱠᱟᱱᱟ᱾ Just prior to 9000 years back, agriculture civilization started to, ᱢᱟᱱᱮ, started to begin among the, ᱢᱟᱱᱮ, people of the world. ᱢᱟᱛᱨᱚ 9 ᱵᱚᱪᱷᱚᱨ ᱢᱟᱲᱟᱝ ᱠᱨᱤᱥᱤ ᱥᱚᱵᱷᱭᱚᱛᱟ ᱦᱩᱭ ᱠᱟᱱᱟ᱾ ᱟᱫᱚ ᱠᱚ ᱞᱟᱹᱭ, religion which has very close relation with religion, that is the oldest religion. ᱡᱟᱦᱟᱸ ᱨᱮ ᱪᱟᱥᱵᱟᱥ ᱥᱟᱶ ᱫᱷᱚᱨᱚᱢ ᱨᱮᱱᱟᱜ ᱡᱚᱯᱲᱟᱣ ᱢᱮᱱᱟᱜᱼᱟ, ᱚᱱᱟ ᱫᱚ ᱡᱷᱚᱛᱚ ᱠᱷᱚᱱ ᱢᱟᱨᱮ ᱫᱷᱚᱨᱚᱢ ᱠᱟᱱᱟ, ᱚᱱᱟᱛᱮ ᱥᱟᱱᱛᱟᱲᱟᱜ ᱫᱚ ᱢᱟᱨᱮ ᱫᱷᱚᱨᱚᱢ᱾ ᱟᱫᱚ ᱥᱟᱹᱨᱤ ᱠᱟᱛᱷᱟ ᱜᱮᱛᱚ, ᱟᱵᱚᱣᱟᱜ ᱫᱚ ᱢᱮᱱᱟᱜ ᱛᱟᱵᱚᱱᱟ ᱪᱟᱥᱵᱟᱥ ᱨᱮ ᱢᱟᱜᱽ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱵᱚᱱ ᱡᱚᱢᱮᱫ ᱠᱚᱣᱟ᱾ ᱡᱷᱚᱛᱚ ᱜᱮᱛᱚ ᱱᱚᱣᱟ ᱫᱚ ᱟᱵᱚᱣᱟᱜ ᱵᱚᱸᱜᱟ ᱵᱩᱨᱩ ᱥᱟᱶ ᱡᱚᱯᱲᱟᱣ ᱢᱮᱱᱟᱜᱼᱟ᱾ ᱫᱷᱟᱹᱨᱛᱤ ᱨᱮᱱᱟᱜ ᱮᱴᱟᱜ ᱠᱳᱱᱳ ᱫᱷᱚᱨᱢᱚ ᱜᱨᱚᱱᱛᱷᱚ ᱨᱮ ᱫᱷᱚᱨᱚᱢ ᱥᱟᱶ ᱪᱟᱥᱵᱟᱥ ᱨᱮᱱᱟᱜ ᱡᱚᱯᱲᱟᱣ ᱵᱟᱹᱱᱩᱜᱼᱟ᱾ So, I come to the conclusion that Santal's religion is the oldest religion of the world. ᱛᱚ ᱱᱚᱣᱟ ᱠᱚ ᱥᱟᱨᱱᱟ ᱫᱷᱚᱨᱚᱢ ᱦᱚᱲ ᱵᱟᱲᱟᱭ ᱜᱮ ᱵᱟᱠᱚ ᱵᱟᱲᱟᱭᱟ᱾ ᱟᱨᱮᱢ ᱪᱚᱨᱪᱟᱭ ᱢᱮᱥᱮ, ᱟᱢ ᱫᱚᱢ ᱵᱟᱲᱟᱭᱟ? ᱚᱠᱚᱭ ᱪᱚᱭ ᱞᱟᱹᱭ ᱠᱟᱫ ᱢᱮᱭᱟ ᱠᱤ ᱥᱟᱨᱱᱟ ᱤᱧᱟᱜ ᱠᱟᱱᱟ? Who told you? ᱢᱤᱫᱴᱟᱝ ᱫᱷᱚᱨᱚᱢ ᱫᱚ ᱚᱱᱠᱟᱱ ᱟᱞᱜᱟ ᱡᱤᱱᱤᱥ ᱫᱚ ᱵᱟᱝ ᱠᱟᱱᱟ᱾ ᱟᱨ ᱱᱚᱜᱼᱚᱭ ᱡᱮ ᱳᱭᱛᱤᱡᱽᱡᱷᱚ ᱛᱮᱭᱟᱨ ᱟᱠᱟᱱᱟ, ᱟᱵᱚ ᱫᱚ ᱧᱮᱞ ᱢᱮ, ᱥᱟᱹᱨᱤ ᱫᱷᱚᱨᱚᱢ ᱫᱚ ᱵᱟᱵᱚᱱ ᱯᱨᱚᱪᱟᱨ ᱮᱫᱟ, ᱠᱤᱱᱛᱩ ᱚᱠᱟ ᱥᱮᱫ ᱨᱮᱪᱚ ᱡᱟᱦᱟᱸᱭ ᱢᱤᱫᱴᱟᱝ ᱜᱤᱫᱽᱨᱟᱹ ᱡᱟᱦᱟᱸᱭ ᱦᱩᱭᱱᱟ, ᱥᱚᱸᱜᱮ ᱛᱮ ᱩᱱᱤ ᱢᱚᱬᱮ ᱢᱟᱦᱟᱭ ᱠᱟᱱᱟ ᱫᱷᱟᱹᱭ ᱵᱩᱰᱷᱤ ᱟᱛᱮ᱾ ᱮᱭ ᱪᱷᱟᱹᱴᱭᱟᱹᱨ ᱜᱚᱫ ᱠᱮᱫᱮᱭᱟ ᱠᱚ, ᱜᱤᱫᱽᱨᱟᱹ ᱦᱟᱨᱟᱭᱮᱱᱟ, ᱵᱟᱹᱦᱩ ᱠᱚ ᱟᱹᱜᱩᱭᱮ ᱠᱟᱱᱟ, ᱵᱟᱵᱟ ᱪᱮᱫ ᱥᱤᱥᱴᱮᱢ ᱡᱷᱚᱛᱚ ᱠᱚ ᱠᱚᱨᱟᱣ ᱮᱫᱟ, but nobody taught them, ᱚᱠᱚᱭ ᱦᱚᱸ ᱵᱟᱭ ᱥᱮᱬᱟ ᱟᱠᱟᱫ ᱠᱚᱣᱟ, ᱠᱤᱱᱛᱩ ᱟᱛᱳ ᱢᱚᱬᱮ ᱦᱚᱸᱠᱚ ᱫᱟᱲᱮᱭᱟᱜ ᱠᱟᱱᱟ᱾ Why? Because we have got social teachings. ᱥᱟᱢᱟᱡᱤᱠ ᱵᱷᱟᱵᱮ ᱟᱵᱚ ᱫᱚᱵᱚᱱ ᱥᱩᱥᱤᱠᱠᱷᱤᱛᱚ ᱟᱠᱟᱱᱟ᱾ This is called tradition. ᱚᱱᱟᱜᱮ ᱵᱤᱥᱤᱥᱴᱚ ᱫᱟᱨᱥᱚᱱᱤᱠ ᱯᱞᱮᱴᱳᱭ ᱞᱟᱹᱭ ᱞᱮᱫᱼᱟ᱾ ᱯᱞᱮᱴᱳ ᱫᱚ ᱡᱤᱥᱩ ᱠᱷᱨᱤᱥᱴᱚ ᱡᱟᱱᱟᱢᱚᱜ 400 ᱵᱚᱪᱷᱚᱨ ᱢᱟᱲᱟᱝ ᱨᱮ ᱡᱟᱱᱟᱢ ᱟᱠᱟᱱᱟ᱾ ᱜᱨᱤᱠ ᱫᱟᱨᱥᱚᱱᱤᱠ, ᱩᱱᱤ ᱞᱟᱹᱞᱟᱹᱭ ᱠᱟᱱᱟ, ᱫᱷᱟᱹᱨᱛᱤ ᱨᱮ ᱡᱚᱠᱷᱚᱱ ᱢᱟᱹᱱᱢᱤ ᱥᱚᱢᱟᱡᱽ ᱨᱮ ᱢᱤᱫᱴᱟᱝ ᱱᱤᱭᱚᱢ ᱠᱟᱹᱱᱩᱱ ᱛᱮᱭᱟᱨᱚᱜᱼᱟ, ᱟᱹᱰᱤ ᱫᱤᱱ ᱫᱷᱚᱨᱮ ᱛᱮᱭᱟᱨ ᱛᱮᱭᱟᱨ ᱛᱮ ᱢᱤᱫ ᱡᱟᱭᱜᱟ ᱨᱮ ᱛᱤᱸᱜᱩᱱᱟ, ᱯᱚᱨᱮ ᱡᱷᱚᱛᱚ ᱦᱚᱲ ᱡᱚᱠᱷᱚᱱ ᱚᱱᱟ ᱠᱚ ᱵᱟᱛᱟᱣ ᱮᱫᱟ, ᱚᱱᱟ ᱜᱮᱠᱚ ᱢᱮᱛᱟᱜ ᱠᱟᱱᱟ ᱴᱨᱮᱰᱤᱥᱚᱱ᱾ ᱟᱫᱚ ᱡᱟᱦᱟᱸᱭ ᱦᱚᱲ ᱱᱚᱣᱟ ᱴᱨᱮᱰᱤᱥᱚᱱ ᱵᱟᱠᱚ ᱵᱟᱛᱟᱣᱟ, they should be censored. ᱡᱟᱦᱟᱸᱭ ᱦᱚᱲ ᱥᱚᱢᱟᱡᱽ ᱨᱮᱱᱟᱜ ᱱᱚᱣᱟ ᱠᱚ ᱵᱟᱠᱚ ᱵᱟᱛᱟᱣᱟ, ᱩᱱᱠᱩ ᱫᱚ ᱥᱮᱱᱥᱟᱨᱰ ᱠᱚ, ᱢᱟᱱᱮ ᱚᱪᱚᱜ ᱜᱤᱰᱤ ᱠᱚ ᱦᱩᱭᱩᱜᱼᱟ᱾ ᱛᱮᱦᱮᱧ ᱢᱤᱫᱴᱟᱝ ᱥᱚᱝᱥᱛᱷᱟ ᱞᱟᱹᱭ ᱫᱟ ᱪᱤᱞᱤ ᱥᱮᱸᱜᱮᱞ ᱚᱵᱷᱤᱡᱟᱱ ᱥᱮ ᱪᱮᱫ, ᱧᱩᱛᱩᱢ ᱫᱚ ᱵᱟᱹᱧ ᱢᱩᱠᱷᱚᱥᱛᱚ ᱟᱠᱟᱫ ᱛᱟᱠᱚᱣᱟ᱾ ᱞᱟᱹᱭ ᱫᱟᱠᱚ ᱦᱚᱲ ᱫᱚ ᱨᱩᱢᱩᱜ ᱟᱠᱚ, ᱵᱩᱞᱩᱜ ᱟᱠᱚ, ᱚᱱᱟ ᱫᱚᱵᱚᱱ ᱨᱟᱹᱯᱩᱫ ᱪᱟᱵᱟᱭᱟ, ᱚᱠᱟᱨᱮ ᱡᱩᱢᱤᱫ ᱛᱷᱟᱱ ᱵᱚᱱ ᱛᱮᱭᱟᱨᱟ᱾ Who are they? They are denying the tradition. ᱤᱧᱟᱹᱜ ᱫᱷᱚᱨᱚᱢᱮᱢ ᱵᱤᱨᱳᱫᱷᱤᱛᱟᱭᱮᱫᱟ, means you are anarchist. ᱟᱢ ᱫᱚ ᱫᱷᱚᱨᱚᱢ ᱵᱤᱨᱩᱫᱷᱮᱢ ᱠᱟᱹᱢᱤᱭᱮᱫᱟ᱾ ᱛᱚ ᱛᱮᱦᱮᱧ ᱟᱵᱚ ᱱᱚᱣᱟ ᱵᱩᱡᱽ ᱦᱩᱭᱩᱜ ᱛᱟᱵᱚᱱᱟ᱾ Anyone who show any courage or audacity to disobey my religion, he should be censored. ᱤᱧᱟᱹᱜ ᱫᱷᱚᱨᱚᱢ ᱡᱩᱫᱤ ᱡᱟᱦᱟᱸᱭ ᱚᱥᱚᱢᱢᱟᱱᱟᱭ, ᱤᱧᱟᱹᱜ ᱫᱷᱚᱨᱚᱢ ᱡᱩᱫᱤ ᱡᱟᱦᱟᱸᱭ ᱢᱟᱱᱮ ᱚᱱᱟᱭ ᱵᱟᱹᱲᱤᱡ ᱨᱮᱭᱟᱜ ᱪᱮᱥᱴᱟᱭᱟ, ᱨᱟᱹᱯᱩᱫ ᱨᱮᱭᱟᱜ ᱪᱮᱥᱴᱟᱭᱟ, ᱩᱱᱠᱩ ᱜᱮ ᱥᱟᱶᱛᱟ ᱠᱷᱚᱱ ᱫᱚ ᱚᱪᱚᱜ ᱜᱤᱰᱤ ᱠᱟᱠᱚ ᱦᱩᱭᱩᱜᱼᱟ᱾ ᱛᱮᱦᱮᱧ ᱫᱚ ᱫᱷᱚᱨᱚᱢ ᱞᱟᱹᱲᱦᱟᱹᱭ ᱡᱟᱭᱜᱟ ᱨᱮᱵᱚᱱ ᱦᱮᱡ ᱟᱠᱟᱱᱟ᱾ ᱚᱱᱟᱛᱮ ᱟᱵᱚᱭᱤᱡ ᱥᱚᱵᱷᱟᱯᱚᱛᱤ ᱜᱚᱢᱠᱮ ᱞᱟᱹᱭ ᱠᱮᱫ ᱛᱟᱵᱚᱱᱟᱭ ᱡᱮ ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ ᱢᱟᱹᱡᱷᱤ ᱯᱟᱨᱜᱟᱱᱟ ᱢᱚᱦᱚᱞ, ᱛᱟᱨᱯᱚᱨᱮ ᱥᱮᱢᱞᱮᱫ ᱠᱷᱚᱱ ᱮᱦᱚᱵ ᱠᱟᱛᱮ ᱥᱟᱱᱟᱢ ᱜᱟᱛᱮ ᱜᱟᱶᱛᱟ ᱵᱚᱱ ᱦᱮᱡ ᱟᱠᱟᱱᱟ᱾ Why? Just to save our religion. ᱱᱚᱣᱟ ᱫᱚ ᱫᱷᱚᱨᱚᱢ ᱞᱟᱹᱲᱦᱟᱹᱭ ᱵᱚᱱ ᱦᱮᱡ ᱟᱠᱟᱱᱟ᱾ ᱚᱱᱟᱛᱮ ᱟᱫᱚ ᱱᱚᱰᱮᱧ ᱞᱟᱹᱭᱫᱟ, ᱩᱱ ᱥᱚᱢᱚᱭ ᱪᱮᱫ ᱪᱮᱫ ᱠᱚᱠᱚ ᱞᱟᱹᱭᱟᱫ ᱵᱚᱱ ᱛᱟᱦᱮᱸᱫ᱾ ᱜᱩᱨᱩᱯᱚᱫᱚ ᱵᱟᱵᱩᱣᱟᱜ ᱠᱩᱠᱞᱤ ᱨᱮᱱᱟᱜ ᱛᱮᱞᱟ ᱟᱹᱰᱤ ᱛᱟᱭᱚᱢ ᱛᱮᱧ ᱮᱢ ᱮᱫᱟ᱾ ᱟᱵᱚ ᱵᱷᱟᱨᱚᱛ ᱫᱤᱥᱚᱢ ᱨᱮ ᱱᱚᱣᱟ ᱩᱭᱦᱟᱹᱨ ᱠᱟᱜ ᱯᱮ, ᱢᱟᱹᱱᱢᱤ ᱞᱮᱠᱷᱟ ᱫᱚ ᱮᱦᱚᱵ ᱞᱮᱱᱟ 1861 ᱥᱟᱞ, 71 ᱥᱟᱞ ᱠᱷᱚᱱ, 1871᱾ ᱚᱱᱟ ᱞᱟᱦᱟ ᱫᱚ ᱵᱟᱠᱚ ᱞᱮᱠᱷᱟ ᱟᱠᱟᱫ ᱠᱚᱣᱟ ᱢᱟᱹᱱᱢᱤ᱾ ᱛᱚ ᱥᱟᱱᱛᱟᱲ ᱡᱮ ᱠᱳᱱᱳ ᱫᱤᱱ ᱟᱵᱚ ᱫᱚ ᱦᱤᱱᱫᱩ ᱵᱚᱱ ᱵᱟᱝ ᱠᱟᱱᱟ, ᱱᱚᱣᱟ ᱠᱟᱛᱷᱟ ᱫᱚ ᱠᱤᱱᱛᱩ ᱩᱱ ᱠᱷᱚᱱ ᱜᱮ ᱥᱟᱦᱮᱵ ᱠᱚᱠᱚ ᱵᱩᱡᱽ ᱟᱠᱟᱫᱟ᱾ ᱟᱨ ᱵᱷᱟᱨᱚᱛ ᱫᱤᱥᱚᱢ ᱨᱮᱱᱟᱜ ᱚᱠᱟ ᱥᱚᱨᱠᱟᱨᱤ ᱱᱚᱛᱷᱤ ᱨᱮᱦᱚᱸ ᱟᱹᱫᱤᱵᱟᱹᱥᱤ ᱫᱚ ᱦᱤᱱᱫᱩ ᱵᱟᱠᱚ ᱚᱞ ᱟᱠᱟᱫ ᱠᱚᱣᱟ᱾ ᱟᱨ ᱟᱹᱫᱤᱵᱟᱹᱥᱤᱭᱟᱜ ᱠᱳᱱᱳ ᱫᱷᱚᱨᱚᱢ ᱨᱮᱱᱟᱜ ᱧᱩᱛᱩᱢ ᱦᱚᱸ ᱚᱞ ᱵᱟᱹᱱᱩᱜᱼᱟ, ᱠᱷᱟᱹᱞᱤ ᱟᱵᱚ ᱥᱟᱹᱨᱤ ᱫᱷᱚᱨᱚᱢ ᱧᱩᱛᱩᱢ ᱨᱮᱱᱟᱜ ᱜᱮ ᱧᱩᱛᱩᱢ ᱚᱞ ᱢᱮᱱᱟᱜᱼᱟ᱾ ᱪᱮᱫ ᱞᱮᱠᱟ ᱠᱚ ᱞᱟᱹᱭ ᱠᱟᱫᱟ? ᱱᱚᱰᱮ ᱠᱚ ᱞᱟᱹᱭ ᱟᱠᱟᱫ ᱵᱚᱱᱟ, 1871 ᱨᱮ ᱯᱨᱚᱛᱷᱚᱢ ᱡᱚᱠᱷᱚᱱ ᱠᱚ ᱞᱮᱠᱷᱟ ᱠᱮᱫ ᱵᱚᱱᱟ, ᱚᱸᱰᱮ ᱠᱚ ᱞᱟᱹᱭ ᱮᱫᱟ, ᱱᱚᱰᱮ ᱠᱚ ᱞᱟᱹᱭ ᱠᱟᱫᱟ, "Moreover, Santals and other tribes of India never been counted under any of the religions like Hindu, Muslim, Islam, Christian, Sikh, Buddhism, Jainism, Parsian, et cetera. Rather, they were mentioned as separate religious group in the census report of the Government of India since the 1871." ᱯᱳᱭᱞᱳ 1871 ᱨᱮ ᱪᱮᱫ ᱠᱚ ᱢᱮᱛᱟᱫ ᱵᱚᱱᱟ? ᱞᱟᱹᱭ ᱠᱮᱫᱟ ᱠᱚ ᱟᱫᱟᱨ ᱨᱤᱞᱤᱡᱤᱭᱟᱱ, ᱢᱟᱱᱮ ᱠᱚᱞᱟᱢ ᱡᱚᱠᱷᱚᱱ ᱛᱟᱦᱮᱸ ᱠᱟᱱᱟ ᱟᱫᱟᱨ ᱨᱤᱞᱤᱡᱤᱭᱟᱱ᱾ 1881 ᱨᱮᱫᱚ ᱠᱚ ᱢᱮᱛᱟᱫ ᱵᱚᱱᱟ ᱮᱵᱚᱨᱤᱡᱤᱱᱟᱞ᱾ 1891 ᱫᱚᱠᱚ ᱢᱮᱛᱟᱫ ᱵᱚᱱᱟ ᱯᱷᱚᱨᱮᱥᱴ ᱴᱨᱟᱭᱤᱵ᱾ ᱟᱨ 1901 ᱨᱮᱫᱚ ᱠᱚ ᱢᱮᱛᱟᱫ ᱵᱚᱱᱟ ᱮᱱᱤᱢᱤᱥᱴ᱾ ᱮᱱᱤᱢᱤᱥᱴ ᱢᱟᱱᱮ ᱡᱟᱦᱟᱸ ᱥᱟᱱᱟᱢ ᱪᱮᱛᱟᱱ ᱨᱮᱜᱮ ᱡᱤᱣᱤ ᱵᱚᱱ ᱧᱮᱞᱟ, ᱫᱟᱨᱮᱭᱟᱜ ᱦᱚᱸ ᱡᱤᱣᱤ ᱢᱮᱱᱟᱜᱼᱟ, ᱚᱛᱟᱜ ᱦᱚᱸ ᱡᱤᱣᱤ ᱢᱮᱱᱟᱜᱼᱟ, ᱡᱷᱚᱛᱚ ᱜᱮ ᱥᱚᱨᱵᱚᱯᱨᱟᱱᱵᱟᱫᱤ ᱡᱟᱦᱟᱸ ᱠᱚ ᱞᱟᱹᱭᱫᱟ᱾ 1911 ᱨᱮᱠᱚ ᱢᱮᱛᱟᱫ ᱵᱚᱱᱟ ᱮᱱᱤᱢᱤᱥᱴ᱾ ᱛᱟᱨᱯᱚᱨᱮ 1921 ᱨᱮᱠᱚ ᱢᱮᱛᱟᱫ ᱵᱚᱱᱟ ᱯᱨᱤᱢᱤᱴᱤᱵᱷ᱾ 1931 ᱨᱮᱫᱚ ᱠᱚ ᱢᱮᱛᱟᱫ ᱵᱚᱱᱟ ᱴᱨᱟᱭᱵᱮᱞ ᱨᱤᱞᱤᱡᱤᱭᱟᱱ᱾ 1941 ᱨᱮᱦᱚᱸ ᱠᱚ ᱞᱟᱹᱭ ᱠᱮᱫᱟ ᱴᱨᱟᱭᱵᱮᱞ ᱨᱤᱞᱤᱡᱤᱭᱟᱱ᱾ ᱠᱤᱱᱛᱩ ᱫᱤᱥᱚᱢ ᱯᱷᱩᱨᱜᱟᱹᱞ ᱥᱟᱶ ᱥᱟᱶᱛᱮ ᱟᱵᱚᱣᱟᱜ ᱫᱷᱚᱨᱚᱢ ᱫᱚᱠᱚ ᱚᱪᱚᱜ ᱜᱤᱰᱤ ᱠᱮᱫᱟ᱾ ᱚᱸᱰᱮ ᱫᱚ ᱵᱞᱮᱝᱠ ᱜᱮᱠᱚ ᱫᱚᱦᱚ ᱠᱮᱫᱟ 1951 ᱥᱟᱞ ᱨᱮᱫᱚ᱾ ᱠᱟᱨᱚᱱ ᱫᱤᱥᱚᱢ ᱯᱷᱩᱨᱜᱟᱹᱞ ᱠᱟᱛᱮ 51 ᱥᱟᱞ ᱨᱮᱜᱮ ᱯᱳᱭᱞᱳ ᱢᱟᱹᱱᱢᱤ ᱠᱚ ᱞᱮᱠᱷᱟ ᱠᱮᱫ ᱠᱚᱣᱟ, ᱚᱸᱰᱮ ᱫᱷᱚᱨᱚᱢ ᱧᱩᱛᱩᱢ ᱠᱚ ᱚᱪᱚᱜ ᱠᱮᱫᱟ᱾ ᱟᱫᱚ 1981 ᱵᱞᱮᱝᱠ ᱮᱱᱟ᱾ ᱟᱫᱚ 1991 ᱨᱮᱫᱚ ᱚᱸᱰᱮ ᱦᱚᱸ ᱥᱟᱹᱨᱤ ᱫᱷᱚᱨᱚᱢ ᱠᱚ ᱚᱞ ᱠᱮᱫᱟ᱾ 61 ᱟᱨ 70, 71 ᱨᱮᱦᱚᱸ ᱥᱟᱹᱨᱤ ᱫᱷᱚᱨᱚᱢ ᱛᱟᱦᱮᱸ ᱠᱟᱱᱟ ᱥᱟᱱᱛᱟᱲᱟᱜ᱾ ᱛᱟᱦᱞᱮ ᱯᱮ ᱡᱟᱭᱜᱟ ᱨᱮ ᱟᱵᱚ ᱫᱚᱠᱚ ᱚᱞ ᱟᱠᱟᱫ ᱵᱚᱱᱟ, 1961, 1971 ᱟᱨ 1991 ᱥᱟᱹᱨᱤ ᱫᱷᱚᱨᱚᱢ ᱯᱚᱨᱤᱥᱠᱟᱨ ᱮ ᱩᱞᱞᱮᱠᱷ ᱠᱟᱫᱟ᱾ ᱟᱨ ᱥᱩᱫᱷᱩ ᱛᱟᱭ ᱫᱚ ᱵᱟᱝ, ᱛᱚᱵᱮ 2001, 2011 ᱵᱞᱮᱝᱠ᱾ ᱤᱱᱟᱹ ᱵᱮᱜᱚᱨ ᱥᱯᱮᱥᱟᱞ ᱢᱮᱨᱮᱡᱽ ᱮᱠᱴ 1954, ᱟᱯᱮ ᱵᱷᱟᱜᱮ ᱴᱷᱤᱠ ᱯᱮ ᱵᱟᱲᱟᱭ ᱛᱟᱵᱚᱱᱟ, ᱠᱟᱹᱡ ᱪᱚᱨᱪᱟᱭ ᱯᱮ᱾ ᱥᱚᱝᱵᱤᱫᱷᱟᱱ ᱨᱮᱱᱟᱜ ᱟᱨᱴᱤᱠᱮᱞ 25 ᱟᱨ ᱟᱨᱴᱤᱠᱮᱞ 26, ᱱᱚᱰᱮ ᱞᱟᱹᱞᱟᱹᱭ ᱠᱟᱱᱟᱭ, "Every citizen has right to practice, profess and propagate his or her own religion." ᱥᱚᱝᱵᱤᱫᱷᱟᱱ ᱨᱮᱱᱟᱜ 25, 26 ᱫᱷᱟᱨᱟ ᱨᱮ ᱯᱚᱨᱤᱥᱠᱟᱨ ᱮ ᱞᱟᱹᱭ ᱠᱟᱫᱟ, ᱡᱮ ᱠᱳᱱᱳ ᱵᱷᱟᱨᱚᱛᱤᱭᱚ ᱱᱟᱜᱚᱨᱤᱠ ᱟᱭᱟᱜ ᱫᱷᱚᱨᱚᱢ ᱯᱨᱚᱪᱟᱨ ᱨᱮᱱᱟᱜ ᱟᱹᱭᱫᱟᱹᱨ ᱢᱮᱱᱟᱜ ᱛᱟᱭᱟ, ᱫᱷᱚᱨᱢᱚ ᱪᱚᱨᱪᱟ ᱨᱮᱱᱟᱜ ᱟᱹᱭᱫᱟᱹᱨ ᱢᱮᱱᱟᱜ ᱛᱟᱭᱟ᱾ ᱟᱨᱴᱤᱠᱮᱞ 25 ᱨᱮᱫᱚ ᱟᱢᱟᱜ ᱫᱷᱚᱨᱚᱢ ᱞᱮᱠᱟᱛᱮ ᱟᱢᱮᱢ ᱠᱟᱹᱢᱤ ᱫᱟᱲᱮᱭᱟᱜᱼᱟ, ᱡᱚᱛᱚ ᱠᱤᱪᱷᱩᱢ ᱠᱚᱨᱟᱣ ᱫᱟᱲᱮᱭᱟᱜᱼᱟ᱾ ᱟᱨ ᱟᱨᱴᱤᱠᱮᱞ 26 ᱨᱮᱫᱚ ᱞᱟᱹᱞᱟᱹᱭ ᱠᱟᱱᱟ, ᱟᱢᱟᱜ ᱫᱷᱚᱨᱢᱚ ᱯᱨᱚᱪᱟᱨ ᱞᱟᱹᱜᱤᱫ ᱥᱤᱠᱠᱷᱟ ᱯᱨᱚᱛᱤᱥᱴᱷᱟᱱ ᱠᱚ ᱟᱢᱮᱢ ᱛᱮᱭᱟᱨ ᱫᱟᱲᱮᱭᱟᱜᱼᱟ᱾ ᱥᱚᱝᱵᱤᱫᱷᱟᱱ ᱱᱚᱣᱟ ᱫᱟᱲᱮ ᱮᱢ ᱟᱠᱟᱫ ᱵᱚᱱᱟᱭ᱾ ᱠᱤᱱᱛᱩ ᱥᱤᱴᱤᱡᱮᱱᱥᱤᱯ ᱮᱢᱮᱱᱰᱢᱮᱱᱴ ᱮᱠᱴ ᱚᱱᱟ ᱫᱟᱲᱮ ᱠᱚᱭ ᱨᱮᱡᱮᱫ ᱵᱚᱱᱟ᱾ ᱚᱱᱟᱛᱮ ᱥᱤᱴᱤᱡᱮᱱᱥᱤᱯ ᱮᱠᱴ ᱡᱟᱦᱟᱸ ᱠᱚ ᱢᱮᱛᱟᱜᱼᱟ, CAA 2019, ᱚᱱᱟ ᱫᱚ ᱟᱵᱚᱣᱟᱜ ᱟᱹᱭᱫᱟᱹᱨ ᱮ ᱨᱟᱹᱯᱩᱫ ᱮᱫᱟ᱾ ᱚᱱᱟ ᱞᱟᱹᱜᱤᱫ ᱛᱮ ᱱᱚᱣᱟ ᱟᱵᱚ ᱫᱚᱨᱠᱟᱨ᱾ ᱟᱫᱚ ᱱᱚᱜᱼᱚ ᱱᱚᱣᱟ ᱚᱸᱰᱮ ᱡᱚᱠᱷᱚᱱ ᱵᱚᱱ ᱧᱮᱞ ᱠᱮᱫᱟ ᱡᱮ ᱟᱵᱚᱣᱟᱜ ᱱᱚᱜᱼᱚ ᱱᱚᱣᱟ ᱠᱚ ᱱᱩᱠᱩ ᱠᱚ ᱪᱟᱵᱟᱭᱮᱫ ᱛᱟᱵᱚᱱᱟ, ᱚᱱᱟᱛᱮ ᱛᱮᱦᱮᱧ ᱟᱵᱚ ᱥᱟᱹᱨᱤ ᱫᱷᱚᱨᱚᱢ ᱠᱳᱰ ᱵᱚᱱ ᱠᱷᱚᱡᱽ ᱠᱟᱱᱟ᱾ ᱟᱨ 2021 ᱨᱮᱱᱟᱜ ᱥᱮᱱᱥᱟᱥ ᱨᱮ ᱡᱟᱛᱮ ᱥᱟᱹᱨᱤ ᱫᱷᱚᱨᱚᱢ ᱚᱞ ᱨᱮᱱᱟᱜ ᱵᱚᱱ ᱥᱩᱡᱳᱜᱽ ᱵᱚᱱ ᱧᱟᱢ ᱢᱟ᱾ ᱟᱫᱚ ᱚᱱᱟ ᱧᱟᱢ ᱞᱟᱹᱜᱤᱫ ᱛᱮᱜᱮ ᱟᱵᱚ ᱱᱚᱰᱮ ᱛᱚᱛᱛᱷᱚ ᱦᱟᱹᱡᱤᱨ ᱦᱩᱭᱩᱜ ᱠᱟᱱ ᱛᱟᱵᱚᱱᱟ᱾ ᱪᱮᱫᱟᱜ? ᱡᱮ ᱠᱳᱱᱳ ᱫᱟᱹᱵᱤ ᱜᱮ ᱟᱢ ᱵᱟᱭ ᱵᱟᱛᱟᱣ ᱛᱟᱢᱟ, ᱡᱩᱫᱤ ᱚᱱᱟ ᱡᱩᱠᱛᱤᱜᱨᱟᱡᱽᱡᱚ ᱠᱳᱱᱳ ᱠᱤᱪᱷᱩ ᱡᱩᱫᱤ ᱵᱟᱢ ᱩᱫᱩᱜ ᱫᱟᱲᱮᱭᱟᱛᱟᱢᱟ, ᱟᱢᱟᱜ ᱡᱩᱫᱤ ᱵᱟᱢ ᱩᱫᱩᱜ ᱛᱟᱢᱟ, ᱪᱮᱫ ᱪᱤᱠᱟᱹᱜ ᱛᱟᱢᱟ? ᱵᱟᱭ ᱯᱟᱹᱛᱭᱟᱹᱣ ᱛᱟᱢᱟ᱾ ᱚᱱᱟ ᱠᱟᱨᱚᱱ ᱛᱮᱜᱮ ᱤᱧ ᱫᱩᱧ ᱞᱟᱹᱞᱟᱹᱭ ᱠᱟᱱ ᱛᱟᱵᱚᱱᱟ, ᱛᱮᱦᱮᱧ ᱡᱟᱦᱟᱸᱭ ᱜᱮ ᱱᱚᱰᱮ ᱯᱮ ᱦᱮᱡ ᱟᱠᱟᱱ ᱛᱟᱵᱚᱱᱟ, ᱤᱧ ᱫᱚ ᱯᱨᱚᱛᱛᱮᱠᱴᱤᱧ ᱢᱮᱱᱟ ᱯᱮᱭᱟ, all of you are leaders᱾ ᱯᱨᱚᱛᱛᱮᱠᱴᱤ ᱦᱚᱲ ᱜᱮ ᱟᱯᱮ ᱫᱚ ᱟᱹᱭᱩᱨᱤᱭᱟᱹ ᱠᱟᱱ ᱛᱟᱵᱚᱱᱟ ᱯᱮ᱾ ᱱᱤᱛᱚᱜ ᱱᱟᱦᱟᱜ ᱚᱸᱰᱮ ᱯᱮ ᱫᱩᱲᱩᱵ ᱟᱠᱟᱱᱟ, but you are a leader, you can lead your society, your religion, your fellow brothers. ᱩᱱᱠᱩ ᱟᱢ ᱞᱤᱰ ᱦᱩᱭᱩᱜ ᱛᱟᱢᱟ, ᱠᱟᱨᱚᱱ ᱟᱢ ᱚᱱᱟ ᱞᱤᱰ ᱞᱟᱹᱜᱤᱫ ᱛᱮ ᱟᱢ ᱵᱟᱲᱟᱭ ᱦᱩᱭᱩᱜ ᱛᱟᱢᱟ᱾ ᱟᱢ ᱵᱟᱢ ᱵᱟᱲᱟᱭ ᱞᱮᱠᱷᱟᱱ ᱫᱚ ᱚᱦᱚᱢ ᱞᱤᱰᱟᱨ ᱠᱚᱣᱟ᱾ ᱥᱟᱦᱮᱵ ᱠᱚᱫᱚ ᱚᱱᱟ ᱜᱮᱠᱚ ᱞᱟᱹᱭ ᱠᱮᱫᱟ, "A leader is one who knows the way, shows the way and goes the way." ᱱᱮᱛᱟ ᱫᱚ ᱩᱱᱤ ᱠᱟᱱᱟᱭ ᱡᱟᱦᱟᱸ ᱟᱡ ᱚᱱᱟ ᱦᱚᱨ ᱦᱚᱸᱭ ᱵᱟᱲᱟᱭᱟ, ᱟᱡ ᱱᱤᱡᱮ ᱦᱚᱸ ᱚᱱᱟ ᱦᱚᱨ ᱛᱮ ᱛᱟᱲᱟᱢᱟᱭ ᱟᱨ ᱦᱚᱲ ᱦᱚᱸ ᱚᱱᱠᱟᱛᱮ ᱟᱡ ᱰᱟᱨᱦᱟᱣ ᱠᱚᱣᱟᱭ᱾ ᱛᱚ ᱛᱮᱦᱮᱧ ᱡᱟᱦᱟᱸᱭ ᱦᱚᱲ ᱥᱟᱹᱨᱤ ᱫᱷᱚᱨᱚᱢᱮ ᱢᱟᱱᱟᱣᱮᱫ ᱨᱮᱦᱚᱸ, ᱥᱟᱹᱨᱤ ᱫᱷᱚᱨᱚᱢ ᱤᱫᱤ ᱠᱟᱛᱮ ᱠᱮᱴᱮᱡ ᱥᱟᱺᱦᱤᱡ ᱵᱟᱭ ᱨᱚᱲ ᱫᱟᱲᱮᱭᱟᱜ ᱠᱟᱱᱟ, he is not at all a leader. Leaders must have courage, knowledge, and he will lead his people. Ambedkar ᱮᱠᱞᱟ ᱛᱮᱜᱮ ᱮᱠᱫᱚᱢ ᱱᱩᱠᱩ ᱜᱟᱱᱫᱷᱤ ᱠᱷᱚᱱ ᱱᱮᱦᱨᱩ ᱠᱷᱚᱱ ᱮᱦᱚᱵ ᱠᱟᱛᱮ ᱜᱚᱴᱟ ᱵᱷᱟᱨᱚᱛ ᱫᱤᱥᱚᱢ ᱨᱮᱱ ᱛᱚᱛᱷᱟᱠᱚᱛᱷᱤᱛᱚ ᱩᱪᱪᱚ ᱵᱚᱨᱱᱚ ᱨᱮᱱ ᱞᱤᱰᱟᱨ ᱮ ᱵᱷᱟᱜᱟᱣ ᱞᱮᱫ ᱠᱚᱣᱟ᱾ ᱜᱳᱞ ᱴᱮᱵᱤᱞ ᱨᱮ 1931 ᱠᱷᱚᱱ ᱚᱱᱟ 38 ᱥᱟᱞ ᱢᱚᱫᱽᱫᱷᱮ ᱨᱟᱣᱩᱱᱰ ᱴᱮᱵᱤᱞ ᱠᱚᱱᱯᱷᱟᱨᱮᱱᱥ ᱡᱟᱦᱟᱸ ᱤᱛᱤᱦᱟᱥ ᱢᱮᱱᱟᱜᱼᱟ, ᱚᱸᱰᱮ ᱟᱵᱚ ᱞᱟᱛᱟᱨ ᱜᱟᱛᱟᱠ ᱦᱚᱲ ᱞᱟᱹᱜᱤᱫ ᱱᱚᱣᱟᱭ ᱫᱚᱦᱚ ᱞᱟᱜᱼᱟ᱾ ᱜᱟᱱᱫᱷᱤ ᱫᱚ ᱟᱵᱚ ᱫᱚ ᱧᱩᱛᱩᱢᱮᱫ ᱵᱮᱱ ᱛᱟᱦᱮᱸᱫ ᱵᱤᱫᱷᱣᱟᱹ ᱜᱤᱫᱽᱨᱟᱹ᱾ ᱞᱟᱹᱭ ᱞᱮᱫᱟ, "ᱳᱫᱮᱨᱠᱮ ᱦᱚᱨᱤᱡᱚᱱ ᱵᱚᱞᱛᱮ ᱦᱚᱵᱮ᱾" ᱪᱮᱫᱟᱜ ᱦᱚᱨᱤᱡᱚᱱ? ᱢᱟᱱᱮ ᱡᱟᱦᱟᱸ ᱥᱮᱵᱟ ᱫᱟᱥ, ᱢᱚᱱᱫᱤᱨ ᱨᱮ ᱠᱚ ᱛᱟᱦᱮᱱᱟ ᱫᱮᱵᱫᱟᱥᱤ, ᱩᱱᱠᱩ ᱨᱮᱱ ᱢᱟᱱᱮ ᱚᱵᱚᱭᱫᱷᱚ ᱥᱚᱱᱛᱟᱱ ᱫᱚ ᱦᱚᱨᱤᱡᱚᱱ ᱠᱟᱱᱟ ᱠᱚ, ᱡᱷᱚᱛᱚ ᱴᱨᱟᱭᱵᱮᱞ ᱚᱱᱟᱭ ᱞᱟᱹᱭ ᱞᱮᱫᱟ᱾ ᱟᱢᱵᱮᱫᱠᱚᱨ ᱮ ᱞᱟᱹᱭ ᱠᱮᱫᱟ, "ᱱᱚᱣᱟ ᱫᱚ ᱵᱟᱞᱮ ᱵᱟᱛᱟᱣᱟ᱾" ᱚᱱᱟᱛᱮ ᱞᱟᱹᱭ ᱫᱟᱭ, ᱚᱱᱟ ᱥᱤᱰᱩᱞ ᱠᱟᱛᱷᱟ ᱫᱚ ᱟᱢᱵᱮᱫᱠᱚᱨᱟᱜ ᱤᱱᱴᱨᱳᱰᱟᱠᱥᱚᱱ ᱠᱟᱱᱟ᱾ ᱥᱤᱰᱩᱞ ᱢᱤᱱᱥ ᱢᱤᱫᱴᱟᱝ ᱛᱟᱹᱞᱤᱠᱟ, ᱛᱮ ᱛᱟᱹᱞᱤᱠᱟ ᱵᱷᱩᱠᱛᱚ ᱟᱹᱫᱤᱵᱟᱹᱥᱤ᱾ ᱚᱱᱟᱛᱮ ᱟᱵᱚ ᱫᱚ ᱦᱤᱱᱫᱩ ᱵᱚᱱ ᱵᱟᱝ ᱠᱟᱱᱟ, ᱪᱮᱫᱟᱜ ᱥᱮ we do not belong to the four great community as per Hindu law. ᱦᱤᱱᱫᱩᱣᱟᱜ ᱱᱤᱭᱚᱢ ᱞᱮᱠᱟᱛᱮ ᱟᱵᱚ ᱫᱚ ᱪᱚᱛᱩᱨ ᱵᱚᱨᱱᱚ ᱵᱟᱹᱱᱩᱜ ᱛᱟᱵᱚᱱᱟ᱾ ᱠᱟᱨᱚᱱ ᱵᱨᱟᱦᱢᱚᱱ, ᱵᱳᱭᱥᱥᱚ, ᱠᱷᱚᱛᱨᱤᱭᱚ, ᱥᱩᱫᱨᱚ, ᱱᱚᱜᱼᱚᱭ ᱡᱮ ᱯᱩᱱ ᱦᱟᱹᱴᱤᱧ ᱛᱮ ᱢᱟᱹᱱᱢᱤ ᱠᱚ ᱦᱟᱹᱴᱤᱧ ᱟᱠᱟᱫ ᱠᱚ ᱠᱷᱟᱹᱛᱤᱨ ᱛᱮ ᱢᱟᱹᱱᱢᱤ ᱪᱮᱛᱟᱱ ᱨᱮ ᱨᱚᱰᱚᱡ ᱱᱟᱦᱟᱪᱟᱨ ᱠᱚ ᱪᱟᱞᱟᱣ ᱮᱫᱟ᱾ ᱠᱟᱨᱚᱱ ᱵᱟᱢᱲᱮ ᱫᱚ ᱢᱟᱱᱚᱵ ᱥᱨᱮᱥᱴᱷᱚ᱾ Who told you? ᱚᱠᱚᱭ ᱞᱟᱹᱭ ᱠᱟᱫ ᱢᱮ ᱡᱮ ᱵᱟᱢᱲᱮ ᱡᱷᱚᱛᱚ ᱠᱷᱚᱱ ᱥᱚᱨᱮᱥᱟ? ᱚᱱᱟ ᱫᱚ ᱟᱠᱚᱣᱟᱜ ᱛᱳᱭᱨᱤ ᱠᱚᱨᱟ ᱡᱤᱱᱤᱥ ᱠᱟᱱᱟ᱾ ᱵᱤᱱᱟᱹ ᱠᱟᱹᱢᱤ ᱛᱮ ᱦᱚᱲ ᱠᱚ ᱮᱲᱮ ᱠᱚᱣᱟ᱾ ᱚᱱᱟᱛᱮ ᱛᱮᱦᱮᱧ ᱯᱚᱥᱪᱤᱢ ᱵᱚᱝᱜᱚ ᱥᱚᱨᱠᱟᱨ ᱯᱩᱨᱳᱦᱤᱛ ᱵᱷᱟᱛᱟᱭ ᱮᱢᱟ ᱠᱚ ᱠᱟᱱᱟ᱾ ᱟᱨ ᱯᱩᱨᱳᱦᱤᱛ ᱵᱷᱟᱛᱟ ᱪᱮᱫᱟᱜ ᱮ ᱮᱢᱟ ᱠᱚ ᱠᱟᱱᱟ? ᱠᱟᱨᱚᱱ ᱵᱟᱢᱲᱮ ᱴᱷᱮᱱ ᱫᱚ ᱚᱱᱟ ᱯᱮᱥᱟ ᱠᱟᱱᱟ᱾ ᱟᱫᱚ ᱟᱵᱚ ᱦᱚᱲ ᱫᱚ ᱠᱚᱱᱯᱷᱤᱭᱩᱥᱚᱱ ᱨᱮᱠᱚ ᱧᱩᱨ ᱠᱮᱫ ᱠᱚᱣᱟ᱾ ᱟᱵᱚ ᱱᱟᱭᱠᱮ ᱵᱷᱟᱛᱟᱭ ᱮᱢᱟ ᱵᱚᱱ ᱞᱟᱹᱜᱤᱫ, ᱤᱧ ᱱᱟᱭᱠᱮ ᱵᱷᱟᱛᱟ ᱪᱮᱫᱟᱜ ᱤᱧ ᱦᱟᱛᱟᱣᱟ? ᱱᱟᱭᱠᱮ, ᱢᱟᱹᱡᱷᱤ, ᱜᱚᱰᱮᱛ, ᱡᱚᱜᱽ ᱢᱟᱹᱡᱷᱤ, ᱱᱚᱣᱟ ᱠᱚᱫᱚ ᱨᱤᱞᱤᱡᱤᱭᱟᱥ ᱯᱳᱥᱴ᱾ ᱟᱨ ᱥᱟᱱᱛᱟᱲ ᱫᱚ ᱴᱟᱠᱟ ᱵᱟᱵᱚᱫ ᱛᱮᱫᱚ ᱫᱷᱚᱨᱚᱢ ᱫᱚᱠᱚ ᱯᱨᱚᱪᱟᱨ ᱮᱫᱟ᱾ It is my obligation. ᱴᱷᱟᱠᱩᱨ ᱡᱤᱣᱟᱜ ᱱᱤᱨᱫᱮᱥ ᱛᱮ, ᱟᱛᱳ ᱢᱟᱹᱡᱷᱤᱭᱟᱜ ᱥᱟᱹᱦᱤ ᱡᱩᱦᱤ ᱛᱮ, ᱱᱩᱠᱩ ᱟᱛᱳ ᱨᱮᱱ ᱢᱟᱹᱡᱷᱤ, ᱜᱚᱰᱮᱛ, ᱱᱟᱭᱠᱮ, ᱡᱚᱜᱽ ᱢᱟᱹᱡᱷᱤ ᱱᱩᱠᱩ ᱫᱷᱚᱨᱚᱢ ᱠᱚ ᱪᱟᱞᱟᱣ ᱮᱫᱟ᱾ ᱴᱟᱠᱟ ᱛᱮ ᱩᱱᱠᱩ ᱠᱤᱨᱤᱧ ᱞᱮᱭᱟ? ᱟᱞᱮ ᱫᱚ ᱚᱱᱟ ᱫᱚ ᱵᱟᱞᱮ ᱵᱟᱛᱟᱣᱟ᱾ ᱪᱮᱫᱟᱜ ᱤᱧ ᱦᱟᱛᱟᱣᱟ? ᱛᱮᱦᱮᱧ ᱫᱚ ᱟᱛᱳ ᱟᱛᱳ ᱠᱩᱞᱤ ᱦᱚᱪᱚᱭᱮ ᱛᱚ, ᱛᱮᱦᱮᱧ ᱱᱩᱭ ᱢᱟᱹᱡᱷᱤ ᱢᱮᱱᱟᱭᱟ, ᱱᱩᱭ 1000 ᱮᱢᱟᱭ ᱠᱟᱱᱟ, ᱱᱩᱭ ᱫᱚ 1000 ᱮᱢᱟᱭ ᱠᱟᱱᱟ᱾ ᱤᱧ ᱥᱮᱱᱚᱜᱼᱟ, ᱛᱟᱦᱞᱮ ᱯᱟᱨᱴᱤ ᱨᱮᱱ ᱫᱟᱞᱟᱞᱮ ᱛᱮᱭᱟᱨ ᱢᱮᱭᱟ᱾ ᱥᱩᱛᱚᱨᱟᱝ ᱱᱤᱛᱤᱜᱚᱛᱚ ᱵᱷᱟᱵᱮ ᱤᱧ ᱚᱱᱟ ᱪᱮᱫᱟᱜ ᱤᱧ ᱦᱟᱛᱟᱣᱟ? ᱟᱨ ᱡᱩᱫᱤ ᱩᱱᱟᱹᱜ ᱜᱮ ᱥᱟᱱᱛᱟᱲ ᱥᱚᱢᱟᱡᱽ ᱩᱱᱱᱚᱛᱤ ᱨᱮᱱᱟᱜ ᱫᱚᱨᱠᱟᱨ ᱢᱮᱱᱟᱜ ᱠᱷᱟᱱ, ᱵᱟᱨᱫᱷᱚᱠᱠᱚ ᱵᱷᱟᱛᱟ ᱮᱢᱟ ᱠᱚᱢ᱾ 60 ᱵᱚᱪᱷᱚᱨ ᱦᱩᱭ ᱠᱷᱟᱱ ᱜᱮ ᱡᱟᱦᱟᱸ ᱵᱷᱟᱛᱟᱢ ᱮᱢᱟ ᱠᱚ ᱠᱟᱱ ᱫᱚ, ᱚᱱᱟ 50 ᱵᱚᱪᱷᱚᱨ ᱨᱮ ᱟᱬᱜᱚᱭ ᱢᱮ᱾ ᱠᱟᱨᱚᱱ ᱫᱚ ᱪᱮᱫ? ᱟᱛᱳ ᱚᱲᱟᱜ ᱨᱮ 50 ᱵᱚᱪᱷᱚᱨ ᱠᱷᱟᱱ ᱜᱮᱠᱚ ᱦᱟᱲᱟᱢᱚᱜ ᱠᱟᱱᱟ ᱠᱚ, ᱵᱩᱰᱷᱤᱜ ᱠᱟᱱᱟ ᱠᱚ᱾ You pay to them. ᱢᱤᱫᱴᱟᱝ ᱟᱛᱳ ᱨᱮ ᱟᱢ ᱫᱚ ᱠᱷᱟᱹᱞᱤ ᱤᱭᱟᱹ ᱮᱢ ᱠᱟᱛᱮ, ᱱᱟᱭᱠᱮ ᱵᱩᱞᱟᱹᱣ ᱠᱟᱛᱮ ᱤᱧᱟᱹᱜ ᱡᱷᱚᱛᱚᱢ ᱠᱤᱨᱤᱧ ᱛᱤᱧ ᱞᱟᱹᱜᱤᱫ᱾ ᱛᱤᱥ ᱦᱚᱸ ᱥᱟᱱᱛᱟᱲ ᱥᱚᱢᱟᱡᱽ ᱛᱤᱥ ᱛᱮᱭᱟᱨ ᱟᱠᱟᱱᱟ? ᱵᱷᱟᱨᱚᱛ ᱛᱤᱥ ᱥᱟᱫᱷᱤᱱ ᱮᱱᱟ? 73 ᱵᱚᱪᱷᱚᱨ ᱦᱩᱭ ᱠᱟᱱᱟ᱾ ᱛᱚ ᱤᱧᱟᱹᱜ ᱚᱱᱟ ᱠᱚ ᱱᱟᱭᱠᱮ ᱵᱷᱟᱛᱟ ᱧᱟᱢ ᱠᱟᱛᱮ ᱜᱮ ᱟᱞᱮ ᱞᱮ ᱪᱟᱵᱟ ᱞᱮᱱ ᱛᱟᱦᱮᱸᱫ ᱥᱮ ᱫᱷᱚᱨᱚᱢ ᱪᱟᱵᱟ ᱞᱮᱱ ᱛᱟᱦᱮᱸᱫ? ᱚᱱᱟᱛᱤᱧ ᱞᱟᱹᱭ ᱛᱟᱵᱚᱱᱟ, ᱱᱚᱣᱟ ᱠᱟᱹᱴᱤᱡ ᱵᱷᱟᱜᱮ ᱩᱭᱦᱟᱹᱨ ᱛᱟᱵᱚᱱ ᱯᱮ᱾ It is a matter of thought. ᱢᱟᱱᱮ, money is a good servant but bad master. ᱴᱟᱠᱟ ᱫᱚ ᱟᱹᱰᱤ ᱵᱷᱟᱜᱮ ᱜᱩᱛᱤ ᱠᱟᱱᱟᱭ, ᱠᱤᱱᱛᱩ ᱢᱟᱹᱞᱤᱠᱮ ᱦᱩᱭ ᱞᱮᱱᱠᱷᱟᱱ ᱫᱚ ᱟᱹᱰᱤ ᱵᱟᱹᱲᱤᱡᱚᱜᱼᱟᱭ᱾ ᱢᱟᱱᱮ ᱴᱟᱠᱟ ᱜᱮ ᱟᱢ ᱫᱚ ᱯᱚᱨᱤᱪᱟᱞᱚᱱᱟ ᱢᱮᱭᱟ᱾ ᱴᱟᱠᱟ ᱠᱷᱟᱹᱛᱤᱨ ᱛᱮ ᱵᱚᱭᱦᱟ ᱠᱚ ᱠᱷᱟᱹᱯᱟᱹᱨᱤᱜᱼᱟ, ᱥᱟᱢᱤ ᱥᱛᱨᱤ ᱠᱚ ᱠᱷᱟᱹᱯᱟᱹᱨᱤᱜᱼᱟ᱾ ᱛᱟ ᱚᱱᱛᱮ ᱪᱮᱫᱟᱜ ᱤᱧ ᱪᱟᱞᱟᱜᱼᱟ? ᱟᱵᱚ ᱛᱮᱦᱮᱧ ᱟᱛᱳ ᱚᱲᱟᱜ ᱨᱮ ᱢᱟᱹᱡᱷᱤ ᱠᱚ, ᱱᱟᱭᱠᱮ ᱠᱚ, ᱜᱚᱰᱮᱛ ᱠᱚ ᱠᱟᱹᱢᱤᱭᱮᱫ ᱛᱟᱵᱚᱱᱟ ᱥᱟᱢᱟᱡᱤᱠ ᱱᱤᱭᱚᱢ ᱞᱮᱠᱟᱛᱮ᱾ ᱮᱵᱟᱨ ᱚᱸᱰᱮ ᱡᱩᱫᱤ ᱩᱱᱤ ᱢᱟᱹᱡᱷᱤ ᱥᱩᱨᱩᱜ ᱛᱟᱭᱟ, ᱟᱨᱮ ᱱᱚᱣᱟ ᱠᱤ ᱥᱚᱨᱠᱟᱨᱮ ᱮᱯᱚᱭᱮᱱᱴᱢᱮᱱᱴ ᱮ ᱮᱢ ᱟᱠᱟᱫᱮᱭᱟ ᱡᱮ ᱵᱷᱟᱛᱟ ᱟᱢᱮᱢ ᱮᱢᱟᱹᱧ ᱠᱟᱱᱟ? ᱡᱟᱦᱟᱸ ᱨᱮ ᱵᱚᱨᱚᱝ ᱤᱧ ᱨᱮᱱ ᱥᱟᱱᱛᱟᱲᱤ ᱢᱤᱰᱤᱭᱟᱢ ᱥᱠᱩᱞ ᱠᱚ ᱪᱟᱞᱟᱜ ᱠᱟᱱᱟ, ᱚᱸᱰᱮ ᱟᱢ ᱯᱟᱨᱢᱟᱱᱮᱱᱴ ᱴᱤᱪᱟᱨ ᱮᱢ ᱠᱚᱢ᱾ ᱚᱸᱰᱮ ᱛᱤᱱᱟᱹᱜ ᱜᱟᱱ ᱜᱤᱫᱽᱨᱟᱹ ᱟᱠᱚ ᱠᱚ ᱯᱟᱲᱦᱟᱜ ᱠᱟᱱᱟ, ᱩᱱᱠᱩ ᱵᱳᱭ ᱠᱚ ᱮᱢᱟ ᱠᱚᱢ᱾ ᱱᱚᱣᱟ ᱠᱚ ᱠᱟᱹᱢᱤ ᱢᱮ᱾ ᱟᱞᱮ ᱫᱚ ᱵᱟᱝᱞᱮ ᱠᱷᱚᱡᱽ ᱠᱟᱱᱟ ᱱᱚᱣᱟ ᱟᱞᱮᱭᱟᱜ ᱫᱷᱚᱨᱢᱤᱭᱚ ᱯᱳᱥᱴ ᱞᱟᱹᱜᱤᱫ ᱫᱚ ᱴᱟᱠᱟ ᱫᱚ᱾ ᱱᱚᱣᱟ ᱤᱫᱤ ᱠᱟᱛᱮ ᱟᱯᱮ ᱯᱮ ᱩᱭᱦᱟᱹᱨ ᱵᱷᱟᱵᱽᱱᱟᱭ ᱛᱟᱵᱚᱱᱟ᱾ ᱠᱟᱨᱚᱱ ᱟᱞᱮ ᱥᱮᱢᱞᱮᱫ ᱠᱷᱚᱱ ᱫᱚᱞᱮ ᱢᱚᱱᱮᱭᱮᱫᱟ ᱟᱵᱚᱣᱟᱜ ᱱᱚᱣᱟ ᱫᱚ ᱦᱟᱛᱟᱣ ᱫᱚ ᱩᱪᱤᱛ ᱫᱚ ᱵᱟᱝ ᱠᱟᱱᱟ᱾ ᱠᱟᱨᱚᱱ ᱱᱚᱣᱟ ᱵᱚᱭᱦᱟᱭ ᱠᱷᱟᱹᱯᱟᱹᱨᱤ ᱦᱚᱪᱚ ᱵᱚᱱᱟ᱾ ᱟᱫᱚ ᱚᱱᱟ ᱠᱟᱛᱮ ᱟᱨ ᱟᱵᱚᱣᱟᱜ ᱫᱷᱚᱨᱚᱢ ᱫᱚ ᱵᱟᱝ ᱤᱭᱟᱹᱜ ᱠᱟᱱᱟ᱾ ᱟᱞᱮ ᱚᱱᱟ ᱜᱮ ᱢᱩᱠᱠᱷᱚᱢᱚᱱᱛᱨᱤ ᱚᱞ ᱠᱟᱣᱫᱮᱭᱟ, ᱡᱩᱫᱤ ᱟᱞᱮᱭᱟᱜ ᱵᱷᱟᱜᱮᱢ ᱠᱩᱥᱤᱭᱟᱜ ᱠᱟᱱ ᱠᱷᱟᱱ ᱟᱞᱮᱭᱟᱜ ᱥᱟᱹᱨᱤ ᱫᱷᱚᱨᱚᱢ ᱵᱤᱞ ᱟᱹᱜᱩᱭ ᱢᱮ, ᱢᱤᱫ ᱯᱚᱭᱥᱟ ᱦᱚᱸ ᱵᱟᱝ ᱠᱷᱚᱨᱪᱟᱜ ᱛᱟᱢᱟ᱾ ᱱᱚᱰᱮ ᱡᱮᱢᱚᱱ ᱯᱨᱚᱛᱛᱮᱠ ᱟᱛᱳ ᱨᱮ ᱢᱤᱫᱴᱟᱝ ᱠᱟᱛᱮ ᱱᱟᱭᱠᱮ ᱞᱟᱹᱜᱤᱫ ᱟᱢ 1000 ᱴᱟᱠᱟᱢ ᱮᱢ ᱮᱫᱟ, ᱟᱨ ᱤᱭᱟᱹ ᱫᱚ ᱯᱩᱨᱳᱦᱤᱛ ᱠᱚᱫᱚ ᱠᱚ ᱨᱟᱹᱥᱠᱟᱹ ᱛᱮᱠᱚ ᱫᱚᱱ ᱡᱚᱝ ᱠᱟᱱᱟ, ᱠᱟᱨᱚᱱ ᱠᱚ ᱧᱟᱢ ᱮᱫᱟ᱾ ᱠᱤᱱᱛᱩ ᱟᱫᱚ ᱥᱟᱱᱛᱟᱲ ᱫᱚ ᱵᱟᱠᱚ ᱨᱟᱹᱥᱠᱟᱹ ᱠᱟᱱ ᱛᱟᱵᱚᱱᱟ᱾ ᱪᱮᱫᱟᱜ? ᱠᱟᱨᱚᱱ ᱱᱚᱣᱟ ᱢᱚᱫᱽᱫᱷᱮ ᱟᱵᱚ ᱢᱚᱫᱽᱫᱷᱮ ᱠᱚᱱᱯᱷᱤᱭᱩᱡᱚᱱ ᱤᱭᱟᱹᱜ ᱠᱟᱱᱟ, ᱦᱟᱛᱟᱣ ᱟᱵᱚᱱ ᱥᱮ ᱵᱟᱝ᱾ ᱟᱨ ᱯᱚᱨᱤᱥᱠᱟᱨ ᱤᱧ ᱵᱟᱹᱧ ᱦᱟᱛᱟᱣᱟ᱾ ᱤᱧ ᱫᱚ 1000 ᱧᱟᱢ ᱠᱟᱛᱮ ᱪᱮᱫ ᱦᱚᱸ ᱤᱧᱟᱹᱜ ᱫᱚ ᱵᱟᱝ ᱪᱤᱠᱟᱹᱜᱼᱟ᱾ ᱟᱵᱚ ᱫᱚ ᱥᱟᱱᱛᱟᱲᱟᱜ ᱱᱤᱭᱚᱢ ᱢᱮᱱᱟᱜ ᱛᱟᱵᱚᱱᱟ, ᱡᱚᱠᱷᱚᱱ ᱡᱟᱦᱟᱸ ᱟᱛᱳ ᱨᱮᱠᱚ ᱵᱚᱸᱜᱟ ᱵᱩᱨᱩᱜᱼᱟ, ᱚᱸᱰᱮ ᱚᱱᱟ ᱟᱛᱳ ᱨᱮᱱ ᱴᱷᱮᱱ ᱜᱮ ᱪᱟᱸᱫᱟ ᱵᱷᱮᱫᱟ ᱠᱚ ᱦᱟᱛᱟᱣᱟ᱾ ᱮᱴᱟᱜ ᱟᱛᱳ ᱠᱷᱚᱱ ᱪᱟᱸᱫᱟ ᱵᱚᱱ ᱦᱟᱛᱟᱣᱟ? ᱵᱟᱵᱚᱱ ᱦᱟᱛᱟᱣᱟ᱾ ᱛᱟᱦᱚᱞᱮ ᱡᱮ ᱥᱮᱨᱢᱟ ᱡᱩᱫᱤ ᱟᱠᱟᱞᱟᱭ, ᱟᱵᱚ ᱵᱟᱵᱚᱱ ᱨᱚᱲ ᱵᱟᱲᱟ ᱠᱟᱜᱼᱟ ᱡᱮ ᱱᱮᱥ ᱫᱚ ᱵᱟᱞᱮ ᱫᱟᱲᱮᱭᱟᱜ ᱠᱟᱱᱟ ᱠᱟᱞᱚᱢ᱾ ᱛᱟᱨ ᱢᱟᱱᱮ ᱪᱮᱫ? ᱤᱧ ᱮᱴᱟᱜ ᱦᱚᱲ ᱴᱷᱮᱱ ᱫᱚ ᱵᱟᱝᱜᱤᱧ ᱦᱟᱛᱟᱣᱟ, ᱤᱧ ᱨᱮᱱ ᱵᱚᱸᱜᱟ ᱵᱩᱨᱩ ᱫᱚ ᱤᱧ ᱛᱮᱜᱤᱧ ᱥᱮᱵᱟ ᱠᱚᱣᱟ᱾ ᱛᱟᱦᱚᱞᱮ what is the use of taking money from government? ᱪᱮᱫᱟᱜ ᱤᱧ ᱦᱟᱛᱟᱣᱟ? ᱤᱧ ᱫᱚ ᱚᱸᱰᱮ ᱠᱷᱚᱱ ᱫᱚ ᱵᱟᱹᱧ ᱦᱟᱛᱟᱣᱟ, ᱡᱩᱫᱤ ᱤᱧᱟᱹᱜ ᱫᱷᱚᱨᱚᱢᱤᱧ ᱠᱩᱥᱤᱭᱟᱜᱼᱟ᱾ ᱛᱚ ᱱᱚᱣᱟ ᱤᱫᱤ ᱠᱟᱛᱮ ᱯᱚᱨᱤᱥᱠᱟᱨ ᱫᱷᱟᱨᱚᱱᱟ ᱟᱵᱚᱣᱟᱜ ᱛᱟᱦᱮᱸ ᱫᱚᱨᱠᱟᱨᱚᱜ ᱠᱟᱱᱟ᱾ ᱠᱟᱨᱚᱱ ᱱᱚᱣᱟ ᱱᱤᱭᱟᱹ ᱠᱟᱛᱮ ᱟᱵᱚ ᱫᱚᱠᱚ ᱰᱟᱭᱵᱷᱟᱨᱴ ᱮᱫ ᱵᱚᱱᱟ᱾ ᱡᱟᱦᱟᱸ ᱥᱟᱱᱛᱟᱲ ᱡᱷᱚᱛᱚ ᱠᱷᱚᱱ ᱢᱟᱨᱮ ᱡᱟᱹᱛ ᱠᱟᱱᱟ ᱵᱚᱱ, ᱚᱱᱠᱟ ᱡᱩᱫᱤ ᱜᱚᱵᱷᱢᱮᱱᱴ ᱵᱷᱟᱜᱮ ᱠᱷᱚᱡ ᱠᱟᱱ ᱠᱷᱟᱱᱮ, government should bring an all party motion to allot ᱥᱟᱹᱨᱤ ᱫᱷᱚᱨᱚᱢ ᱠᱳᱰ, ᱡᱟᱦᱟᱸ ᱨᱮ ᱥᱟᱨᱱᱟ ᱞᱟᱹᱜᱤᱫ ᱠᱚ ᱠᱚᱨᱟᱣ ᱠᱟᱫᱟ᱾ ᱟᱫᱚ ᱦᱚᱸᱜᱼᱚ ᱱᱚᱣᱟ ᱡᱤᱱᱤᱥ ᱟᱵᱚ ᱛᱮᱦᱮᱧ ᱨᱚᱲ ᱦᱩᱭᱩᱜ ᱛᱟᱵᱚᱱᱟ᱾ ᱠᱟᱨᱚᱱ ᱥᱟᱹᱨᱤ ᱫᱷᱚᱨᱚᱢ ᱠᱳᱰ ᱟᱵᱚ ᱫᱚ ᱪᱮᱫᱟᱜ ᱫᱚᱨᱠᱟᱨᱚᱜᱼᱟ? ᱤᱧᱟᱹᱜ ᱵᱮᱠᱛᱤᱜᱚᱛᱚ ᱡᱤᱵᱚᱱ ᱨᱮ ᱟᱹᱰᱤ ᱫᱷᱟᱣ ᱤᱧ ᱧᱮᱞ ᱟᱠᱟᱫᱟ, ᱟᱯᱮ ᱦᱚᱸ ᱡᱚᱛᱚ ᱯᱮ ᱧᱮᱞ ᱟᱠᱟᱫᱟ, ᱪᱟᱹᱠᱨᱤ ᱠᱚᱨᱮ ᱠᱤ ᱡᱟᱦᱟᱱᱟᱜ ᱠᱚᱨᱮ ᱵᱚᱱ ᱯᱷᱤᱞᱟᱯᱟ, ᱫᱷᱚᱨᱚᱢ ᱠᱟᱛᱷᱟ ᱚᱞ ᱦᱩᱭᱩᱜᱼᱟ᱾ ᱢᱮᱱᱠᱷᱟᱱ ᱟᱨᱦᱚᱸ ᱪᱮᱛᱟᱱ ᱩᱛᱟᱹᱨ ᱞᱮᱵᱮᱞ ᱨᱮ ᱪᱮᱫ ᱞᱮᱠᱟᱱ ᱵᱮᱯᱟᱨ, ᱤᱧ ᱚᱱᱟ ᱰᱚᱠᱴᱚᱨᱮᱴ ᱨᱮᱱᱟᱜ ᱛᱷᱤᱥᱤᱥ ᱡᱚᱠᱷᱚᱱᱤᱧ ᱡᱚᱢᱟᱭᱮᱫ ᱛᱤᱧᱟ, ᱤᱧᱟᱹᱜ ᱚᱵᱷᱤᱜᱽᱜᱚᱛᱟ ᱚᱱᱠᱟ ᱵᱟᱝ ᱛᱟᱦᱮᱸ ᱠᱟᱱᱟ᱾ ᱡᱚᱠᱷᱚᱱᱤᱧ ᱡᱚᱢᱟᱭᱮᱫᱟ, ᱧᱩᱛᱩᱢ ᱨᱮ ᱚᱱᱟ ᱱᱩᱱ ᱢᱟᱨᱟᱝ ᱢᱚᱴᱟ ᱵᱳᱭ ᱚᱞ ᱠᱟᱛᱮ ᱡᱚᱢᱟ ᱦᱩᱭᱩᱜᱼᱟ ᱛᱚ, ᱡᱚᱢᱟ ᱠᱤᱫᱟᱹᱧ᱾ ᱟᱫᱚ ᱞᱟᱹᱭᱫᱟ, "ᱥᱟᱨ, ᱮᱠᱴᱟ ᱯᱷᱚᱨᱢ ᱯᱷᱤᱞᱟᱯ ᱠᱚᱨᱮ ᱫᱤᱱ᱾" ᱯᱷᱚᱨᱢ ᱤᱧ ᱯᱷᱤᱞᱟᱯ ᱮᱫᱟ᱾ ᱚᱸᱰᱮ 1 ᱱᱚᱢᱵᱚᱨ ᱨᱮ ᱢᱮᱱᱟᱜᱼᱟ ᱧᱩᱛᱩᱢ, 2 ᱱᱚᱢᱵᱚᱨ ᱨᱮ ᱚᱞ ᱢᱮᱱᱟᱜᱼᱟ ᱨᱤᱞᱤᱡᱤᱭᱟᱱ᱾ ᱟᱫᱚ ᱵᱟᱯᱟ, ᱠᱚᱴᱷᱤᱱ ᱵᱮᱯᱟᱨ ᱛᱚ, ᱚᱱᱟ ᱢᱟ ᱞᱟᱛᱟᱨ ᱥᱮᱫ ᱛᱟᱦᱮᱸ ᱠᱟᱛᱷᱟ, ᱮᱠᱫᱚᱢ ᱥᱮᱠᱮᱱᱰ ᱨᱮᱜᱮ ᱚᱱᱟ ᱨᱤᱞᱤᱡᱤᱭᱟᱱ᱾ ᱟᱫᱚᱧ ᱚᱞ ᱠᱮᱫᱟ ᱥᱟᱹᱨᱤ ᱫᱷᱚᱨᱚᱢ᱾ ᱟᱫᱚ ᱥᱟᱨ, এটা তো এটার মধ্যে পড়ছে না, ছটার মধ্যে নেই। আমি, তাতে কি হয়েছে? তা কিন্তু এটা, আপনারা হিন্দু তো? আমি, না। এটা আপনারা দুর্গা পূজা করেন না? আমি, না। ᱟᱫᱚ ᱪᱮᱫ ᱦᱚᱸ ᱵᱟᱞᱮ ᱠᱚᱨᱟᱣᱟ᱾ ᱚᱵᱟᱠ ᱠᱟᱱᱟ ᱠᱚ, ᱟᱯᱮ ᱪᱮᱫ ᱯᱮ ᱠᱚᱨᱟᱣᱟ? ᱟᱞᱮᱭᱟᱜ ᱫᱚ ᱱᱚᱣᱟ ᱱᱚᱣᱟ ᱫᱷᱚᱨᱚᱢ ᱢᱮᱱᱟᱜ ᱛᱟᱭᱟ᱾ ᱦᱮᱸ, ᱟᱞᱮ ᱫᱚ ᱵᱟᱦᱟᱜ ᱟᱞᱮ, ᱢᱟᱜ ᱢᱚᱬᱮ ᱟᱞᱮ᱾ ᱟᱫᱚ ᱟᱪᱪᱷᱟ, ᱟᱪᱪᱷᱟ, ᱛᱟᱦᱚᱞᱮ ᱛᱚ লেখা যাবে। আচ্ছা, আপনি লিখুন না, যদি বিশ্ববিদ্যালয় এটা বাতিল করে দেয়, করবে, তখন আমি দেখব। ᱚᱸᱰᱮ ᱥᱟᱹᱨᱤ ᱫᱷᱚᱨᱚᱢᱤᱧ ᱚᱞ ᱠᱮᱫᱟ᱾ ᱛᱟᱦᱚᱞᱮ ᱧᱮᱞ ᱢᱮ, ᱫᱷᱚᱨᱚᱢ ᱨᱮᱱᱟᱜ ᱛᱤᱱᱟᱹᱜ ᱞᱟᱹᱠᱛᱤ᱾ ᱤᱧᱤᱡ ᱜᱤᱫᱽᱨᱟᱹ ᱡᱚᱠᱷᱚᱱ ᱮᱠ ᱥᱚᱯᱛᱟᱦᱚ ᱯᱟᱨᱚᱢ ᱟᱠᱟᱱᱟ, ᱵᱟᱨᱛᱷ ᱥᱟᱨᱴᱤᱯᱷᱤᱠᱮᱴ ᱦᱟᱣᱲᱟ ᱠᱚᱨᱯᱳᱨᱮᱥᱚᱱ ᱠᱷᱚᱱᱤᱧ ᱩᱰᱩᱠ ᱠᱮᱫᱟ, ᱚᱸᱰᱮ ᱦᱚᱸ ᱤᱱᱟᱹ ᱮᱠᱤ ᱠᱟᱛᱷᱟ, ᱵᱟᱭ ᱯᱷᱮᱛᱷ ᱦᱤᱱᱫᱩ ᱠᱚ ᱚᱞ ᱟᱠᱟᱫᱟ᱾ ᱟᱫᱚ ᱚᱸᱰᱮ ᱥᱟᱹᱨᱤ ᱫᱷᱚᱨᱚᱢᱤᱧ ᱚᱞ ᱦᱚᱪᱚ ᱠᱮᱫ ᱠᱚᱣᱟ᱾ ᱚᱸᱰᱮ ᱚᱱᱟ ᱠᱚ ᱞᱟᱹᱭ, ᱪᱮᱫᱟᱜ ᱱᱚᱣᱟ ᱫᱚ ᱵᱟᱝ ᱦᱩᱭᱩᱜᱼᱟ? ᱟᱢ ᱫᱚ ᱦᱤᱱᱫᱩ ᱚᱞ ᱦᱩᱭᱩᱜ ᱛᱟᱢᱟ, ᱡᱟᱦᱟᱸ ᱵᱟᱝ ᱯᱟᱥᱚᱜᱼᱟ᱾ ᱟᱫᱚ ᱚᱠᱚᱭ ᱵᱟᱭ ᱯᱟᱥᱟ? ᱚᱯᱷᱤᱥᱟᱨ ᱵᱟᱭ ᱯᱟᱥᱟ᱾ ᱚᱯᱷᱤᱥᱟᱨ ᱴᱷᱮᱱᱤᱧ ᱪᱟᱞᱟᱜᱼᱟ, ᱚᱯᱷᱤᱥᱟᱨ ᱴᱷᱮᱱᱤᱧ ᱥᱮᱱ ᱮᱱᱟ᱾ ᱢᱮᱱᱫᱟᱹᱧ, ᱩᱱᱤ ᱞᱟᱹᱭᱫᱟ, "তো এটা তো আমাদের কাছে লিস্টে নেই।" আরে, না থাকলে কি করবো আমরা? এটা আমার রিলিজিয়ন। এটা এখন থেকে নয়, বহু আগের থেকে। আজ এটা কয়েকশো বছর কেন, কয়েক হাজার বছর ধরে এটা চলছে। ᱩᱱᱤ ᱵᱟᱛᱟᱣ ᱠᱮᱫᱟᱭ᱾ ᱟᱫᱚ ᱚᱱᱟᱜᱮ ᱡᱤᱱᱤᱥᱴᱟᱜ ᱫᱚ ᱦᱩᱭᱩᱜ ᱠᱟᱱᱟ, ᱟᱵᱚ ᱱᱤᱛᱚᱜ ᱞᱟᱹᱭ ᱦᱩᱭᱩᱜ ᱛᱟᱵᱚᱱᱟ ᱡᱮ ᱟᱵᱚᱣᱟᱜ ᱨᱤᱞᱤᱡᱤᱭᱟᱱ ᱫᱚ ᱥᱟᱹᱨᱤ ᱫᱷᱚᱨᱚᱢ ᱠᱟᱱᱟ᱾ ᱟᱫᱚ ᱞᱟᱹᱭ ᱠᱟᱛᱮ ᱦᱚᱸ ᱵᱟᱝ ᱜᱟᱱᱚᱜᱼᱟ, ᱟᱵᱚ ᱢᱚᱫᱽᱫᱷᱮ ᱜᱟᱞᱢᱟᱨᱟᱣ ᱠᱟᱛᱮ ᱦᱚᱸ ᱵᱟᱝ᱾ ᱡᱷᱚᱛᱚ ᱜᱮ ᱡᱩᱫᱤ ᱞᱟᱹᱭᱟ, ᱱᱚᱰᱮ ᱟᱵᱚ ᱟᱥᱮᱠᱟ ᱳᱭᱮᱥᱴ ᱵᱮᱝᱜᱚᱞ, ᱥᱟᱨᱟ ᱵᱷᱟᱨᱚᱛ ᱡᱟᱦᱟᱸ ᱚᱱᱚᱞᱤᱭᱟᱹ ᱜᱟᱶᱛᱟ, ᱢᱟᱹᱡᱷᱤ ᱯᱟᱨᱜᱟᱱᱟ ᱢᱚᱦᱚᱞ, ᱮᱢᱚᱱ ᱠᱤ ᱟᱵᱚᱣᱟᱜ ᱪᱷᱳᱴᱳ ᱡᱟᱦᱟᱸ ᱠᱞᱟᱵᱽ ᱠᱚ ᱢᱮᱱᱟᱜᱼᱟ, ᱡᱷᱚᱛᱚ ᱦᱚᱲ ᱱᱚᱣᱟ ᱪᱤᱴᱷᱤ ᱠᱚ ᱡᱟᱦᱟᱸ ᱨᱮᱜᱮ ᱯᱮ ᱧᱟᱢᱟ, ᱫᱚᱨᱠᱟᱨ ᱦᱩᱭᱩᱜ ᱠᱷᱟᱱ ᱱᱤᱭᱟᱹ ᱜᱮ ᱠᱚᱯᱤ ᱠᱟᱛᱮ ᱵᱷᱟᱨᱚᱛ ᱥᱚᱨᱠᱟᱨ ᱴᱷᱮᱱ ᱠᱳᱞ ᱛᱟᱵᱚᱱ ᱯᱮ᱾ ᱠᱟᱨᱚᱱ ᱟᱞᱮ ᱱᱚᱣᱟ ᱥᱚᱨᱟᱥᱴᱨᱚ ᱢᱚᱱᱛᱨᱤ ᱚᱢᱤᱛ ᱥᱟᱦᱟ ᱴᱷᱮᱱ ᱞᱮ ᱮᱢ ᱟᱠᱟᱫ ᱛᱟᱵᱚᱱᱟ, ᱦᱮᱢᱚᱱᱛᱚ ᱥᱚᱨᱮᱱ ᱦᱚᱸ ᱮᱢ ᱦᱩᱭ ᱠᱟᱱᱟ ᱡᱮ ᱟᱢ ᱫᱚ ᱥᱟᱱᱛᱟᱲᱟᱜ ᱫᱚ ᱥᱟᱹᱨᱤ ᱫᱷᱚᱨᱚᱢ ᱠᱟᱱᱟ, ᱚᱱᱟ ᱪᱤᱴᱷᱤ ᱦᱚᱸ ᱟᱯᱮ ᱯᱮ ᱧᱟᱢ ᱛᱟᱵᱚᱱᱟ᱾ ᱢᱩᱠᱠᱷᱚᱢᱚᱱᱛᱨᱤ ᱚᱱᱟ ᱮᱢ ᱦᱩᱭ ᱠᱟᱱᱟ᱾ ᱮᱵᱚᱝ ᱱᱤᱛᱚᱜ ᱫᱚ ᱨᱮᱡᱤᱥᱴᱟᱨ ᱡᱮᱱᱟᱨᱮᱞ ᱚᱯᱷ ᱤᱱᱰᱤᱭᱟ, ᱡᱟᱦᱟᱸ ᱥᱮᱱᱥᱟᱥ ᱠᱚ ᱠᱚᱱᱰᱟᱠᱴᱟ, ᱩᱱᱠᱩ ᱴᱷᱮᱱ ᱦᱚᱸ ᱚᱱᱟ ᱵᱚᱱ ᱮᱢᱟ᱾ ᱚᱱᱟ ᱠᱚ ᱠᱟᱱᱟ ᱠᱟᱛᱷᱟ᱾ ᱟᱪᱪᱷᱟ, ᱜᱩᱨᱩᱯᱚᱫᱚ ᱵᱟᱹᱵᱩ, ᱟᱨ ᱪᱮᱫ ᱮᱢ ᱦᱮᱸ, ᱟᱹᱰᱤ ᱟᱹᱰᱤ ᱥᱟᱨᱦᱟᱣ ᱜᱮ ᱥᱩᱵᱳᱫᱷ ᱦᱟᱸᱥᱫᱟ ᱴᱷᱮᱱ ᱠᱷᱚᱱ ᱟᱹᱰᱤ ᱫᱟᱢᱟᱱ ᱠᱟᱛᱷᱟ ᱵᱚᱱ ᱟᱸᱡᱚᱢ ᱠᱮᱫᱟ ᱥᱟᱹᱨᱤ ᱫᱷᱚᱨᱚᱢ ᱤᱫᱤ ᱠᱟᱛᱮ᱾ ᱟᱫᱚ ᱱᱤᱛᱚᱜ ᱫᱚ ᱩᱱᱤ ᱴᱷᱮᱱ ᱟᱨ ᱠᱟᱹᱴᱤᱡ ᱠᱩᱠᱞᱤ ᱫᱚ, ᱚᱱᱟ ᱠᱩᱠᱞᱤ ᱫᱚ ᱦᱩᱭᱩᱜ ᱠᱟᱱᱟ ᱱᱚᱜᱼᱚ ᱱᱚᱝᱠᱟ, ᱟᱵᱚᱱᱟᱜ ᱮᱱᱟᱝ ᱮᱛᱚᱦᱚᱵ ᱨᱮ ᱫᱷᱚᱨᱚᱢ ᱵᱟᱹᱵᱩ ᱫᱚ ᱠᱚ ᱥᱮᱨᱮᱧ ᱠᱮᱫᱟ, ᱚᱞ ᱢᱮᱱᱟᱜ ᱛᱟᱢᱟ ᱠᱷᱟᱱ ᱪᱮᱫ ᱞᱮᱠᱟᱛᱮ ᱚᱞ ᱟᱫᱚᱜ ᱛᱟᱵᱚᱱᱟ, ᱪᱮᱫ ᱞᱮᱠᱟᱛᱮ ᱨᱚᱲ ᱟᱫᱚᱜ ᱛᱟᱵᱚᱱᱟ, ᱪᱮᱫ ᱞᱮᱠᱟᱛᱮ ᱫᱷᱚᱨᱚᱢ ᱟᱫᱚᱜ ᱛᱟᱵᱚᱱᱟ, ᱦᱚᱸᱜᱼᱚ ᱱᱟ ᱠᱟᱹᱴᱤᱡ ᱵᱩᱴᱟᱹ ᱥᱟᱺᱦᱤᱡ ᱞᱟᱹᱭ ᱟᱵᱚᱱ ᱢᱮᱥᱮ᱾ ᱟᱪᱪᱷᱟ, ᱟᱹᱰᱤ ᱟᱹᱰᱤ ᱥᱟᱨᱦᱟᱣ ᱜᱩᱨᱩᱯᱚᱫᱚ ᱵᱟᱹᱵᱩ᱾ ᱱᱚᱜᱼᱚᱭ ᱡᱮ ᱜᱩᱨᱩ ᱜᱚᱢᱠᱮ ᱡᱟᱦᱟᱸᱭ ᱥᱟᱨᱱᱟ ᱫᱷᱚᱨᱚᱢ ᱠᱚ ᱯᱟᱞᱚᱱᱮᱫ ᱛᱟᱵᱚᱱᱟ, ᱞᱟᱹᱭ ᱫᱟᱠᱚ ᱟᱵᱚᱣᱟᱜ ᱠᱟᱱᱟ᱾ ᱩᱲᱤᱥᱥᱟ ᱟᱥᱮᱠᱟ ᱠᱷᱚᱱ ᱟᱞᱮ ᱠᱚ ᱪᱤᱴᱷᱤ ᱠᱟᱣ ᱞᱮᱭᱟ ᱡᱮ ᱜᱩᱨᱩ ᱜᱚᱢᱠᱮᱭᱟᱜ ᱟᱥᱮᱠᱟ ᱫᱚ ᱥᱟᱨᱱᱟ ᱫᱷᱚᱨᱚᱢ ᱯᱨᱚᱪᱟᱨ ᱞᱟᱹᱜᱤᱫ ᱛᱮᱭᱟᱨ ᱞᱮᱱᱟ, ᱟᱨ ᱩᱱᱤᱭᱟᱜ ᱪᱤᱠᱤ ᱯᱮ ᱵᱟᱛᱟᱣ ᱠᱷᱟᱱ ᱱᱚᱣᱟ ᱫᱚ ᱪᱮᱫᱟᱜ ᱵᱟᱭ ᱵᱟᱛᱟᱣᱟ? ᱟᱫᱚ ᱛᱮᱞᱟ ᱫᱚ ᱵᱟᱞᱮ ᱮᱢ ᱠᱟᱫ ᱠᱚᱣᱟ, ᱛᱚᱵᱮ ᱮᱱᱠᱷᱟᱱ ᱮᱢᱱᱤ ᱨᱚᱲ ᱵᱟᱲᱟ ᱦᱩᱭ ᱠᱟᱱᱟ, ᱛᱚ ᱛᱮᱞᱟ ᱫᱚᱞᱮ ᱮᱢᱟ ᱠᱚᱣᱟ ᱱᱟᱜ ᱠᱷᱟᱡ᱾ ᱡᱮ ᱜᱩᱨᱩ ᱜᱚᱢᱠᱮ ᱫᱚ ᱚᱞ ᱪᱤᱠᱤ ᱫᱚ ᱡᱷᱚᱛᱚ ᱦᱚᱲ ᱞᱟᱹᱜᱤᱫ ᱛᱮᱭᱟᱨ ᱞᱟᱜᱼᱟ, ᱛᱚ ᱫᱷᱚᱨᱚᱢ ᱫᱚ ᱚᱠᱟ ᱨᱮᱦᱚᱸ ᱵᱟᱭ ᱞᱟᱹᱭ ᱠᱟᱫᱟ, ᱚᱱᱟ ᱛᱚ ᱞᱟᱹᱭ ᱠᱤᱫᱟᱹᱧ ᱮᱱᱟᱝ ᱨᱮ᱾ ᱢᱮᱱᱠᱷᱟᱱ ᱩᱱᱤ ᱞᱟᱹᱭ ᱞᱮᱫᱼᱟᱭ, ᱚᱞᱮᱢ ᱟᱫ ᱨᱮ, ᱨᱚᱲᱮᱢ ᱟᱫ ᱨᱮ, ᱫᱷᱚᱨᱚᱢ ᱨᱮᱢ ᱟᱫ ᱨᱮ, ᱟᱢ ᱦᱚᱸᱢ ᱟᱫᱚᱜ᱾ ᱞᱟᱹᱭᱫᱟᱹᱧ, ᱡᱷᱟᱲᱠᱷᱚᱸᱰ ᱟᱨ ᱩᱲᱤᱥᱥᱟ ᱨᱮ ᱥᱟᱱᱛᱟᱲ ᱠᱤ ᱚᱞ ᱪᱤᱠᱤ ᱠᱚ ᱥᱤᱠᱨᱤᱛᱤ ᱦᱚᱪᱚ ᱠᱟᱫᱟ? ᱟᱠᱚ ᱨᱟᱡᱽᱡᱚ ᱨᱮ ᱵᱟᱠᱚ ᱥᱤᱠᱨᱤᱛᱤ ᱦᱚᱪᱚ ᱠᱟᱫᱟ᱾ 1986 ᱥᱟᱞ ᱨᱮ ᱞᱳᱠᱥᱚᱵᱷᱟ ᱨᱮ ᱢᱤᱫᱴᱟᱝ ᱠᱚᱥᱪᱮᱱ ᱮᱱᱥᱟᱨ ᱦᱩᱭ ᱞᱮᱱᱟ᱾ ᱢᱤᱫᱴᱟᱝ ᱮᱢᱯᱤ ᱠᱩᱠᱞᱤ ᱫᱚᱦᱚ ᱞᱟᱜᱼᱟᱭ ᱡᱮ ᱥᱟᱱᱛᱟᱲ ᱵᱷᱟᱥᱟ ᱞᱟᱹᱜᱤᱫ ᱛᱮ ᱵᱷᱟᱨᱚᱛ ᱥᱚᱨᱠᱟᱨ ᱪᱮᱫ ᱪᱮᱫ ᱮ ᱪᱤᱠᱟᱹ ᱠᱟᱫᱟ᱾ ᱩᱱ ᱥᱚᱢᱚᱭ ᱩᱱᱤ ᱠᱚ ᱩᱛᱛᱚᱨ ᱟᱫᱮ, ᱱᱚᱣᱟ ᱫᱚ ᱟᱥᱟᱢ ᱨᱤᱱᱤᱡ ᱯᱨᱤᱛᱷᱤᱵᱤ ᱢᱟᱹᱡᱷᱤ ᱱᱚᱣᱟ ᱠᱩᱠᱞᱤ ᱫᱚᱦᱚ ᱞᱟᱜᱼᱟᱭ᱾ ᱟᱫᱚ ᱠᱚ ᱩᱛᱛᱚᱨᱟᱭ ᱠᱟᱱᱟ ᱡᱮ ᱵᱷᱟᱨᱚᱛ ᱥᱚᱨᱠᱟᱨ ᱥᱟᱱᱛᱟᱲᱤ ᱯᱟᱹᱨᱥᱤ ᱞᱟᱹᱜᱤᱫ ᱛᱮ ᱪᱮᱫ ᱦᱚᱸ ᱵᱟᱭ ᱪᱤᱠᱟᱹ ᱠᱟᱫᱟ᱾ ᱛᱚᱵᱮ 1979 ᱨᱮ ᱯᱚᱥᱪᱤᱢ ᱵᱚᱝᱜᱚ ᱥᱚᱨᱠᱟᱨ ᱥᱟᱱᱛᱟᱲ ᱠᱚᱣᱟᱜ ᱪᱤᱠᱤ, ᱚᱞ ᱪᱤᱠᱤ ᱫᱚ ᱥᱟᱱᱛᱟᱲᱟᱜ ᱞᱤᱯᱤ ᱢᱮᱱᱛᱮ ᱥᱤᱠᱨᱤᱛᱤ ᱮᱢ ᱟᱠᱟᱣᱫᱟᱭ᱾ ᱱᱤᱛ ᱦᱟᱹᱵᱤᱡ ᱥᱚᱨᱠᱟᱨ ᱯᱚᱠᱠᱷᱚ ᱠᱷᱚᱱ ᱫᱚ ᱱᱤᱭᱟᱹ ᱜᱮ ᱢᱤᱫᱴᱟᱝ ᱠᱟᱹᱢᱤ ᱦᱩᱭ ᱠᱟᱱᱟ ᱥᱟᱱᱛᱟᱲᱤ ᱵᱷᱟᱥᱟ ᱟᱛᱮ᱾ ᱱᱚᱣᱟ ᱛᱮᱞᱟ ᱛᱟᱦᱮᱸ ᱠᱟᱱᱟ᱾ ᱟᱫᱚ ᱚᱱᱠᱟ ᱞᱮᱠᱟᱛᱮ ᱤᱧ ᱫᱩᱧ ᱢᱮᱛᱟ ᱠᱚ ᱠᱟᱱᱟ, ᱥᱮ ᱱᱤᱛ ᱦᱚᱸ ᱡᱟᱦᱟᱸ ᱥᱟᱨᱱᱟ ᱥᱟᱨᱱᱟᱜ ᱠᱟᱱ ᱛᱟᱵᱚᱱᱟ ᱠᱚ, ᱟᱵᱚ ᱱᱚᱣᱟ ᱠᱚᱨᱮᱱ ᱫᱚ ᱵᱮᱥᱤ ᱫᱚ ᱵᱟᱝ ᱠᱟᱱᱟ ᱠᱚ, ᱚᱞᱯᱚ ᱢᱤᱫ ᱵᱟᱨ ᱦᱚᱭᱛᱳ ᱵᱟᱝ ᱵᱟᱲᱟᱭ ᱠᱟᱛᱮ ᱠᱚ ᱥᱟᱨᱱᱟᱜ ᱠᱟᱱᱟ᱾ ᱢᱮᱱᱠᱷᱟᱱ ᱩᱲᱤᱥᱥᱟ ᱡᱷᱟᱲᱠᱷᱚᱸᱰ ᱨᱮ ᱡᱟᱦᱟᱸᱭ ᱠᱚ ᱥᱟᱨᱱᱟᱜ ᱠᱟᱱ ᱛᱟᱵᱚᱱᱟ, ᱩᱱᱠᱩ ᱴᱷᱮᱱ ᱫᱚ ᱱᱚᱣᱟ ᱜᱮ ᱠᱩᱠᱞᱤ ᱡᱮ ᱟᱯᱮ ᱠᱤ ᱚᱞᱪᱤᱠᱤ ᱯᱮ ᱵᱟᱛᱟᱣ ᱟᱠᱟᱫᱟ? ᱩᱛᱛᱚᱨ ᱫᱚ ᱠᱟᱱᱟ ᱵᱟᱝ᱾ ᱠᱟᱨᱚᱱ ᱚᱞᱪᱤᱠᱤ ᱚᱱᱟ ᱨᱟᱡᱽᱡᱚ ᱨᱮ ᱵᱟᱠᱚ ᱵᱟᱛᱟᱣ ᱦᱚᱪᱚ ᱟᱠᱟᱫᱟ, ᱩᱲᱤᱥᱥᱟ ᱨᱮᱦᱚᱸ ᱵᱟᱝ, ᱡᱷᱟᱲᱠᱷᱚᱸᱰ ᱨᱮᱦᱚᱸ ᱵᱟᱝ᱾ ᱚᱱᱟᱛᱮ ᱚᱸᱰᱮ ᱯᱨᱟᱭᱢᱟᱨᱤ ᱠᱷᱚᱱ ᱵᱤᱥᱥᱚᱵᱤᱫᱽᱫᱟᱞᱚᱭ ᱨᱮᱭᱟᱜ ᱚᱞᱚᱜ ᱵᱟᱝ ᱮᱦᱚᱵ ᱟᱠᱟᱱ ᱛᱟᱠᱚᱣᱟ᱾ ᱢᱤᱫ ᱵᱟᱨ ᱵᱤᱥᱥᱚᱵᱤᱫᱽᱫᱟᱞᱚᱭ ᱫᱚᱠᱚ ᱮᱦᱚᱵ ᱟᱠᱟᱫᱟ ᱪᱮᱛᱟᱱ ᱥᱮᱫ ᱥᱟᱵᱡᱮᱠᱴ, ᱞᱮᱝᱜᱩᱭᱮᱡᱽ ᱥᱟᱵᱡᱮᱠᱴ ᱞᱮᱠᱟᱛᱮ, ᱢᱮᱱᱠᱷᱟᱱ ᱟᱵᱚ ᱞᱮᱠᱟᱛᱮ ᱢᱤᱰᱤᱭᱟᱢ ᱚᱯᱷ ᱤᱱᱥᱴᱨᱟᱠᱥᱚᱱ ᱞᱮᱠᱟᱛᱮ ᱵᱟᱝ ᱦᱮᱡ ᱟᱠᱟᱱᱟ᱾ ᱠᱟᱨᱚᱱ ᱢᱤᱫᱴᱟᱝ ᱱᱤᱭᱚᱢ ᱢᱮᱱᱟᱜᱼᱟ, ᱜᱚᱵᱷᱢᱮᱱᱴ ᱟᱜ ᱚᱯᱷᱤᱥᱤᱭᱟᱞ ᱞᱮᱝᱜᱩᱭᱮᱡᱽ ᱮᱠᱴ ᱨᱮ ᱚᱱᱟ ᱡᱩᱫᱤ ᱵᱟᱢ ᱥᱟᱢᱵᱟᱣᱟ, ᱚᱱᱟ ᱪᱤᱠᱤᱛᱮ ᱵᱟᱢ ᱚᱞ ᱫᱟᱲᱮᱭᱟᱜᱼᱟ᱾ ᱱᱚᱜᱼᱚᱭ ᱡᱮᱢᱚᱱ ᱟᱵᱚ ᱚᱞᱪᱤᱠᱤ ᱤᱭᱩᱱᱤᱠᱳᱰ ᱡᱩᱫᱤ ᱵᱟᱝ ᱦᱩᱭᱩᱜ ᱛᱟᱵᱚᱱᱟ, ᱡᱟᱦᱟᱸ ᱞᱟᱹᱜᱤᱫ ᱥᱮᱢᱞᱮᱫ ᱦᱚᱸ ᱟᱹᱰᱤ ᱡᱳᱨ ᱞᱟᱹᱲᱦᱟᱹᱭ ᱞᱮᱫᱟ, ᱤᱭᱩᱱᱤᱠᱳᱰ ᱫᱚ ᱟᱢᱮᱨᱤᱠᱟ ᱨᱮᱱᱟᱜ ᱠᱮᱞᱤᱯᱷᱳᱨᱱᱤᱭᱟ ᱵᱤᱥᱥᱚᱵᱤᱫᱽᱫᱟᱞᱚᱭ ᱢᱤᱫᱴᱟᱝ ᱛᱚᱛᱛᱷᱚ ᱩᱱᱠᱩ ᱠᱚ ᱫᱚᱦᱚ ᱟᱠᱟᱫᱟ ᱡᱮ ᱯᱨᱤᱛᱷᱤᱵᱤ ᱨᱮᱱᱟᱜ ᱛᱤᱱᱟᱹᱜ ᱚᱠᱠᱷᱚᱨ ᱢᱮᱱᱟᱜᱼᱟ, ᱚᱱᱟ ᱨᱮᱱᱟᱜ ᱞᱤᱥᱴ᱾ ᱟᱫᱚ ᱚᱱᱟ ᱞᱤᱥᱴ ᱨᱮ ᱡᱟᱦᱟᱸᱭ ᱠᱚ ᱚᱱᱛᱚᱨᱵᱷᱩᱠᱛᱚᱜᱼᱟ, ᱩᱱᱠᱩ 8 ᱵᱚᱪᱷᱚᱨ ᱫᱷᱚᱨᱮ ᱚᱱᱠᱟ ᱠᱚ ᱡᱟᱹᱪᱟᱹᱭ ᱛᱟᱠᱚᱣᱟ᱾ 8 ᱵᱚᱪᱷᱚᱨ ᱡᱟᱹᱪᱟᱹᱭ ᱠᱟᱛᱮ ᱟᱫᱚ ᱚᱱᱟ ᱠᱚ ᱮᱢᱟ ᱠᱚᱣᱟ ᱢᱤᱫᱴᱟᱝ ᱠᱳᱰ᱾ ᱟᱵᱚ ᱡᱮᱢᱚᱱ ᱚᱞᱪᱤᱠᱤ ᱨᱮᱱᱟᱜ ᱠᱳᱰ ᱫᱚ 2000 ᱥᱟᱞ ᱠᱷᱚᱱ ᱪᱟᱞᱟᱜ ᱠᱟᱱ ᱛᱟᱦᱮᱸᱫ, ᱧᱟᱢ ᱠᱮᱫᱟ ᱵᱚᱱ 2008 ᱨᱮ᱾ ᱛᱟᱨᱯᱚᱨᱮ ᱜᱮ ᱟᱫᱚ ᱠᱚᱢᱯᱤᱭᱩᱴᱟᱨ ᱥᱚᱯᱷᱴᱣᱮᱭᱟᱨ ᱠᱚᱠᱚ ᱰᱮᱵᱷᱞᱚᱯ ᱠᱮᱫᱟ᱾ ᱚᱱᱟ ᱢᱟᱲᱟᱝ ᱫᱚ ᱠᱚᱢᱯᱤᱭᱩᱴᱟᱨ ᱥᱚᱯᱷᱴᱣᱮᱭᱟᱨ ᱚᱱᱠᱟ ᱵᱟᱝ ᱰᱮᱵᱷᱞᱚᱯᱚᱜ ᱠᱟᱱ ᱛᱟᱦᱮᱸᱫ᱾ ᱪᱮᱫᱟᱜ ᱥᱮ ᱡᱩᱫᱤ ᱤᱭᱩᱱᱤᱠᱳᱰ ᱵᱟᱝ ᱛᱟᱦᱮᱱᱟ, ᱚᱱᱟ ᱥᱠᱨᱤᱯᱴ ᱠᱚᱫᱚ it will not be treated as universal writing system of any language. So it is the evidence of recognition of universal writing system of any language. So it can be awarded separate code. ᱚᱱᱟ ᱠᱚ ᱞᱟᱹᱭᱟ, ᱮᱱᱠᱳᱰ ᱠᱮᱫᱟ ᱠᱚ ᱤᱭᱩᱱᱤᱠᱳᱰ ᱨᱮ᱾ ᱟᱵᱚᱣᱟᱜ ᱫᱚ ᱦᱩᱭᱩᱜ ᱠᱟᱱᱟ 1C50 ᱠᱷᱚᱱ 1C7F᱾ ᱱᱚᱣᱟ ᱡᱩᱫᱤ ᱟᱯᱮ ᱜᱩᱜᱩᱞ ᱨᱮᱯᱮ ᱴᱟᱭᱤᱯᱟ, ᱚᱱᱟ ᱯᱮ ᱧᱮᱞ ᱧᱟᱢᱟ᱾ It is due to our achievement, ᱱᱚᱣᱟ ᱵᱚᱱ ᱧᱟᱢ ᱟᱠᱟᱫᱟ᱾ ᱛᱟᱨᱯᱚᱨᱮ ᱠᱚᱢᱯᱤᱭᱩᱴᱟᱨ ᱥᱚᱯᱷᱴᱣᱮᱭᱟᱨ ᱠᱚ ᱛᱮᱭᱟᱨ ᱮᱱᱟ᱾ ᱟᱫᱚ ᱚᱱᱠᱟ ᱜᱮ ᱨᱟᱡᱽᱡᱚ ᱥᱚᱨᱠᱟᱨ ᱡᱩᱫᱤ ᱠᱳᱱᱳ ᱪᱤᱠᱤ ᱵᱟᱭ ᱥᱤᱠᱨᱤᱛᱤᱭᱟ, ᱚᱱᱟ ᱫᱚ ᱵᱳᱭ ᱵᱟᱭ ᱪᱷᱟᱯᱟ ᱫᱟᱲᱮᱭᱟᱜ ᱠᱟᱱᱟ ᱥᱚᱨᱠᱟᱨ᱾ ᱟᱨ ᱯᱚᱥᱪᱤᱢ ᱵᱚᱝᱜᱚ ᱨᱮ ᱥᱟᱵ ᱪᱷᱟᱯᱟ ᱫᱟᱲᱮᱭᱟᱜ ᱠᱟᱱᱟ᱾ ᱪᱮᱫᱟᱜ? ᱦᱟᱱᱮ 79 ᱨᱮ ᱥᱚᱨᱠᱟᱨ ᱱᱚᱣᱟᱭ ᱨᱤᱠᱚᱜᱱᱟᱭᱤᱡᱽ ᱦᱚᱴᱚ ᱠᱟᱫᱟ, ᱚᱱᱟᱛᱮ ᱟᱵᱚ ᱦᱩᱭ ᱠᱟᱱ ᱛᱟᱵᱚᱱᱟ᱾ ᱩᱱ ᱥᱚᱢᱚᱭ ᱡᱩᱫᱤ ᱟᱵᱚ ᱱᱩᱭ ᱥᱚᱢᱵᱷᱩ ᱢᱟᱱᱰᱤ ᱟᱨ ᱩᱯᱮᱱ ᱠᱤᱥᱠᱩ ᱡᱩᱫᱤ ᱥᱚᱨᱠᱟᱨ ᱡᱩᱫᱤ ᱵᱟᱹᱠᱤᱱ ᱵᱩᱡᱷᱟᱹᱣ ᱠᱮᱭᱟ, ᱵᱟᱦᱨᱮ ᱠᱷᱚᱱ ᱫᱚ ᱫᱚᱢᱮ ᱵᱚᱱ ᱟᱱᱫᱳᱞᱚᱱ ᱫᱟ, ᱫᱚᱢᱮ ᱮᱢ ᱪᱮᱫᱟᱜ ᱠᱟᱱᱟ, ᱠᱤᱱᱛᱩ ᱵᱷᱤᱛᱨᱤ ᱨᱮᱦᱚᱸ ᱛᱚ ᱞᱩᱛᱩᱨ ᱨᱮ ᱛᱚ ᱚᱝᱟᱭ ᱦᱩᱭᱩᱜᱼᱟ᱾ ᱜᱚᱢᱠᱮ, ᱥᱟᱱᱛᱟᱲ ᱡᱟᱦᱟᱸ ᱠᱚ ᱪᱮᱫᱟᱜ ᱠᱟᱱᱟ, ᱱᱚᱣᱟ ᱫᱚ ᱱᱚᱣᱟ ᱠᱟᱱᱟ᱾ ᱚᱱᱟᱛᱮ ᱞᱤᱴᱟᱹ ᱜᱚᱰᱮᱛ ᱠᱚᱫᱚ ᱠᱚ ᱫᱚᱨᱠᱟᱨᱚᱜᱼᱟ᱾ ᱴᱷᱟᱹᱠᱩᱨ ᱡᱤ ᱥᱟᱶ ᱥᱟᱱᱛᱟᱲᱮ ᱚᱠᱚᱭ ᱡᱳᱜᱟᱡᱳᱜᱽ ᱞᱮᱫ ᱠᱚᱣᱟ? ᱟᱵᱚ ᱞᱤᱴᱟᱹ ᱜᱚᱸᱥᱟᱭ᱾ ᱛᱚ ᱥᱚᱨᱠᱟᱨ ᱨᱮᱦᱚᱸ ᱚᱱᱟ ᱞᱤᱴᱟᱹ ᱜᱚᱸᱥᱟᱭ ᱫᱚᱨᱠᱟᱨ ᱢᱮᱱᱟᱜᱼᱟ᱾ ᱩᱱ ᱥᱚᱢᱚᱭ ᱫᱚ ᱥᱚᱢᱵᱷᱩ ᱢᱟᱱᱰᱤ ᱚᱱᱟ ᱞᱤᱴᱟᱹ ᱜᱚᱸᱥᱟᱭ ᱠᱤᱱ ᱠᱟᱹᱢᱤ ᱞᱟᱜᱼᱟ᱾ ᱜᱩᱨᱩ ᱜᱚᱢᱠᱮ ᱠᱤᱱ ᱟᱹᱜᱩ ᱞᱮᱫᱮᱭᱟ᱾ ᱥᱚᱢᱵᱷᱩ ᱢᱟᱱᱰᱤᱭᱟᱜ ᱥᱳᱭ ᱠᱚᱨᱟ ᱪᱤᱴᱷᱤ ᱛᱮ ᱜᱩᱨᱩ ᱜᱚᱢᱠᱮ ᱠᱚ ᱱᱮᱣᱛᱟ ᱟᱠᱟᱫᱮᱭᱟ᱾ ᱛᱟᱨᱯᱚᱨᱮ ᱚᱞᱪᱤᱠᱤ 79 ᱨᱮᱵᱚᱱ ᱥᱤᱠᱨᱤᱛᱤ ᱠᱮᱫᱟ᱾ ᱩᱱ ᱥᱚᱢᱚᱭ ᱟᱹᱰᱤ ᱚᱞᱪᱤᱠᱤ ᱵᱤᱨᱳᱫᱷᱤ ᱦᱚᱲ ᱠᱚ ᱞᱟᱹᱭ ᱠᱮᱫᱟ, ᱵᱟᱝ, ᱚᱱᱟ ᱫᱚ ᱯᱚᱞᱤᱴᱤᱠᱟᱞ ᱰᱤᱥᱤᱥᱚᱱ ᱛᱟᱦᱮᱸ ᱠᱟᱱᱟ᱾ ᱠᱤᱱᱛᱩ ᱵᱮᱯᱟᱨ ᱫᱚ ᱵᱟᱝ ᱛᱟᱦᱮᱸ ᱠᱟᱱᱟ᱾ ᱯᱚᱞᱤᱴᱤᱠᱟᱞᱤ ᱡᱟᱦᱟᱸᱭ ᱞᱟᱵᱷ ᱦᱩᱭᱮᱱ ᱛᱟᱭᱟ, ᱦᱩᱭᱮᱱᱟ, ᱠᱤᱱᱛᱩ ᱥᱟᱱᱛᱟᱲ ᱠᱤ ᱵᱷᱟᱥᱟᱜᱚᱛᱚ ᱵᱷᱟᱵᱮ ᱞᱟᱵᱷ ᱵᱟᱝ ᱦᱩᱭ ᱠᱟᱱᱟ? ᱚᱱᱟ ᱞᱟᱵᱷ ᱦᱩᱭ ᱠᱟᱱ ᱛᱟᱵᱚᱱᱟ᱾ ᱮᱵᱚᱝ ᱚᱱᱟ ᱦᱩᱭ ᱞᱮᱱ ᱠᱷᱟᱹᱛᱤᱨ ᱛᱮ ᱪᱮᱫ ᱪᱤᱠᱟᱹᱭᱮᱱᱟ? 2000 ᱥᱟᱞ ᱨᱮᱱᱟᱜ 1 ᱟᱜᱚᱥᱴ ᱱᱚᱣᱟ ᱵᱤᱫᱷᱟᱱ ᱥᱚᱵᱷᱟ ᱨᱮ ᱢᱤᱫᱴᱟᱝ ᱵᱤᱞ ᱩᱯᱮᱱ ᱵᱟᱵᱩᱭ ᱟᱹᱜᱩ ᱠᱮᱫ ᱛᱟᱵᱚᱱᱟ, ᱚᱞ ᱯᱟᱨᱴᱤ ᱢᱳᱥᱚᱱ, ᱡᱮ ᱥᱟᱱᱛᱟᱞᱤ 8 ᱥᱤᱰᱩᱞ ᱦᱩᱭᱩᱜᱼᱟ᱾ ᱮᱵᱚᱝ ᱥᱮᱢᱞᱮᱫ ᱨᱮᱱᱟᱜ ᱱᱩᱱᱟᱹᱜ ᱜᱮ ᱫᱟᱹᱵᱤ ᱛᱟᱦᱮᱸ ᱠᱟᱱ ᱛᱟᱵᱚᱱᱟ, ᱟᱯᱮ ᱵᱷᱟᱜᱮ ᱴᱷᱤᱠ ᱯᱮ ᱩᱭᱦᱟᱹᱨᱟ, 1999 ᱥᱟᱞ ᱨᱮᱱᱟᱜ ᱱᱤᱨᱵᱟᱪᱚᱱᱤ ᱤᱥᱛᱟᱦᱟᱨ ᱧᱮᱞ ᱯᱮ, ᱥᱮᱢᱞᱮᱫ ᱱᱚᱣᱟ ᱞᱮ ᱯᱨᱚᱪᱩᱨ ᱞᱮ ᱠᱷᱟᱹᱯᱟᱹᱨᱤᱜ ᱠᱟᱱ ᱛᱟᱦᱮᱸᱫ᱾ ᱠᱚᱝᱜᱨᱮᱥ, ᱡᱷᱟᱲᱠᱷᱚᱸᱰ CPM, ᱩᱱᱫᱚ, ᱦᱮᱸ, ᱟᱨ ᱛᱨᱤᱱᱚᱢᱩᱞ ᱩᱱᱫᱚ 98 ᱥᱟᱞ ᱨᱮ ᱛᱮᱭᱟᱨ ᱟᱠᱟᱱᱟ᱾ ᱛᱟ ᱚᱱᱟ 99 ᱥᱟᱞ ᱨᱮᱱᱟᱜ ᱚᱱᱛᱚᱨᱵᱚᱨᱛᱤᱠᱟᱞᱤᱱ ᱞᱳᱠᱥᱚᱵᱷᱟ ᱥᱚᱢᱚᱭ ᱡᱷᱚᱛᱚ ᱨᱟᱡᱽᱱᱤᱛᱤᱠ ᱫᱚᱞᱟᱜ ᱱᱤᱨᱵᱟᱪᱚᱱᱤ ᱤᱥᱛᱟᱦᱟᱨ ᱟᱛᱮ ᱠᱩᱱᱰᱩᱞᱤ ᱞᱮ ᱜᱟᱞᱢᱟᱨᱟᱜ ᱠᱟᱱ ᱛᱟᱦᱮᱸᱫ᱾ ᱮᱱᱛᱮ ᱚᱠᱚᱭ ᱯᱟᱨᱴᱤ ᱥᱟᱱᱛᱟᱲᱤ ᱵᱷᱟᱥᱟ ᱛᱮᱠᱚ ᱨᱚᱲ ᱮᱫᱟ? ᱢᱤᱫᱴᱟᱝ ᱦᱚᱸ ᱵᱟᱹᱱᱩᱜ ᱛᱟᱠᱚᱣᱟ᱾ ᱠᱷᱟᱹᱞᱤ ᱵᱟᱢᱯᱷᱨᱚᱱᱴᱟᱜ ᱱᱤᱨᱵᱟᱪᱚᱱᱤ ᱤᱥᱛᱟᱦᱟᱨ ᱨᱮ ᱛᱟᱦᱮᱸ ᱠᱟᱱᱟ ᱡᱮ ᱥᱟᱶᱛᱟᱞᱤ ᱵᱷᱟᱥᱟᱠᱮ ᱥᱚᱝᱵᱤᱫᱷᱟᱱᱮᱨ ᱚᱥᱴᱚᱢ ᱛᱚᱯᱥᱤᱞᱮ ᱚᱱᱛᱚᱨᱵᱷᱩᱠᱛᱚ ᱠᱚᱨᱛᱮ ᱦᱚᱵᱮ᱾ ᱚᱱᱮ ᱡᱮ ᱢᱤᱫ ᱞᱟᱭᱤᱱ ᱨᱮᱱᱟᱜ ᱠᱟᱛᱷᱟ, ᱱᱚᱣᱟ ᱛᱤᱱ ᱡᱳᱨ ᱤᱭᱟᱹ ᱞᱮᱱᱟ᱾ ᱟᱫᱚ ᱚᱱᱟᱜᱮ ᱟᱵᱚ ᱫᱚᱵᱚ ᱦᱤᱲᱤᱧ ᱠᱮᱫᱮᱭᱟ᱾ ᱤᱧ ᱫᱚ ᱞᱟᱹᱭᱫᱟᱹᱧ, ᱩᱯᱮᱱ ᱵᱟᱹᱵᱩ ᱮᱢᱚᱱ ᱢᱟᱨᱟᱝ ᱢᱤᱫᱴᱟᱝ ᱮ ᱠᱟᱹᱢᱤ ᱞᱟᱜᱼᱟ ᱡᱮ ᱚᱱᱮ ᱟᱹᱰᱤ ᱢᱟᱨᱟᱝ ᱟᱹᱰᱤ ᱯᱟᱛᱟ ᱤᱥᱛᱟᱦᱟᱨ ᱨᱮ ᱢᱤᱫᱴᱟᱝ ᱞᱟᱭᱤᱱ ᱛᱟᱦᱮᱸ ᱠᱟᱱᱟ, ᱥᱟᱶᱛᱟᱞᱤ ᱵᱷᱟᱥᱟᱠᱮ ᱥᱚᱝᱵᱤᱫᱷᱟᱱᱮᱨ ᱚᱥᱴᱚᱢ ᱛᱚᱯᱥᱤᱞᱮ ᱚᱱᱛᱚᱨᱵᱷᱩᱠᱛᱚ ᱠᱚᱨᱛᱮ ᱦᱚᱵᱮ᱾ ᱚᱱᱟ ᱢᱤᱫᱴᱟᱝ ᱠᱟᱛᱷᱟ ᱛᱮᱜᱮ ᱪᱮᱫ ᱪᱤᱠᱟᱹᱭᱮᱱᱟ? 99 ᱥᱟᱞ ᱨᱮ ᱯᱨᱚᱫᱷᱟᱱ ᱢᱚᱱᱛᱨᱤ ᱥᱟᱶ ᱧᱟᱯᱟᱢ ᱞᱮ ᱥᱮᱱ ᱟᱠᱟᱱᱟ᱾ ᱥᱟᱞᱠᱷᱟᱱ ᱢᱩᱨᱢᱩ ᱜᱮᱞᱮ ᱥᱟᱵ ᱟᱠᱟᱫᱮᱭᱟ᱾ ᱩᱱᱤᱭᱟᱜ ᱧᱩᱛᱩᱢ ᱫᱚ ᱤᱧ ᱫᱚ ᱵᱟᱹᱧ ᱞᱟᱹᱭᱟ ᱢᱮᱱᱛᱮ ᱪᱮᱫᱟᱜ ᱤᱧ ᱞᱟᱹᱭᱫᱟ? ᱚᱸᱰᱮ ᱡᱚᱠᱷᱚᱱ ᱯᱨᱚᱫᱷᱟᱱ ᱢᱚᱱᱛᱨᱤ ᱡᱮ ᱦᱤᱞᱳᱜ ᱧᱟᱯᱟᱢᱟ, ᱚᱱᱟ ᱛᱟᱦᱮᱸ ᱠᱟᱱᱟ 17 ᱰᱤᱥᱮᱢᱵᱚᱨ᱾ 16 ᱰᱤᱥᱮᱢᱵᱚᱨ ᱧᱤᱫᱟᱹ ᱫᱤᱞᱞᱤ ᱨᱮᱱᱟᱜ ᱚᱱᱟ ᱨᱟᱵᱟᱝ ᱨᱮ ᱠᱷᱩᱵ ᱞᱮ ᱪᱚᱨᱪᱟᱭᱮᱫᱟ᱾ ᱩᱱᱤ ᱠᱤᱪᱷᱩᱛᱮ ᱚᱞᱪᱤᱠᱤ ᱵᱟᱭ ᱚᱞ ᱥᱟᱞᱟᱜᱟ᱾ ᱟᱞᱮ ᱡᱟᱦᱟᱸ ᱢᱮᱢᱳᱨᱮᱱᱰᱟᱢ ᱞᱮ ᱮᱢ ᱮᱫᱟ, ᱩᱱᱤ ᱵᱟᱝ, ᱚᱱᱟ ᱫᱚ ᱵᱟᱝ ᱚᱞ ᱦᱩᱭᱩᱜᱼᱟ᱾ ᱟᱫᱚ ᱟᱡ ᱨᱮᱱ ᱵᱟᱨᱭᱟ ᱯᱮ ᱪᱮᱞᱟ ᱠᱚ ᱛᱟᱦᱮᱸ ᱠᱟᱱᱟ, ᱩᱱᱠᱩᱭ ᱫᱚᱦᱚ ᱦᱚᱴᱚ ᱠᱟᱜ ᱠᱟᱱ, ᱱᱚᱣᱟ ᱜᱮᱵᱚᱱ ᱥᱟᱵᱢᱤᱴᱟ᱾ ᱟᱫᱚ ᱟᱡ ᱫᱚ ᱟᱭᱟᱜ ᱠᱚᱣᱟᱴᱟᱨ ᱨᱮ ᱥᱮᱱ ᱮᱱᱟ᱾ ᱟᱞᱮ ᱚᱸᱰᱮ 50-60 ᱡᱚᱱ ᱦᱚᱲ ᱞᱮ ᱡᱟᱣᱨᱟ ᱟᱠᱟᱱᱟ, ᱠᱩᱴᱷᱤᱱ ᱞᱮ ᱠᱷᱟᱹᱯᱟᱹᱨᱤᱜ ᱠᱟᱱᱟ᱾ ᱟᱫᱚ ᱟᱞᱮ ᱥᱮᱢᱞᱮᱫ ᱠᱷᱚᱱ ᱞᱮ ᱫᱚ, ᱟᱞᱮ ᱫᱚ ᱵᱟᱝ ᱞᱮ ᱪᱟᱞᱟᱜᱼᱟ ᱯᱨᱚᱫᱷᱟᱱ ᱢᱚᱱᱛᱨᱤ ᱴᱷᱮᱱ᱾ ᱡᱩᱫᱤ ᱚᱞᱪᱤᱠᱤ ᱨᱮᱱᱟᱜ ᱠᱟᱛᱷᱟ ᱵᱟᱝ ᱛᱟᱦᱮᱱᱟ᱾ ᱞᱟᱹᱭᱫᱟᱹᱧ ᱟᱞᱮ ᱯᱮᱭᱟ ᱯᱩᱱᱭᱟ ᱠᱟᱛᱷᱟ ᱱᱚᱰᱮ ᱥᱟᱢᱵᱟᱣ ᱦᱩᱭᱩᱜᱼᱟ ᱱᱚᱣᱟ ᱢᱮᱢᱳᱨᱮᱱᱰᱟᱢ ᱨᱮ᱾ ᱚᱸᱰᱮ ᱚᱞ ᱦᱩᱭᱩᱜᱼᱟ ᱡᱮ Santali is a language belonging to Austric language family and it has own script named Ol Chiki, which has been recognized by the government of West Bengal on 2nd June 1979. ᱱᱚᱣᱟ ᱠᱟᱛᱷᱟ ᱵᱟᱯᱮ ᱥᱟᱢᱵᱟᱣ ᱠᱷᱟᱱ ᱵᱟᱝ ᱜᱟᱱᱚᱜᱼᱟ᱾ ᱠᱚᱴᱷᱤᱱ, ᱟᱨ 9ᱴᱟ ᱦᱟᱹᱵᱤᱡ ᱞᱮ ᱠᱷᱟᱹᱯᱟᱹᱨᱤᱜ ᱠᱟᱱᱟ ᱚᱸᱰᱮ᱾ ᱞᱟᱥᱴ ᱨᱮ ᱯᱷᱳᱱ ᱠᱟᱛᱮ ᱠᱚ ᱢᱮᱛᱟᱭ ᱠᱟᱱᱟ ᱡᱮ ᱵᱟᱝ, ᱥᱮᱢᱞᱮᱫ ᱫᱚ ᱟᱫᱚ ᱵᱟᱠᱚ ᱪᱟᱞᱟᱜᱼᱟ ᱥᱮ ᱯᱨᱚᱫᱷᱟᱱ ᱥᱟᱶ ᱵᱟᱠᱚ ᱧᱟᱯᱟᱢ᱾ ᱪᱮᱫᱟᱜ? ᱩᱱᱠᱩ ᱫᱚ ᱚᱱᱟ ᱚᱞᱪᱤᱠᱤ ᱠᱟᱛᱷᱟ ᱵᱟᱝ ᱥᱟᱢᱵᱟᱣ ᱞᱮᱠᱷᱟᱱ ᱵᱟᱠᱚ, ᱟᱫᱚ ᱟᱨᱮ ᱚᱞᱪᱤᱠᱤ ᱛᱚ ᱥᱚᱝᱵᱤᱫᱷᱟᱱ ᱨᱮ ᱵᱟᱝ ᱵᱚᱞᱚᱱᱟ᱾ ᱟᱫᱚ ᱩᱱᱠᱩ ᱫᱚ ᱵᱟᱠᱚ ᱞᱟᱹᱭᱫᱟ, ᱚᱱᱟ ᱥᱟᱢᱵᱟᱣ ᱦᱩᱭᱩᱜᱼᱟ᱾ ᱟᱫᱚ ᱵᱟᱭ ᱞᱟᱹᱭᱮᱫ ᱛᱟᱠᱚᱣᱟ᱾ ᱚᱸᱰᱮ ᱤᱧᱟᱹᱜ ᱧᱩᱛᱩᱢ ᱠᱚ ᱞᱟᱹᱭᱫᱟ᱾ ᱩᱱᱤ ᱢᱤᱫᱴᱟᱝ ᱨᱤᱥᱟᱨᱪ ᱥᱠᱚᱞᱟᱨ ᱦᱮᱡ ᱟᱠᱟᱱ ᱛᱟᱠᱚᱣᱟ ᱥᱩᱵᱳᱫᱷ ᱦᱟᱸᱥᱫᱟ, ᱩᱱᱤ ᱞᱟᱹᱭᱫᱟ ᱚᱱᱟ ᱪᱷᱟᱲᱟ ᱵᱟᱝ ᱜᱟᱱᱚᱜᱼᱟ᱾ ᱫᱩᱠᱷᱤᱨᱟᱢ ᱪᱮᱫ ᱞᱟᱹᱭᱫᱟ? ᱵᱟᱝ, ᱫᱩᱠᱷᱤᱨᱟᱢ ᱦᱚᱸᱭ ᱞᱟᱹᱭᱫᱟ ᱟᱞᱮ ᱵᱟᱞᱮ ᱪᱟᱞᱟᱜᱼᱟ᱾ ᱛᱟᱦᱚᱞᱮ ᱢᱮᱥᱟ ᱠᱟᱜ ᱯᱮ᱾ ᱟᱫᱚ ᱞᱮ ᱢᱮᱥᱟ ᱠᱮᱫᱟ᱾ ᱫᱚᱥᱟᱨ ᱦᱤᱞᱳᱜ ᱡᱚᱠᱷᱚᱱ ᱟᱞᱮ ᱯᱨᱚᱫᱷᱟᱱ ᱢᱚᱱᱛᱨᱤ ᱞᱮ ᱜᱟᱞᱢᱟᱨᱟᱣ ᱞᱮ ᱮᱦᱚᱵ ᱠᱟᱱᱟ, ᱯᱨᱚᱛᱷᱚᱢ ᱨᱮᱜᱮ ᱥᱟᱞᱠᱷᱟᱱ ᱢᱩᱨᱢᱩ ᱠᱩᱠᱞᱤ ᱠᱟᱱᱟ, "मुर्मू जी बताइए क्या समाचार?" बोला, "सर, संताल लोग तो आठवां सूची में संताली को शामिल करने के लिए डिमांड उठाया।" "अच्छा, संताली का कोई स्क्रिप्ट है?" ᱯᱨᱚᱫᱷᱟᱱᱢᱚᱱᱛᱨᱤ ᱠᱩᱠᱞᱤ ᱠᱟᱱᱟᱭ᱾ "है सर, है।" "क्या है?" "ᱚᱞᱪᱤᱠᱤ।" ᱥᱚᱸᱜᱮ ᱥᱚᱸᱜᱮ ᱤᱧ ᱢᱮᱛᱟᱭ ᱠᱟᱹᱱᱟᱹᱧ, "Yes sir, that Ol Chiki has already been recognized by Government of West Bengal on 2nd June 1979, and the inventor of Ol Chiki, Pandit Raghunath Murmu, have been given public reception by the Chief Minister Jyoti Basu, and this is the evidence." ᱟᱫᱚ ᱪᱷᱟᱯᱟ ᱠᱟᱜᱚᱡᱽ ᱞᱮ ᱮᱢ ᱠᱟᱣᱫᱮᱭᱟ, ᱠᱟᱨᱚᱱ ᱚᱱᱟ ᱞᱮ ᱤᱫᱤ ᱛᱚᱨᱟᱣᱟ, ᱯᱚᱠᱮᱴ ᱵᱟᱲᱟᱭ ᱛᱟᱦᱮᱸᱫ ᱡᱮ ᱱᱚᱝᱠᱟ ᱦᱤᱡᱩᱜᱼᱟ, ᱤᱧ ᱱᱤᱡᱮ ᱛᱮ ᱯᱨᱚᱫᱷᱟᱱ ᱛᱤᱧ ᱮᱢᱟ ᱫᱮᱭᱟ᱾ ᱟᱫᱚ ᱟᱪᱪᱷᱟ, ᱟᱪᱪᱷᱟ, ᱛᱚᱵ ᱴᱷᱤᱠ ᱦᱮ, ᱴᱷᱤᱠ ᱦᱮ᱾ ᱟᱫᱚ ᱜᱟᱞᱢᱟᱨᱟᱣ ᱠᱟᱛᱮ ᱞᱮ ᱩᱰᱩᱠ ᱦᱮᱡ ᱮᱱᱟ᱾ ᱩᱱᱤ ᱞᱟᱹᱭ ᱠᱮᱫᱟ, "बहुत देर हो गया, अभी होगा नहीं", ᱛᱟᱦᱞᱮ ᱵᱟᱭ ᱮᱞᱟᱣ ᱞᱮᱫ ᱛᱟᱞᱮᱭᱟ᱾ ᱟᱫᱚ ᱩᱰᱩᱠᱚᱜ ᱡᱚᱠᱷᱟᱡ ᱠᱷᱟᱹᱞᱤ ᱥᱟᱞᱠᱷᱟᱱ ᱢᱩᱨᱢᱩ ᱜᱮ ᱨᱚᱲ ᱠᱟᱱ ᱩᱱᱤ ᱥᱟᱶ ᱫᱚ ᱩᱱ ᱥᱚᱢᱚᱭ ᱫᱚ᱾ ᱩᱰᱩᱠ ᱡᱚᱠᱷᱟᱡ ᱤᱧ ᱢᱮᱛᱟᱭ ᱠᱟᱹᱱᱟᱹᱧ, "ᱥᱟᱨ", ᱱᱚᱝᱠᱟ ᱩᱫᱩᱜ ᱠᱟᱛᱮ ᱢᱮᱛᱟᱭ ᱠᱟᱱᱟ, "Sir, you are the only Prime Minister of India who is listening the grievances of Santal community personally. So we are very much optimist that you will give your favorable consideration in favor of Santali." ᱟᱫᱚ, "ये सच है? तो सर, हम इतिहास में रिकॉर्ड किया है।" ᱟᱫᱚ, "Yes sir, you have made the record because you are the first Prime Minister of India who personally with the." ᱩᱰᱩᱠ ᱦᱮᱡ ᱮᱱᱟ᱾ ᱟᱫᱚ ᱪᱤᱠᱟᱹᱭᱮᱱᱟ? ᱟᱫᱚ ᱪᱤᱴᱷᱤ ᱞᱮᱠᱟ ᱚᱞ ᱠᱟᱛᱮ PTI office ᱨᱮ ᱮᱢ ᱦᱚᱴᱚ ᱠᱟᱫᱟᱭ᱾ ᱟᱫᱚ ᱚᱱᱟ ᱠᱷᱟᱹᱛᱤᱨ ᱜᱮ ᱦᱚᱲ ᱠᱚ ᱵᱩᱡᱷᱟᱹᱣᱟ, ᱵᱟᱝ ᱦᱩᱭ ᱞᱮᱱᱟ᱾ ᱮᱨᱯᱚᱨ ᱦᱚᱴᱟᱛ ᱮ ᱢᱮᱛᱟᱫ ᱞᱮᱭᱟ, ᱥᱮᱢᱞᱮᱫ ᱫᱚ ᱡᱷᱟᱲᱠᱷᱚᱸᱰ ᱫᱤᱥᱚᱢ ᱯᱟᱨᱴᱤ ᱛᱮ ᱯᱚᱨᱤᱱᱚᱛᱚ ᱦᱩᱭᱩᱜᱼᱟ᱾ ᱟᱞᱮ ᱛᱚ ᱵᱟᱞᱮ ᱵᱟᱛᱟᱣ ᱞᱮᱫᱟ, ᱵᱟᱝ ᱜᱟᱱᱚᱜᱼᱟ᱾ ᱟᱫᱚ ᱞᱟᱹᱭᱫᱟ, ᱢᱤᱫ ᱫᱷᱟᱣ ᱨᱮ ᱞᱟᱹᱭ ᱠᱟᱜ ᱢᱮᱭᱟ, ᱯᱨᱚᱫᱷᱟᱱ ᱢᱚᱱᱛᱨᱤ ᱥᱟᱶ ᱧᱟᱯᱟᱢ ᱦᱚᱪᱚ ᱞᱮᱠᱷᱟᱱ ᱞᱮ ᱱᱮᱣᱛᱟ ᱢᱮᱭᱟ, ᱵᱟᱠᱷᱟᱱ ᱫᱚ ᱵᱟᱞᱮ ᱱᱮᱣᱛᱟ ᱢᱮᱭᱟ᱾ ᱟᱫᱚ ᱪᱮᱫ ᱪᱤᱠᱟᱹᱭᱮᱱᱟ? ᱱᱩᱭ ᱢᱟ 97 ᱥᱟᱞ ᱨᱮ ᱟᱡ ᱛᱮᱜᱮ ᱦᱮᱡ ᱞᱮᱱᱟᱭ ᱟᱞᱮ ᱴᱷᱮᱱ᱾ ᱩᱱ ᱫᱚ ᱥᱤᱵᱪᱚᱨᱚᱱ ᱥᱚᱨᱮᱱ ᱞᱮ ᱪᱤᱯ ᱜᱮᱥᱴ ᱞᱮᱫᱮᱭᱟ, ᱦᱚᱞᱫᱤᱭᱟ ᱨᱮ ᱠᱚᱱᱯᱷᱟᱨᱮᱱᱥ ᱦᱩᱭᱩᱜ ᱠᱟᱱᱟ, ᱟᱡ ᱩᱱᱤ ᱥᱟᱶᱛᱮ ᱦᱮᱡ ᱟᱠᱟᱱᱟᱭ᱾ ᱟᱫᱚ ᱩᱱ ᱥᱚᱢᱚᱭ ᱫᱚ ᱞᱳᱠᱥᱚᱵᱷᱟ ᱯᱮ ᱩᱭᱦᱟᱹᱨ ᱛᱟᱵᱚᱱᱟ, ᱵᱟᱨ ᱫᱷᱟᱣ ᱤᱞᱮᱠᱥᱚᱱ ᱦᱩᱭ ᱞᱮᱱ ᱛᱟᱵᱚᱱᱟ᱾ 96 ᱨᱮ ᱢᱤᱫᱴᱟᱝ ᱤᱞᱮᱠᱥᱚᱱ ᱦᱩᱭᱱᱟ, 13 ᱫᱤᱱ ᱞᱟᱹᱜᱤᱫ ᱛᱮ ᱯᱨᱚᱫᱷᱟᱱ ᱢᱚᱱᱛᱨᱤ ᱛᱟᱦᱮᱸ ᱠᱟᱱᱟᱭ ᱚᱴᱚᱞ ᱵᱤᱦᱟᱨᱤ ᱵᱟᱡᱽᱯᱮᱭᱤ, ᱜᱷᱚᱞᱴᱟᱣ ᱮᱱᱟᱭ, ᱟᱵᱟᱨ ᱚᱱᱛᱚᱨᱵᱚᱨᱛᱤᱠᱟᱞᱤᱱ ᱦᱩᱭᱱᱟ, ᱚᱱᱟᱛᱮ ᱚᱸᱰᱮ ᱵᱟᱨ ᱫᱷᱟᱣ ᱮ ᱫᱟᱲᱮ ᱞᱮᱱᱟ ᱥᱟᱞᱠᱷᱟᱱ ᱢᱩᱨᱢᱩ᱾ ᱟᱫᱚ ᱩᱱᱤ ᱥᱮᱢᱞᱮᱫ ᱴᱷᱮᱱᱮ ᱦᱮᱡ ᱟᱠᱟᱱᱟ᱾ ᱟᱫᱚ ᱞᱟᱹᱭᱫᱟᱭ, ᱥᱮᱢᱞᱮᱫ ᱨᱮᱭᱟᱜ ᱢᱤᱴᱤᱝ ᱨᱮ ᱱᱩᱱᱟᱹᱜ ᱦᱚᱲ, ᱛᱟᱦᱚᱞᱮ ᱛᱚ ᱫᱩᱠᱷᱤᱨᱟᱢ ᱵᱟᱹᱵᱩ, ᱤᱧ ᱦᱚᱸ ᱱᱮᱣᱛᱟᱧ ᱯᱮ ᱥᱮ, ᱪᱮᱫ ᱯᱮ ᱠᱷᱚᱡ ᱠᱟᱱᱟ? ᱟᱞᱮ ᱫᱚ ᱯᱨᱚᱫᱷᱟᱱ ᱢᱚᱱᱛᱨᱤ ᱴᱷᱮᱱ ᱪᱟᱞᱟᱜ ᱞᱮ ᱠᱷᱚᱡ ᱠᱟᱱᱟ 8 ᱥᱤᱰᱩᱞ ᱞᱟᱹᱜᱤᱫ᱾ ᱞᱟᱹᱭᱫᱟ, ᱪᱮᱫᱟᱜ? ᱞᱟᱹᱭᱫᱟ, 8 ᱥᱤᱰᱩᱞ ᱪᱷᱟᱲᱟ ᱥᱟᱱᱛᱟᱲᱤ ᱛᱮ ᱯᱟᱲᱦᱟᱣ ᱵᱟᱝ ᱦᱩᱭᱩᱜᱼᱟ᱾ ᱞᱟᱹᱭᱫᱟ, ᱚᱠᱚᱭ ᱫᱚ ᱞᱟᱹᱭᱟᱫ ᱯᱮᱭᱟ? ᱟᱫᱚ ᱩᱱ ᱦᱚᱸ ᱞᱟᱹᱭ ᱠᱮᱫᱟ, ᱩᱱᱤ ᱥᱩᱵᱳᱫᱷ ᱦᱟᱸᱥᱫᱟ ᱢᱤᱫᱴᱟᱝ ᱢᱮᱱᱟᱭ ᱛᱟᱞᱮᱭᱟ, ᱜᱚᱵᱮᱥᱚᱱᱟᱭᱟ, ᱩᱱᱤ ᱞᱟᱹᱭᱫᱟᱭ᱾ ᱟᱨ ᱤᱱᱟᱹ ᱥᱚᱢᱚᱭ ᱫᱚ ᱤᱧ ᱫᱚ ᱚᱸᱰᱮ ᱫᱚ ᱵᱟᱹᱧ ᱛᱟᱦᱮᱸ ᱠᱟᱱᱟ᱾ ᱤᱧ ᱫᱚ ᱥᱮᱱ ᱟᱠᱟᱱᱟᱹᱧ ᱢᱚᱦᱟᱨᱟᱥᱴᱨᱚ ᱤᱧᱟᱹᱜ ᱴᱨᱮᱱᱤᱝ ᱨᱮ᱾ ᱟᱫᱚ ᱯᱷᱳᱱ ᱠᱟᱛᱮ ᱞᱟᱹᱭᱟᱹᱧ ᱠᱟᱱᱟ ᱡᱮ, "ᱱᱚᱝᱠᱟ ᱞᱟᱹᱭᱮᱫ ᱫᱚᱭ", ᱟᱫᱚ ᱤᱧᱟᱹᱜ ᱧᱩᱛᱩᱢ ᱜᱮ ᱞᱟᱹᱭ ᱠᱟᱜ ᱯᱮ ᱥᱮ᱾ ᱠᱟᱨᱚᱱ ᱱᱚᱰᱮ ᱢᱤᱫᱴᱟᱝ ᱡᱤᱱᱤᱥ ᱞᱚᱠᱠᱷᱚᱭ ᱛᱟᱵᱚᱱ ᱯᱮ, ᱱᱚᱣᱟ ᱫᱚ ᱩᱯᱮᱱ ᱵᱟᱹᱵᱩ ᱦᱚᱸ ᱟᱹᱰᱤ ᱫᱷᱟᱣ ᱠᱩᱞᱤ ᱠᱟᱫᱤᱧᱟ ᱡᱮ ᱥᱮᱢᱞᱮᱫ ᱨᱮ ᱚᱞᱪᱤᱠᱤ ᱛᱮ ᱛᱤᱱ ᱡᱷᱟᱹᱞ ᱥᱮᱱ ᱜᱟᱱᱚᱜᱼᱟ? ᱟᱫᱚᱧ ᱞᱟᱹᱭᱫᱟ, ᱟᱢ ᱛᱚ ᱢᱚᱱᱛᱨᱤ ᱠᱟᱱᱟ, ᱟᱢ ᱢᱟᱥᱮ ᱞᱟᱹᱭ ᱢᱮ, ᱛᱤᱱᱟᱹᱜ ᱜᱟᱱ ᱰᱤᱢᱟᱱᱰ ᱦᱮᱡ ᱟᱠᱟᱱᱟ ᱢᱟᱱᱮ ᱥᱟᱱᱛᱟᱲᱟᱜ ᱥᱚᱝᱜᱚᱴᱷᱚᱱ ᱠᱷᱚᱱ? ᱞᱟᱹᱭᱫᱟ, ᱚᱱᱠᱟ ᱯᱨᱚᱯᱳᱡᱟᱞ ᱫᱚ ᱵᱟᱝ ᱦᱮᱡ ᱟᱠᱟᱱᱟ᱾ ᱮᱭ ᱟᱨ ᱥᱮᱢᱞᱮᱫᱟᱜ ᱚᱱᱟ ᱢᱮᱢᱳᱨᱮᱱᱰᱟᱢ ᱜᱮ ᱦᱤᱡᱩᱜᱼᱟ, ᱢᱮᱱᱠᱷᱟᱱ ᱯᱨᱚᱯᱳᱡᱟᱞ ᱚᱠᱟ ᱠᱞᱟᱥ ᱠᱷᱚᱱ ᱪᱮᱫ ᱵᱚᱱ ᱯᱟᱲᱦᱟᱣ ᱠᱚᱣᱟ, ᱚᱠᱟ ᱠᱞᱟᱥ ᱠᱷᱚᱱ ᱪᱮᱫ, ᱚᱱᱟ ᱠᱚᱫᱚ ᱵᱟᱝ ᱦᱮᱡ ᱟᱠᱟᱱᱟ᱾ ᱟᱫᱚ ᱟᱢ ᱫᱚ ᱪᱮᱫ ᱮᱢ ᱢᱚᱱᱮᱭᱮᱫᱟ? ᱟᱫᱚᱧ ᱞᱟᱹᱭᱫᱟ, ᱥᱚᱨᱠᱟᱨ ᱪᱮᱫ ᱮ ᱢᱚᱱᱮᱭᱮᱫᱟ? ᱞᱟᱹᱭᱫᱟ, ᱥᱚᱨᱠᱟᱨ ᱪᱮᱫ ᱟᱫᱚ ᱢᱚᱱᱮᱭᱟ? ᱥᱚᱨᱠᱟᱨ ᱥᱟᱱᱛᱟᱲ ᱡᱟ ᱠᱚ ᱠᱷᱚᱡᱟ ᱚᱱᱟ ᱜᱮ᱾ ᱮᱵᱟᱨ ᱤᱧ ᱢᱮᱛᱟᱭ ᱠᱟᱱᱟ, ᱞᱮᱝᱜᱩᱭᱮᱡᱽ ᱡᱩᱫᱤ 8 ᱥᱤᱰᱩᱞ ᱦᱩᱭᱩᱜᱼᱟ ᱵᱟᱝ, ᱥᱟᱱᱛᱟᱲ ᱛᱮ ᱵᱤᱨᱟᱴ ᱟᱹᱰᱤ ᱩᱡᱽᱡᱚᱞ ᱵᱷᱚᱵᱤᱥᱥᱚᱛ ᱢᱮᱱᱟᱜᱼᱟ᱾ ᱞᱟᱹᱭᱫᱟ, ᱚᱱᱟ ᱫᱚ ᱪᱤᱠᱟᱹᱛᱮ ᱦᱩᱭᱩᱜᱼᱟ? ᱟᱫᱚᱧ ᱢᱮᱛᱟᱭ ᱠᱟᱱᱟ, ᱟᱢ ᱪᱮᱥᱴᱟ ᱞᱮᱠᱷᱟᱱ ᱜᱮ ᱦᱩᱭᱩᱜᱼᱟ᱾ ᱞᱟᱹᱭᱫᱟ, ᱚᱱᱟ ᱫᱚ ᱪᱤᱠᱟᱹᱛᱮ ᱦᱩᱭᱩᱜᱼᱟ? ᱟᱫᱚ ᱢᱟ ᱟᱢ ᱪᱮᱥᱴᱟᱭ ᱢᱮ᱾ ᱟᱨ ᱛᱮᱧᱟᱭᱟ ᱥᱟᱹᱜᱟᱹᱭ ᱛᱟᱹᱞᱤᱧ᱾ ᱟᱫᱚᱧ ᱢᱮᱛᱟᱭ ᱠᱟᱱᱟ, ᱟᱢ ᱧᱮᱞ ᱢᱮ, 1992 ᱥᱟᱞ ᱨᱮ ᱟᱯᱮ ᱱᱮᱯᱟᱞᱤ ᱯᱮ